ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱫᱚᱨᱵᱟᱨ ᱨᱮ ᱥᱟᱱᱟᱢ ᱦᱚᱲ ᱜᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ 9 ᱡᱩᱱ ᱠᱟᱱᱟ, ᱫᱷᱟᱹᱨᱛᱤ ᱟᱵᱟ ᱵᱤᱨᱥᱟ ᱢᱩᱱᱰᱟᱦᱟᱜ ᱡᱤᱭᱟᱹᱛ ᱢᱟᱦᱟ᱾ ᱵᱷᱟᱨᱚᱛ ᱫᱤᱥᱚᱢ ᱨᱮᱱᱟᱜ ᱟᱹᱰᱤ ᱟᱭᱢᱟ ᱴᱚᱴᱷᱟ ᱨᱮᱜᱮ ᱛᱮᱦᱮᱧᱟᱜ ᱢᱟᱦᱟ ᱨᱮ ᱫᱷᱟᱹᱨᱛᱤ ᱟᱵᱟ ᱧᱩᱢ ᱦᱟᱞᱟᱝ ᱠᱟᱛᱮ ᱢᱟᱹᱱ ᱠᱚ ᱪᱟᱞᱟᱭ ᱠᱟᱱᱟ᱾ ᱵᱤᱨᱥᱟ ᱢᱩᱱᱰᱟ, ᱡᱟᱦᱟᱸᱭ ᱫᱚ ᱤᱝᱨᱮᱡᱟᱜ ᱤᱥᱴ ᱤᱱᱰᱤᱭᱟ ᱠᱳᱢᱯᱟᱱᱤ ᱵᱤᱨᱩᱫᱷ ᱨᱮ ᱟᱣᱟᱡᱽ ᱮ ᱨᱟᱠᱟᱵ ᱞᱮᱫᱟ᱾ ᱠᱷᱟᱹᱞᱤ ᱤᱝᱨᱮᱡᱽ ᱥᱩᱢᱩᱝ ᱫᱚ ᱵᱟᱝᱟ, ᱡᱚᱢᱤᱫᱟᱨ, ᱢᱚᱦᱟᱡᱚᱱ, ᱡᱳᱛᱫᱟᱨ ᱠᱚ ᱵᱤᱨᱩᱫᱷ ᱨᱮ ᱟᱣᱟᱡᱽ ᱮ ᱨᱟᱠᱟᱵ ᱞᱮᱫ ᱛᱟᱦᱮᱱᱟ᱾ ᱩᱱᱠᱩ ᱥᱟᱱᱟᱢ ᱠᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱠᱚ ᱪᱟᱞᱟᱣᱮᱫ ᱛᱟᱦᱮᱱᱟ, ᱚᱱᱟ ᱵᱤᱨᱩᱫᱷ ᱨᱮ ᱞᱟᱹᱲᱦᱟᱹᱭ ᱞᱟᱹᱜᱤᱫ ᱛᱮ ᱥᱟᱱᱟᱢ ᱟᱹᱫᱤᱵᱟᱹᱥᱤ ᱠᱚᱭ ᱟᱹᱭᱩᱨ ᱞᱮᱫ ᱠᱚᱣᱟ᱾ ᱩᱱᱤ ᱥᱟᱯᱲᱟᱣ ᱞᱮᱫᱟᱭ ᱩᱞᱜᱩᱞᱟᱱ ᱟᱨ ᱢᱩᱱᱰᱟ ᱵᱤᱫᱽᱨᱳᱦᱚ, ᱟᱨ ᱡᱟᱦᱟᱸ ᱠᱷᱟᱹᱛᱤᱨ ᱛᱮ ᱟᱹᱫᱤᱵᱟᱹᱥᱤ ᱠᱚ ᱴᱷᱮᱱ ᱩᱱᱤ ᱫᱚ ᱫᱷᱟᱹᱨᱛᱤ ᱟᱵᱟ᱾ ᱟᱨ ᱛᱮᱦᱮᱧ ᱫᱷᱟᱹᱨᱛᱤ ᱟᱵᱟᱦᱟᱜ ᱡᱤᱭᱟᱹᱛ ᱢᱟᱦᱟ ᱨᱮ ᱩᱱᱤᱭᱟᱜ ᱡᱤᱭᱚᱱ ᱤᱫᱤ ᱠᱟᱛᱮ ᱵᱚᱱ ᱵᱟᱲᱟᱭ ᱞᱮᱜᱮ ᱱᱚᱣᱟ ᱨᱮᱛᱮᱫ ᱛᱟᱞᱟᱛᱮ᱾ ᱵᱤᱨᱥᱟ ᱢᱩᱱᱰᱟ ᱡᱟᱱᱟᱢ ᱞᱮᱱ ᱛᱟᱦᱮᱱᱮ 1845 ᱥᱟᱹᱦᱤᱛ ᱨᱮᱱᱟᱜ 15 ᱱᱚᱵᱷᱮᱢᱵᱚᱨ ᱦᱤᱞᱚᱜ ᱥᱤᱧᱚᱛ ᱫᱤᱥᱚᱢ ᱡᱷᱟᱲᱠᱷᱚᱸᱰ ᱯᱚᱱᱚᱛ ᱨᱟᱸᱪᱤ ᱨᱮᱱᱟᱜ ᱩᱞᱤ ᱟᱹᱛᱩ ᱨᱮ᱾ ᱵᱷᱟᱫᱚᱨ ᱵᱚᱸᱜᱟ ᱥᱟᱹᱨᱫᱤ ᱢᱟᱦᱟ ᱦᱤᱞᱚᱜ ᱢᱤᱫ ᱦᱩᱰᱤᱧ ᱦᱩᱰᱤᱧ ᱦᱟᱥᱟ ᱚᱲᱟᱜ ᱨᱮᱭ ᱡᱟᱱᱟᱢ ᱞᱮᱱ ᱛᱟᱦᱮᱱᱟ᱾ ᱢᱮᱱᱠᱷᱟᱱ ᱵᱤᱨᱥᱟ ᱢᱩᱱᱰᱟᱦᱟᱜ ᱡᱟᱱᱟᱢ ᱥᱟᱹᱦᱤᱛ ᱤᱫᱤ ᱠᱟᱛᱮ ᱦᱚᱸ ᱮᱯᱮᱨᱦᱮᱸᱰᱮᱡ ᱢᱮᱱᱟᱜᱼᱟ᱾ ᱚᱠᱚᱭ ᱫᱚᱠᱚ ᱢᱮᱱᱟ 1845 ᱥᱟᱹᱦᱤᱛ ᱟᱨ ᱚᱠᱚᱭ ᱫᱚᱠᱚ ᱞᱟᱹᱭᱟ 1844 ᱥᱟᱹᱦᱤᱛ᱾ ᱵᱤᱨᱥᱟ ᱢᱩᱱᱰᱟ ᱟᱡ ᱟᱭᱳᱣᱟᱜ ᱧᱩᱛᱩᱢ ᱫᱚ ᱠᱩᱨᱢᱤ ᱢᱩᱱᱰᱟ ᱟᱨ ᱟᱡ ᱵᱟᱵᱟᱣᱟᱜ ᱧᱩᱛᱩᱢ ᱫᱚ ᱥᱩᱜᱩᱱᱟ ᱢᱩᱱᱰᱟ᱾ ᱟᱠᱚ ᱚᱲᱟᱜ ᱨᱮᱫᱚ ᱠᱷᱨᱤᱥᱴᱟᱱ ᱫᱷᱚᱨᱚᱢ ᱠᱚ ᱦᱟᱛᱟᱣ ᱞᱮᱫ ᱛᱟᱦᱮᱱᱟ, ᱡᱟᱦᱟᱸ ᱠᱷᱟᱹᱛᱤᱨ ᱧᱩᱛᱩᱢ ᱠᱚ ᱮᱢ ᱞᱮᱫ ᱛᱟᱭᱟ ᱰᱮᱵᱷᱤᱰ ᱵᱤᱨᱥᱟ᱾ ᱰᱮᱵᱷᱤᱰ ᱵᱤᱨᱥᱟ ᱠᱷᱚᱱ ᱛᱟᱭᱚᱢ ᱛᱮ ᱧᱩᱛᱩᱢ ᱦᱩᱭᱮᱱ ᱛᱟᱭᱟ ᱫᱟᱣᱩᱫ ᱵᱤᱨᱥᱟ᱾ ᱜᱤᱫᱽᱨᱟᱹ ᱠᱷᱚᱱ ᱜᱮ ᱩᱱᱤ ᱫᱚ ᱯᱟᱲᱦᱟᱣ ᱨᱮᱱᱟᱜ ᱟᱹᱰᱤ ᱡᱳᱨ ᱜᱮ ᱥᱚᱠ ᱛᱟᱦᱮᱸ ᱞᱮᱱ ᱛᱟᱭᱟ, ᱡᱟᱦᱟᱸ ᱠᱷᱟᱹᱛᱤᱨ ᱩᱱᱤ ᱪᱟᱞᱟᱣ ᱞᱮᱱ ᱛᱟᱦᱮᱱᱮ ᱟᱡᱟᱜ ᱢᱟᱢᱚ ᱚᱲᱟᱜ ᱟᱭᱳᱵᱷᱟᱛᱳ ᱟᱹᱛᱩ ᱨᱮ᱾ ᱚᱸᱰᱮ ᱡᱚᱭᱯᱟᱞ ᱥᱤᱝ ᱥᱠᱩᱞ ᱨᱮ ᱟᱯᱟᱨ ᱯᱨᱟᱭᱢᱟᱨᱤ ᱯᱟᱥ ᱠᱟᱛᱮ ᱢᱤᱫᱴᱟᱝ ᱠᱷᱨᱤᱥᱪᱟᱱ ᱡᱟᱨᱢᱟᱱ ᱢᱤᱥᱚᱱᱟᱨᱤ ᱥᱠᱩᱞ ᱨᱮ ᱵᱷᱚᱨᱛᱤ ᱞᱮᱱᱟᱭ 1846 ᱥᱟᱹᱦᱤᱛ ᱨᱮ᱾ ᱢᱤᱫ ᱫᱤᱱ ᱢᱤᱥᱚᱱ ᱨᱮᱱ ᱢᱤᱫ ᱥᱟᱦᱮᱵ ᱞᱟᱹᱭ ᱞᱮᱫᱟᱭ, ᱢᱩᱱᱰᱟ ᱠᱚ ᱡᱩᱫᱤ ᱠᱷᱨᱤᱥᱴᱟᱱ ᱫᱷᱚᱨᱚᱢ ᱠᱚ ᱦᱟᱛᱟᱣᱟ, ᱛᱚᱵᱮ ᱠᱷᱟᱱ ᱟᱠᱚᱣᱟᱜ ᱡᱚᱛᱚ ᱵᱟᱹᱫᱽ ᱦᱟᱥᱟ ᱠᱚ ᱨᱩᱣᱟᱹᱲ ᱠᱚ ᱧᱟᱢᱟ᱾ ᱢᱮᱱᱠᱷᱟᱱ ᱟᱨᱦᱚᱸ ᱢᱤᱫ ᱫᱤᱱ ᱩᱱᱤ ᱥᱟᱦᱮᱵ ᱜᱮ ᱞᱟᱹᱭ ᱞᱮᱫᱟᱭ, ᱢᱩᱱᱰᱟ ᱟᱨ ᱟᱹᱫᱤᱵᱟᱹᱥᱤ ᱠᱚᱫᱚ ᱵᱟᱠᱚ ᱵᱷᱟᱹᱜᱤᱭᱟ, ᱦᱚᱲ ᱠᱚ ᱮᱲᱮ ᱠᱚᱣᱟ᱾ ᱢᱮᱱᱠᱷᱟᱱ ᱱᱚᱣᱟ ᱠᱟᱛᱷᱟ ᱟᱸᱡᱚᱢ ᱠᱟᱛᱮ ᱛᱷᱤᱨ ᱵᱟᱭ ᱛᱟᱦᱮᱸ ᱫᱟᱲᱮᱭᱟᱜ ᱛᱟᱦᱮᱱᱟ ᱵᱤᱨᱥᱟ᱾ ᱞᱟᱹᱭ ᱞᱮᱫᱟᱭ, ᱢᱩᱱᱰᱟ ᱥᱮ ᱮᱴᱟᱜ ᱟᱹᱫᱤᱵᱟᱹᱥᱤ ᱠᱚᱫᱚ ᱦᱚᱲ ᱮᱲᱮ ᱫᱚ ᱵᱟᱝ ᱠᱚ ᱵᱟᱰᱟᱭᱟ, ᱡᱟᱦᱟᱸ ᱠᱷᱟᱹᱛᱤᱨ ᱵᱨᱤᱴᱤᱥ ᱠᱚ ᱪᱮᱛᱟᱱ ᱨᱮ ᱯᱟᱹᱛᱭᱟᱹᱣ ᱠᱟᱛᱮ, ᱟᱠᱚᱣᱟᱜ ᱠᱟᱛᱷᱟ ᱟᱸᱡᱚᱢ ᱠᱟᱛᱮ ᱟᱠᱚᱣᱟᱜ ᱡᱟᱭᱜᱟ ᱡᱩᱢᱤ, ᱵᱟᱹᱫᱽ ᱦᱟᱥᱟ ᱡᱚᱛᱚ ᱠᱚ ᱮᱢᱟᱦᱟᱫ ᱠᱚ ᱛᱟᱦᱮᱸᱫ᱾ ᱟᱨ ᱱᱚᱣᱟ ᱜᱷᱚᱴᱚᱱ ᱛᱟᱭᱚᱢ ᱜᱮ ᱵᱤᱨᱥᱟ ᱚᱱᱟ ᱢᱤᱥᱚᱱᱟᱨᱤ ᱥᱠᱩᱞ ᱠᱷᱚᱱ ᱠᱚ ᱞᱟᱜᱟ ᱩᱰᱩᱠ ᱞᱮᱫᱮᱭᱟ᱾ ᱟᱨ ᱵᱤᱨᱥᱟ ᱩᱱ ᱡᱚᱠᱷᱚᱱ ᱜᱮ ᱞᱟᱹᱭ ᱞᱮᱫᱟᱭ, "ᱥᱟᱦᱮᱵᱽ ᱥᱟᱦᱮᱵᱽ ᱮᱠ ᱴᱳᱯᱤ", ᱢᱟᱱᱮ ᱡᱚᱢᱤᱫᱟᱨ, ᱡᱳᱛᱫᱟᱨ, ᱥᱚᱨᱠᱟᱨᱤ ᱟᱹᱢᱟᱹᱞᱤᱭᱟᱹ ᱟᱨ ᱵᱨᱤᱴᱤᱥ ᱠᱚ ᱡᱚᱛᱚ ᱦᱚᱲ ᱜᱮᱠᱚ ᱥᱚᱢᱟᱱ ᱜᱮᱭᱟ᱾ ᱵᱤᱨᱥᱟ ᱦᱟᱜ ᱦᱩᱞᱥᱟᱹᱭ ᱨᱮᱱᱟᱜ ᱧᱩᱛᱩᱢ ᱩᱞᱜᱩᱞᱟᱱ᱾ ᱱᱚᱣᱟ ᱦᱩᱞᱥᱟᱹᱭ ᱛᱟᱦᱮᱸ ᱠᱟᱱᱟ ᱤᱝᱨᱮᱡᱽ, ᱡᱚᱢᱤᱫᱟᱨ, ᱡᱳᱛᱫᱟᱨ, ᱴᱷᱤᱠᱟᱹᱫᱟᱨ ᱠᱚ ᱵᱤᱨᱩᱫᱽ ᱨᱮ, ᱡᱟᱦᱟᱸᱭ ᱠᱚᱫᱚ ᱟᱹᱰᱤ ᱞᱮᱠᱟᱛᱮ ᱟᱹᱫᱤᱵᱟᱹᱥᱤ ᱠᱚ ᱪᱮᱛᱟᱱ ᱨᱮᱠᱚ ᱱᱟᱦᱟᱪᱟᱨᱮᱫ ᱛᱟᱦᱮᱸᱱ᱾ ᱟᱹᱫᱤᱵᱟᱹᱥᱤ ᱠᱚᱣᱟᱜ ᱵᱟᱹᱫᱽ ᱦᱟᱥᱟ ᱨᱮᱡ ᱠᱟᱛᱮ ᱵᱤᱱᱟᱹ ᱯᱩᱭᱥᱟᱹ ᱛᱮᱠᱚ ᱠᱟᱹᱢᱤ ᱦᱚᱪᱚᱭᱮᱫ ᱠᱚ ᱛᱟᱦᱮᱸᱱ᱾ ᱟᱹᱫᱤᱵᱟᱹᱥᱤ ᱠᱚᱣᱟᱜ ᱞᱟᱹᱭ, ᱞᱟᱠᱪᱟᱨ, ᱫᱷᱚᱨᱚᱢ ᱥᱟᱱᱟᱢᱟᱜ ᱨᱮ ᱫᱚᱠᱷᱚᱞᱮᱫ ᱛᱟᱦᱮᱸᱱ ᱠᱚ᱾ ᱟᱨ ᱱᱚᱣᱟ ᱠᱚ ᱧᱮᱞ ᱠᱟᱛᱮ ᱵᱤᱨᱥᱟ ᱢᱩᱱᱰᱟ ᱦᱩᱞᱥᱟᱹᱭ ᱨᱮᱱᱟᱜ ᱮ ᱩᱭᱦᱟᱹᱨ ᱞᱮᱫᱟ᱾ ᱢᱤᱫ ᱫᱤᱱ ᱦᱚᱭ ᱫᱟᱜ ᱧᱤᱫᱟᱹ ᱵᱮᱲᱟ ᱵᱤᱨᱥᱟ ᱢᱩᱱᱰᱟ ᱞᱟᱹᱭ ᱞᱮᱫᱟᱭ, "ᱤᱧ ᱫᱚ ᱵᱤᱨᱥᱟ ᱫᱚ ᱵᱟᱝ, ᱤᱧ ᱫᱚ ᱫᱷᱟᱹᱨᱛᱤ ᱟᱵᱟ ᱠᱟᱹᱱᱟᱹᱧ᱾ ᱱᱚᱣᱟ ᱫᱷᱟᱹᱨᱛᱤ ᱨᱮᱱ ᱟᱹᱫᱤᱵᱟᱹᱥᱤ ᱠᱚᱫᱚ ᱤᱧ ᱨᱮᱱ ᱜᱤᱫᱽᱨᱟᱹ ᱠᱟᱱᱟ ᱠᱚ᱾ ᱤᱧ ᱢᱩᱱᱰᱟ ᱠᱚ ᱱᱟᱣᱟ ᱫᱷᱚᱨᱚᱢ ᱤᱧ ᱥᱮᱬᱟ ᱟᱠᱚᱣᱟ᱾ ᱤᱧ ᱦᱩᱞᱥᱟᱹᱭ ᱤᱧ ᱥᱮᱬᱟ ᱟᱠᱚᱣᱟ᱾" ᱤᱱᱟᱹ ᱛᱟᱭᱚᱢ ᱜᱮ ᱵᱤᱨᱥᱟ ᱦᱩᱭᱮᱱᱟᱭ ᱥᱟᱱᱟᱢ ᱢᱩᱱᱰᱟ ᱠᱚᱨᱮᱱ ᱥᱮ ᱥᱟᱱᱟᱢ ᱟᱹᱫᱤᱵᱟᱹᱥᱤ ᱠᱚᱨᱮᱱ ᱰᱟᱦᱟᱨ ᱩᱫᱩᱜᱤᱡ᱾ ᱢᱟᱛᱨᱚ 25 ᱩᱢᱮᱨ ᱨᱮᱜᱮ ᱥᱟᱱᱟᱢ ᱟᱹᱫᱤᱵᱟᱹᱥᱤ ᱠᱚ ᱢᱤᱫᱴᱟᱝ ᱱᱟᱣᱟ ᱦᱚᱨ ᱰᱟᱦᱟᱨᱮ ᱩᱫᱩᱜ ᱟᱠᱟᱫ ᱠᱚᱣᱟ᱾ ᱫᱷᱟᱹᱨᱛᱤ ᱟᱵᱟ ᱵᱤᱨᱥᱟ ᱢᱩᱱᱰᱟ ᱟᱡᱟᱜ ᱱᱟᱣᱟ ᱫᱷᱚᱨᱚᱢ ᱨᱮᱱᱟᱜ ᱯᱨᱚᱪᱟᱨ ᱪᱟᱞᱟᱣ ᱠᱟᱛᱮ ᱢᱤᱫᱴᱟᱝ ᱵᱷᱚᱵᱤᱥᱥᱚᱛ ᱵᱟᱱᱤ ᱞᱮᱫ ᱛᱟᱦᱮᱱᱮ᱾ ᱩᱱᱤ ᱞᱟᱹᱭ ᱞᱮᱫᱟᱭ, 1895 ᱥᱟᱹᱦᱤᱛ ᱠᱷᱚᱱ 1896 ᱥᱟᱹᱦᱤᱛ ᱨᱮ ᱦᱩᱭ ᱫᱟᱲᱮᱭᱟᱜᱼᱟ ᱵᱚᱛᱚᱨᱟᱱ ᱟᱠᱟᱞ᱾ ᱵᱟᱹᱫᱽ ᱨᱮᱱᱟᱜ ᱪᱟᱥ ᱠᱚ ᱵᱟᱹᱫᱽ ᱨᱮᱜᱮ ᱵᱟᱹᱲᱤᱡᱚᱜᱼᱟ᱾ ᱟᱨ ᱟᱡᱟᱜ ᱚᱱᱟ ᱠᱟᱛᱷᱟ ᱥᱟᱹᱨᱤᱭᱮᱱᱟ᱾ ᱥᱟᱹᱨᱤ ᱥᱟᱹᱨᱤ ᱜᱮ ᱟᱠᱟᱞ ᱦᱮᱡ ᱮᱱᱟ᱾ ᱟᱨ ᱚᱱᱟ ᱛᱟᱭᱚᱢ ᱜᱮ ᱩᱱᱤᱭᱟᱜ ᱠᱟᱛᱷᱟ ᱜᱚᱴᱟ ᱟᱹᱫᱤᱵᱟᱹᱥᱤ ᱟᱹᱛᱩ ᱠᱚᱨᱮ ᱯᱟᱥᱱᱟᱣ ᱮᱱᱟ᱾ ᱦᱟᱡᱟᱨ ᱦᱟᱡᱟᱨ ᱦᱚᱲ ᱪᱟᱞᱟᱣ ᱮᱱᱟ ᱠᱚ ᱵᱤᱨᱥᱟ ᱢᱩᱱᱰᱟ ᱦᱟᱜ ᱚᱲᱟᱜ᱾ ᱤᱱᱟᱹ ᱛᱟᱭᱚᱢ ᱵᱤᱨᱥᱟ ᱞᱟᱹᱭᱟᱫ ᱠᱚᱣᱟᱭ, ᱤᱝᱨᱮᱡᱽ ᱥᱟᱦᱮᱵᱽ ᱠᱚ ᱟᱵᱚᱣᱟᱜ ᱵᱟᱹᱫᱽ ᱵᱟᱹᱭᱦᱟᱹᱲ, ᱞᱟᱹᱭ ᱞᱟᱠᱪᱟᱨ, ᱟᱹᱨᱤᱪᱟᱹᱞᱤ ᱠᱚ ᱨᱮᱡ ᱦᱟᱛᱟᱣ ᱮᱫᱟ᱾ ᱟᱵᱚ ᱱᱚᱣᱟ ᱠᱚ ᱟᱨ ᱛᱤᱱᱟᱹᱜ ᱫᱤᱱ ᱵᱚᱱ ᱢᱟᱱᱟᱣ ᱵᱟᱛᱟᱣᱟ? ᱟᱵᱚ ᱦᱩᱞᱥᱟᱹᱭ ᱦᱩᱭ ᱟᱵᱚᱱᱟ, ᱛᱚᱵᱮ ᱠᱷᱟᱱ ᱜᱮ ᱟᱵᱚ ᱱᱚᱣᱟ ᱥᱟᱱᱟᱢᱟᱜ ᱨᱩᱣᱟᱹᱲ ᱵᱚᱱ ᱧᱟᱢᱟ᱾ ᱤᱝᱨᱮᱡᱽ ᱠᱚ ᱞᱟᱜᱟ ᱦᱩᱭᱩᱜ ᱛᱟᱵᱚᱱᱟ, ᱩᱱᱠᱩ ᱞᱟᱜᱟ ᱠᱟᱛᱮ ᱨᱮᱡ ᱦᱩᱭᱩᱜ ᱛᱟᱵᱚᱱᱟ ᱟᱵᱚᱣᱟᱜ ᱡᱟᱜᱟ ᱡᱩᱢᱤ, ᱵᱟᱹᱫᱽ ᱦᱟᱥᱟ᱾ ᱟᱨ ᱩᱱᱠᱩ ᱞᱟᱜᱟ ᱞᱮᱠᱷᱟᱱ ᱜᱮ ᱵᱟᱹᱭ ᱵᱟᱹᱭᱛᱮ ᱡᱚᱢᱤᱫᱟᱨ, ᱴᱷᱤᱠᱟᱹᱫᱟᱨ, ᱟᱲᱠᱟᱴᱷᱤ ᱥᱟᱱᱟᱢ ᱦᱚᱲ ᱠᱚ ᱫᱟᱹᱲᱟ᱾ ᱵᱤᱨᱥᱟᱦᱟᱜ ᱠᱟᱛᱷᱟ ᱟᱸᱡᱚᱢ ᱠᱟᱛᱮ ᱦᱟᱡᱟᱨ ᱦᱟᱡᱟᱨ ᱢᱩᱱᱰᱟ ᱠᱚ ᱠᱷᱨᱤᱥᱴᱟᱱ ᱫᱷᱚᱨᱚᱢ ᱠᱷᱚᱱ ᱠᱚ ᱩᱰᱩᱠ ᱦᱮᱡ ᱮᱱᱟ᱾ ᱵᱤᱨᱥᱟᱦᱟᱜ ᱞᱟᱹᱭᱛᱮ ᱢᱩᱱᱰᱟ ᱠᱚ ᱡᱚᱢᱤᱫᱟᱨ ᱠᱚᱣᱟᱜ ᱵᱟᱹᱫᱽ ᱨᱮ ᱠᱟᱹᱢᱤ ᱠᱚ ᱵᱟᱹᱜᱤ ᱠᱮᱫᱟ᱾ ᱥᱚᱨᱠᱟᱨ ᱴᱮᱠᱥ ᱮᱢ ᱯᱩᱨᱟᱹᱯᱩᱨᱤ ᱠᱚ ᱵᱟᱹᱜᱤ ᱠᱮᱫᱟ᱾ ᱤᱱᱟᱹ ᱛᱟᱭᱚᱢ ᱨᱟᱸᱪᱤ ᱨᱮ ᱥᱚᱨᱠᱟᱨᱤ ᱟᱹᱢᱟᱹᱞᱤᱭᱟᱹ ᱠᱚᱣᱟᱜ ᱢᱤᱫᱴᱟᱝ ᱫᱩᱯᱲᱩᱵ ᱦᱩᱭ ᱮᱱᱟ᱾ ᱚᱱᱟ ᱫᱩᱯᱲᱩᱵ ᱨᱮ ᱴᱷᱟᱹᱣᱠᱟᱹᱭᱮᱱᱟ, ᱢᱩᱱᱰᱟ ᱠᱚ ᱡᱟᱦᱟᱸᱭ ᱦᱩᱞᱥᱟᱹᱭ ᱨᱮᱭ ᱩᱥᱠᱟᱹᱣᱮᱫ ᱠᱚᱣᱟ, ᱩᱱᱤ ᱠᱚ ᱮᱨᱮᱥᱴᱮᱭᱟ᱾ ᱤᱱᱟᱹ ᱛᱟᱭᱚᱢ ᱜᱮ ᱟᱹᱰᱤ ᱜᱟᱱ ᱯᱩᱞᱤᱥ ᱵᱟᱦᱤᱱᱤ ᱪᱟᱞᱟᱣ ᱠᱟᱛᱮ ᱵᱤᱨᱥᱟᱦᱟᱜ ᱚᱲᱟᱜ ᱠᱷᱚᱱ ᱡᱟᱹᱯᱤᱫ ᱨᱮᱜᱮ ᱵᱤᱨᱥᱟ ᱠᱚ ᱥᱟᱵ ᱠᱮᱫᱮᱭᱟ᱾ ᱵᱤᱪᱟᱹᱨ ᱨᱮ ᱵᱤᱨᱥᱟᱦᱟᱜ 2 ᱥᱮᱨᱢᱟ ᱨᱮᱱᱟᱜ ᱡᱮᱞ ᱦᱩᱭᱮᱱ ᱛᱟᱭᱟ᱾ ᱵᱤᱨᱥᱟ 2 ᱥᱮᱨᱢᱟ ᱦᱟᱡᱟᱨᱤᱵᱟᱜᱽ ᱡᱮᱞ ᱨᱮ ᱛᱟᱦᱮᱸ ᱠᱟᱱᱟᱭ᱾ 1897 ᱥᱟᱹᱦᱤᱛ ᱨᱮᱱᱟᱜ 30 ᱱᱚᱵᱷᱮᱢᱵᱚᱨ ᱪᱷᱟᱲ ᱮ ᱧᱟᱢ ᱠᱮᱫᱟ ᱡᱤᱦᱚᱞ ᱠᱷᱚᱱ᱾ ᱩᱱᱤ ᱡᱤᱦᱚᱞ ᱠᱷᱚᱱ ᱨᱩᱣᱟᱹᱲ ᱮᱱ ᱠᱷᱟᱱ ᱟᱹᱫᱤᱵᱟᱹᱥᱤ ᱠᱚ ᱛᱟᱞᱟᱨᱮ ᱨᱟᱹᱥᱠᱟᱹ ᱯᱚᱨᱚᱵᱽ ᱠᱚ ᱢᱟᱱᱟᱣ ᱠᱮᱫᱟ᱾ ᱟᱹᱰᱤ ᱡᱳᱨ ᱜᱮᱠᱚ ᱨᱟᱹᱥᱠᱟᱹᱭᱮᱱᱟ ᱥᱟᱱᱟᱢ ᱢᱩᱱᱰᱟ ᱟᱨ ᱮᱴᱟᱜ ᱟᱹᱫᱤᱵᱟᱹᱥᱤ ᱠᱚ᱾ ᱟᱨᱦᱚᱸ ᱦᱟᱡᱟᱨ ᱦᱟᱡᱟᱨ ᱦᱚᱲ ᱪᱟᱞᱟᱣ ᱮᱱᱟ ᱠᱚ ᱵᱤᱨᱥᱟ ᱢᱩᱱᱰᱟᱦᱟᱜ ᱚᱲᱟᱜ᱾ ᱤᱱᱟᱹ ᱛᱟᱭᱚᱢ ᱵᱤᱨᱥᱟ ᱢᱩᱱᱰᱟ ᱪᱟᱞᱟᱣ ᱮᱱᱟᱭ ᱰᱳᱢᱵᱟᱨᱤ ᱵᱩᱨᱩ ᱯᱟᱦᱟᱲ ᱨᱮ᱾ ᱚᱲᱟᱜ ᱮ ᱵᱮᱱᱟᱣ ᱠᱮᱫᱟ ᱫᱷᱤᱨᱤ ᱫᱟᱨᱮ ᱱᱟᱹᱲᱤ ᱛᱟᱞᱟᱨᱮ᱾ ᱟᱨ ᱚᱸᱰᱮ ᱜᱮ ᱮᱛᱚᱦᱚᱵ ᱮᱱᱟ ᱱᱟᱣᱟ ᱢᱩᱱᱰᱟ ᱵᱤᱫᱽᱫᱨᱚᱦᱚ ᱨᱮᱱᱟᱜ ᱥᱟᱯᱲᱟᱣ᱾ ᱩᱠᱩ ᱩᱠᱩᱛᱮ ᱦᱩᱭᱩᱜ ᱠᱟᱱ ᱛᱟᱦᱮᱸ ᱠᱟᱱᱟ ᱟᱹᱫᱤᱵᱟᱹᱥᱤ ᱠᱚᱣᱟᱜ ᱜᱟᱯᱟᱞᱢᱟᱨᱟᱣ᱾ 100 ᱞᱮᱠᱟ ᱱᱚᱝᱠᱟᱱ ᱢᱤᱴᱤᱝ ᱨᱮ ᱥᱮᱞᱮᱫ ᱞᱮᱱᱟᱭ ᱵᱤᱨᱥᱟ᱾ ᱟᱨ ᱱᱚᱣᱟ ᱜᱟᱯᱟᱞᱢᱟᱨᱟᱣ ᱨᱮᱜᱮ ᱴᱷᱟᱹᱣᱠᱟᱹᱭᱮᱱᱟ ᱥᱟᱦᱮᱵ ᱠᱚᱣᱟᱜ ᱡᱚᱛᱚ ᱠᱷᱚᱱ ᱢᱟᱨᱟᱝ ᱯᱚᱨᱚᱵᱽ ᱵᱚᱲᱚᱫᱤᱱ᱾ ᱟᱨ ᱱᱚᱣᱟ ᱫᱤᱱ ᱨᱮᱱᱟᱜ ᱠᱟᱛᱷᱟ ᱩᱭᱦᱟᱹᱨ ᱠᱟᱛᱮ ᱜᱮ ᱵᱤᱨᱥᱟ ᱦᱚᱦᱚ ᱠᱮᱫᱟᱭ ᱩᱞᱜᱩᱞᱟᱱ᱾ ᱞᱟᱹᱭ ᱠᱮᱫᱟᱭ, ᱠᱷᱟᱹᱞᱤ ᱥᱟᱦᱮᱵ ᱠᱚᱫᱚ ᱵᱟᱝ, ᱞᱟᱜᱟ ᱦᱩᱭᱩᱜ ᱛᱟᱵᱚᱱᱟ ᱡᱚᱛᱚ ᱡᱚᱢᱤᱫᱟᱨ, ᱡᱳᱛᱫᱟᱨ, ᱴᱷᱤᱠᱟᱹᱫᱟᱨ ᱠᱚ᱾ ᱩᱱᱠᱩ ᱜᱚᱡ ᱠᱟᱛᱮ ᱜᱮ ᱟᱵᱚᱣᱟᱜ ᱩᱞᱜᱩᱞᱟᱱ ᱮᱛᱚᱦᱚᱵᱚᱜᱼᱟ᱾ ᱤᱱᱟᱹ ᱛᱟᱭᱚᱢ 1899 ᱥᱟᱹᱦᱤᱛ ᱨᱮᱱᱟᱜ 24 ᱰᱤᱥᱮᱢᱵᱚᱨ ᱨᱮ ᱵᱤᱨ ᱨᱮ ᱥᱮᱸᱜᱮᱞ ᱡᱩᱞ ᱮᱱᱟ᱾ ᱨᱟᱸᱪᱤ ᱥᱤᱝᱵᱷᱩᱢ ᱨᱮᱱᱟᱜ ᱪᱚᱠᱨᱚᱫᱷᱚᱨᱯᱩᱨ ᱨᱮᱱᱟᱜ ᱟᱹᱰᱤ ᱜᱟᱱ ᱴᱚᱴᱷᱟ ᱠᱚᱨᱮ ᱯᱩᱞᱤᱥ ᱥᱴᱮᱥᱚᱱ ᱠᱚᱨᱮ ᱦᱟᱢᱞᱟ ᱠᱚ ᱪᱟᱞᱟᱣ ᱠᱮᱫᱟ ᱟᱹᱫᱤᱵᱟᱹᱥᱤ ᱠᱚ᱾ ᱤᱨᱟᱹᱞ ᱜᱚᱴᱟᱝ ᱯᱩᱞᱤᱥ ᱚᱯᱷᱤᱥᱟᱨ ᱠᱚ ᱜᱚᱡ ᱜᱩᱨ ᱞᱮᱱᱟ᱾ 32 ᱦᱚᱲ ᱯᱩᱞᱤᱥ ᱠᱚ ᱫᱟᱹᱲ ᱞᱮᱫᱟ ᱵᱚᱛᱚᱨ ᱛᱮ᱾ 29 ᱡᱚᱢᱤᱫᱟᱨ ᱚᱲᱟᱜ, ᱪᱟᱨᱪ ᱟᱨ ᱯᱩᱞᱤᱥ ᱥᱴᱮᱥᱚᱱ ᱠᱚᱨᱮ ᱥᱮᱸᱜᱮᱞ ᱠᱚ ᱫᱷᱚᱨᱟᱣᱟᱫ ᱛᱟᱦᱮᱱᱟ᱾ ᱢᱩᱱᱰᱟ ᱦᱩᱞᱥᱟᱹᱭ ᱨᱮᱱᱟᱜ ᱱᱚᱣᱟ ᱥᱮᱸᱜᱮᱞ ᱪᱷᱳᱴᱳᱱᱟᱜᱽᱯᱩᱨ ᱨᱮᱱᱟᱜ ᱯᱨᱟᱭ 500 ᱵᱚᱨᱜᱚ ᱠᱤᱞᱳᱢᱤᱴᱟᱨ ᱫᱷᱟᱹᱵᱤᱡ ᱯᱟᱥᱱᱟᱣ ᱞᱮᱱᱟ᱾ ᱵᱨᱤᱴᱤᱥ ᱯᱨᱚᱥᱟᱥᱚᱱ ᱱᱚᱝᱠᱟ ᱠᱚ ᱵᱚᱛᱚᱨ ᱞᱮᱱᱟ ᱡᱮ ᱱᱚᱣᱟ ᱞᱟᱹᱲᱦᱟᱹᱭ ᱨᱮᱱᱟᱜ 4 ᱢᱟᱦᱟ ᱨᱮ ᱨᱟᱸᱪᱤ ᱨᱮᱱ ᱰᱮᱯᱩᱴᱤ ᱠᱚᱢᱤᱥᱚᱱᱟᱨ ᱟᱹᱰᱤ ᱢᱟᱨᱟᱝ ᱢᱤᱫᱴᱟᱝ ᱥᱮᱱᱟ ᱵᱟᱦᱤᱱᱤ ᱟᱛᱮ ᱚᱸᱰᱮ ᱥᱮᱴᱮᱨ ᱠᱟᱛᱮ ᱞᱟᱹᱲᱦᱟᱹᱭ ᱮ ᱮᱛᱚᱦᱚᱵ ᱞᱮᱫᱟ ᱟᱹᱫᱤᱵᱟᱹᱥᱤ ᱠᱚ ᱵᱤᱨᱩᱫᱽ ᱨᱮ᱾ ᱟᱨ ᱵᱨᱤᱴᱤᱥ ᱥᱮᱱᱟ ᱠᱚ ᱴᱷᱮᱱ ᱛᱟᱦᱮᱸ ᱠᱟᱱᱟ ᱵᱚᱱᱫᱩᱠ, ᱜᱩᱞᱤ, ᱠᱟᱢᱟᱱ ᱟᱨᱦᱚᱸ ᱟᱹᱰᱤ ᱞᱮᱠᱟᱱ ᱦᱟᱛᱤᱭᱟᱨ᱾ ᱟᱨ ᱟᱹᱫᱤᱵᱟᱹᱥᱤ ᱢᱩᱱᱰᱟ ᱠᱚ ᱴᱷᱮᱱ ᱛᱟᱦᱮᱸ ᱠᱟᱱᱟ ᱟᱜᱼᱥᱟᱨ᱾ ᱚᱱᱟ ᱞᱟᱹᱲᱦᱟᱹᱭ ᱨᱮ ᱦᱟᱡᱟᱨ ᱦᱟᱡᱟᱨ ᱟᱹᱫᱤᱵᱟᱹᱥᱤ ᱠᱚ ᱜᱚᱡ ᱜᱩᱨ ᱞᱮᱱᱟ᱾ ᱱᱚᱣᱟ ᱰᱳᱢᱵᱟᱨᱤ ᱵᱩᱨᱩ ᱯᱟᱦᱟᱲ, ᱡᱟᱦᱟᱸ ᱫᱚ ᱟᱹᱫᱤᱵᱟᱹᱥᱤ ᱠᱚᱣᱟᱜ ᱧᱟᱯᱟᱢ ᱴᱷᱟᱶ ᱠᱟᱱᱟ, ᱚᱱᱟ ᱫᱚ ᱯᱩᱨᱟᱹ ᱜᱮ ᱵᱨᱤᱴᱤᱥ ᱥᱮᱱᱟ ᱵᱟᱦᱤᱱᱤ ᱠᱚ ᱜᱷᱮᱨᱟᱣ ᱮᱥᱮᱫ ᱪᱟᱵᱟ ᱞᱮᱫᱟ᱾ ᱟᱨ ᱱᱚᱣᱟ ᱵᱩᱨᱩ ᱨᱮᱱᱟᱜ ᱜᱚᱴᱟ ᱜᱮ ᱟᱹᱫᱤᱵᱟᱹᱥᱤ ᱠᱚᱣᱟᱜ ᱜᱚᱡ ᱦᱚᱲᱢᱚ ᱛᱮ ᱯᱮᱨᱮᱡ ᱪᱟᱵᱟ ᱞᱮᱱᱟ᱾ ᱚᱱᱟ ᱞᱟᱹᱲᱦᱟᱹᱭ ᱴᱟᱺᱰᱤ ᱠᱷᱚᱱ ᱡᱟᱦᱟᱸ ᱞᱮᱠᱟᱛᱮ ᱵᱤᱨᱥᱟ ᱢᱩᱱᱰᱟ ᱩᱠᱩ ᱠᱟᱛᱮᱭ ᱫᱟᱹᱲ ᱞᱮᱫ ᱛᱟᱦᱮᱱᱟ᱾ ᱢᱮᱱᱠᱷᱟᱱ ᱯᱷᱮᱵᱽᱨᱩᱣᱟᱨᱤ ᱨᱮᱱᱟᱜ 2 ᱛᱟᱹᱨᱤᱠᱷ ᱦᱤᱞᱚᱜ ᱪᱚᱠᱨᱚᱫᱷᱚᱨᱯᱩᱨ ᱡᱟᱢᱠᱳᱯᱟᱭ ᱨᱮᱱᱟᱜ ᱵᱤᱨ ᱠᱷᱚᱱ ᱠᱚ ᱮᱨᱮᱥᱴ ᱞᱮᱫᱮᱭᱟ ᱵᱤᱨᱥᱟ ᱢᱩᱱᱰᱟ᱾ ᱩᱱᱤ ᱥᱟᱶᱛᱮ ᱠᱚ ᱮᱨᱮᱥᱴ ᱞᱮᱫ ᱠᱚᱣᱟ ᱟᱨᱦᱚᱸ 581 ᱦᱚᱲ᱾ 581 ᱦᱚᱲ ᱢᱩᱫᱽᱨᱮ 436 ᱦᱚᱲᱟᱜ ᱵᱤᱪᱟᱹᱨ ᱦᱩᱭ ᱞᱮᱱ ᱛᱟᱠᱚᱣᱟ ᱟᱨ ᱚᱱᱟ ᱵᱤᱪᱟᱹᱨ ᱨᱮ ᱥᱟᱹᱥᱛᱤ ᱦᱩᱭ ᱞᱮᱱ ᱛᱟᱠᱚᱣᱟ 68 ᱡᱚᱱ ᱦᱚᱲᱟᱜ ᱟᱨ ᱯᱷᱟᱹᱥᱤ ᱦᱩᱭ ᱞᱮᱱ ᱛᱟᱠᱚᱣᱟ ᱯᱮ ᱦᱚᱲᱟᱜ᱾ ᱟᱨ ᱵᱤᱪᱟᱹᱨ ᱪᱟᱞᱟᱣ ᱚᱠᱛᱮ ᱨᱮ ᱜᱚᱡ ᱞᱮᱱᱟ ᱠᱚ 14 ᱦᱚᱲ᱾ ᱢᱮᱱᱠᱷᱟᱱ ᱱᱩᱠᱩ 14 ᱦᱚᱲ ᱪᱤᱠᱟᱹ ᱛᱮᱠᱚ ᱜᱚᱡ ᱜᱩᱨ ᱟᱠᱟᱱᱟ, ᱱᱚᱣᱟ ᱨᱮᱱᱟᱜ ᱵᱩᱴᱟᱹ ᱥᱟᱺᱦᱤᱡ ᱛᱮᱞᱟ ᱫᱚ ᱵᱟᱠᱚ ᱮᱢ ᱟᱠᱟᱫᱟ ᱤᱝᱨᱮᱡᱽ ᱥᱚᱨᱠᱟᱨ᱾ ᱟᱨ ᱩᱱ ᱚᱠᱛᱮ ᱜᱮ 1900 ᱥᱟᱹᱦᱤᱛ ᱨᱮᱱᱟᱜ 9 ᱡᱩᱱ ᱦᱤᱞᱚᱜ ᱵᱤᱨᱥᱟ ᱢᱩᱱᱰᱟ ᱡᱤᱦᱚᱞ ᱵᱷᱤᱛᱤᱨ ᱨᱮᱜᱮ ᱡᱤᱭᱟᱹᱛ ᱞᱮᱱᱟᱭ᱾ ᱤᱝᱨᱮᱡᱽ ᱠᱚᱣᱟᱜ ᱞᱟᱹᱭ, ᱵᱤᱨᱥᱟ ᱢᱩᱱᱰᱟ ᱫᱚ ᱡᱮᱞ ᱨᱮ ᱛᱟᱦᱮᱱ ᱚᱠᱛᱮ ᱜᱮ ᱨᱩᱣᱟᱹ ᱠᱟᱛᱮ ᱜᱚᱡ ᱜᱩᱨ ᱞᱮᱱ ᱛᱟᱦᱮᱱᱮ᱾ ᱢᱮᱱᱠᱷᱟᱱ ᱟᱹᱫᱤᱵᱟᱹᱥᱤ ᱠᱚᱣᱟᱜ ᱯᱟᱹᱛᱭᱟᱹᱣ, ᱵᱤᱨᱥᱟ ᱢᱩᱱᱰᱟ ᱫᱚᱠᱚ ᱜᱚᱡ ᱞᱮᱫᱮ ᱛᱟᱦᱮᱱᱟ ᱤᱝᱨᱮᱡᱽ ᱠᱚ᱾ ᱵᱤᱨᱥᱟ ᱢᱩᱱᱰᱟ ᱫᱚ ᱱᱚᱣᱟ ᱥᱤᱧᱚᱛ ᱫᱤᱥᱚᱢ ᱯᱷᱩᱨᱜᱟᱹᱞ ᱨᱮ ᱟᱹᱰᱤ ᱢᱟᱨᱟᱝ ᱮᱱᱮᱢ ᱢᱮᱱᱟᱜ ᱛᱟᱭᱟ, ᱡᱟᱦᱟᱸ ᱫᱚ ᱱᱤᱛ ᱫᱷᱟᱹᱵᱤᱡ ᱥᱟᱱᱟᱢ ᱢᱩᱱᱰᱟ ᱟᱨ ᱟᱹᱫᱤᱵᱟᱹᱥᱤ ᱠᱚ ᱵᱟᱝ ᱠᱚ ᱦᱤᱲᱤᱧ ᱫᱟᱲᱮ ᱟᱠᱟᱫᱟ᱾ ᱟᱨ ᱵᱤᱨᱥᱟ ᱢᱩᱱᱰᱟ ᱢᱟᱹᱱ ᱮᱢ ᱞᱟᱹᱜᱤᱫ ᱱᱮᱛᱟᱨ ᱦᱚᱸ ᱩᱱᱤ ᱵᱚᱸᱜᱟ ᱞᱮᱠᱟ ᱠᱚ ᱢᱟᱱᱟᱣᱮ ᱠᱟᱱᱟ ᱟᱨ ᱫᱷᱟᱹᱨᱛᱤ ᱟᱵᱟ ᱢᱮᱱᱛᱮ ᱦᱚᱸᱠᱚ ᱯᱩᱡᱟᱹ ᱦᱟᱭ ᱠᱟᱱᱟ᱾ ᱵᱤᱨᱥᱟ ᱢᱩᱱᱰᱟ ᱦᱟᱜ ᱱᱚᱣᱟ ᱫᱟᱢᱟᱱ ᱮᱱᱮᱢ ᱨᱮᱱᱟᱜ ᱠᱟᱛᱷᱟ ᱥᱤᱧᱚᱛ ᱫᱤᱥᱚᱢ ᱯᱷᱩᱨᱜᱟᱹᱞ ᱨᱮᱱᱟᱜ ᱱᱟᱜᱟᱢ ᱥᱟᱦᱴᱟ ᱨᱮ ᱥᱚᱱᱟ ᱚᱠᱷᱚᱨ ᱛᱮ ᱠᱷᱚᱫᱟ ᱛᱟᱦᱮᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱦᱩᱭ ᱞᱮᱱ ᱞᱟᱹᱲᱦᱟᱹᱭ ᱠᱚ ᱢᱩᱫᱽᱨᱮ ᱢᱤᱫᱴᱟᱝ ᱢᱟᱨᱟᱝ ᱞᱟᱹᱲᱦᱟᱹᱭ ᱦᱩᱭᱩᱜ ᱠᱟᱱᱟ ᱢᱩᱱᱰᱟ ᱵᱤᱫᱽᱨᱳᱦᱚ᱾ ᱟᱨ ᱱᱚᱣᱟ ᱢᱩᱱᱰᱟ ᱵᱤᱫᱽᱨᱳᱦᱚ ᱨᱮᱱ ᱟᱹᱭᱩᱨᱤᱭᱟᱹ ᱞᱮᱠᱟᱛᱮᱭ ᱛᱟᱦᱮᱸ ᱠᱟᱱᱟ ᱫᱷᱟᱹᱨᱛᱤ ᱟᱵᱟ ᱵᱤᱨᱥᱟ ᱢᱩᱱᱰᱟ᱾ 1899 ᱠᱷᱚᱱ 1900 ᱨᱮ ᱥᱟᱯᱲᱟᱣ ᱞᱮᱱ ᱛᱟᱦᱮᱱᱟ ᱩᱞᱜᱩᱞᱟᱱ᱾ ᱱᱟᱦᱟᱪᱟᱨ ᱦᱚᱪᱚᱜ ᱠᱟᱱ ᱟᱹᱫᱤᱵᱟᱹᱥᱤ ᱠᱚ ᱠᱩᱠᱢᱩ ᱠᱚ ᱧᱮᱞ ᱞᱮᱫᱟ ᱯᱷᱩᱨᱜᱟᱹᱞ ᱫᱤᱥᱚᱢ ᱨᱮᱱᱟᱜ, ᱡᱟᱦᱟᱸ ᱨᱮ ᱟᱵᱚᱣᱟᱜ ᱜᱮ ᱨᱟᱡᱽ ᱛᱟᱦᱮᱱᱟ᱾ ᱫᱷᱟᱹᱨᱛᱤ ᱟᱵᱟ ᱵᱤᱨᱥᱟ ᱢᱩᱱᱰᱟ ᱜᱮ ᱯᱩᱭᱞᱩ ᱨᱚᱲ ᱞᱮᱫᱟᱭ, "ᱟᱵᱚᱣᱟᱜ ᱫᱤᱥᱚᱢ, ᱟᱵᱚᱣᱟᱜ ᱨᱟᱡᱽ᱾" ᱱᱤᱛᱚᱜ ᱚᱠᱛᱚ ᱵᱚᱫᱚᱞ ᱟᱠᱟᱱᱟ, ᱫᱤᱥᱚᱢ ᱯᱷᱩᱨᱜᱟᱹᱞ ᱟᱠᱟᱱᱟ᱾ ᱤᱝᱨᱮᱡᱽ ᱠᱚᱦᱚᱸ ᱠᱚ ᱰᱤᱜᱽᱞᱟᱹᱣ ᱟᱠᱟᱱᱟ ᱟᱵᱚᱣᱟᱜ ᱫᱤᱥᱚᱢ ᱠᱷᱚᱱ᱾ ᱫᱷᱟᱹᱨᱛᱤ ᱟᱵᱟᱦᱟᱜ ᱠᱩᱠᱢᱩ ᱦᱚᱸ ᱯᱩᱨᱟᱹᱣ ᱟᱠᱟᱱᱟ᱾ ᱢᱮᱱᱠᱷᱟᱱ ᱵᱤᱨᱥᱟ ᱢᱩᱱᱰᱟᱦᱟᱜ ᱜᱩᱨ ᱢᱟᱦᱟ ᱨᱮ ᱟᱹᱰᱤᱜᱟᱱ ᱠᱩᱠᱞᱤ ᱨᱟᱠᱟᱵ ᱦᱤᱡᱩᱜ ᱠᱟᱱᱟ᱾ ᱥᱟᱹᱨᱤᱜᱮ ᱱᱤᱛᱚᱜ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱞᱟᱜ ᱠᱟᱱᱟ? ᱪᱮᱫ ᱞᱮᱠᱟ ᱢᱮᱱᱟᱜ ᱠᱚᱣᱟ ᱵᱤᱨᱥᱟ ᱢᱩᱱᱰᱟᱦᱟᱜ ᱡᱟᱱᱟᱢ ᱟᱹᱛᱩ ᱩᱞᱤᱦᱟᱹᱛᱩ ᱨᱮᱱ ᱦᱚᱲ ᱠᱚ? ᱟᱨ ᱡᱷᱟᱲᱠᱷᱚᱸᱰ ᱥᱚᱨᱠᱟᱨ ᱱᱤᱛ ᱦᱚᱸ ᱪᱮᱫ ᱡᱷᱟᱲᱠᱷᱚᱸᱰ ᱯᱚᱱᱚᱛ ᱨᱮ ᱵᱤᱨᱥᱟ ᱢᱩᱱᱰᱟᱦᱟᱜ ᱡᱟᱱᱟᱢ ᱢᱟᱦᱟ ᱟᱨ ᱜᱩᱨ ᱢᱟᱦᱟ ᱨᱮ ᱪᱷᱩᱴᱤᱭ ᱩᱪᱷᱟᱹᱱ ᱟᱠᱟᱫᱟ? ᱟᱨ ᱟᱹᱫᱤᱵᱟᱹᱥᱤ ᱠᱚ ᱡᱟᱦᱟᱸ ᱞᱟᱹᱜᱤᱫ ᱛᱮ ᱞᱟᱹᱲᱦᱟᱹᱭ ᱞᱮᱱ ᱛᱟᱦᱮᱱᱮ ᱵᱤᱨᱥᱟ ᱢᱩᱱᱰᱟ, ᱟᱹᱫᱤᱵᱟᱹᱥᱤ ᱠᱚ ᱱᱟᱯᱟᱭ ᱛᱟᱦᱮᱱ ᱞᱟᱹᱜᱤᱫ ᱛᱮ, ᱟᱠᱚᱣᱟᱜ ᱨᱟᱡᱽ ᱡᱟᱛᱮ ᱟᱠᱚᱣᱟᱜ ᱫᱤᱥᱚᱢ ᱨᱮ ᱪᱟᱞᱟᱜ ᱢᱟ, ᱱᱚᱣᱟ ᱞᱟᱹᱜᱤᱫ ᱛᱮ, ᱱᱚᱣᱟ ᱠᱤ ᱱᱤᱛᱚᱜ ᱚᱸᱰᱮ ᱪᱟᱞᱟᱜ ᱠᱟᱱᱟ ᱟᱹᱫᱤᱵᱟᱹᱥᱤ ᱠᱚᱣᱟᱜ ᱨᱟᱡᱽ? ᱱᱚᱣᱟ ᱠᱚ ᱥᱟᱱᱟᱢ ᱠᱩᱠᱞᱤ ᱨᱮᱱᱟᱜ ᱛᱮᱞᱟ ᱜᱮ ᱛᱮᱦᱮᱧ ᱵᱚᱱ ᱯᱟᱸᱡᱟᱭᱟ᱾ ᱟᱨ ᱚᱱᱟ ᱠᱷᱟᱹᱛᱤᱨ ᱛᱮ ᱛᱮᱦᱮᱧ ᱤᱧ ᱥᱟᱞᱟᱜ ᱵᱟᱨᱭᱟ ᱯᱮᱲᱟ ᱠᱤᱱ ᱡᱚᱯᱲᱟᱜ ᱠᱟᱱᱟ, ᱮᱠᱥ MLA ᱥᱩᱨᱡᱚ ᱥᱤᱝ ᱵᱮᱥᱨᱟ ᱜᱚᱢᱠᱮ ᱟᱨ ᱥᱩᱨᱮᱱᱫᱨᱚ ᱴᱩᱰᱩ ᱞᱩᱜᱩ ᱜᱚᱰᱮᱛ ᱜᱚᱢᱠᱮ᱾ ᱵᱟᱱᱟᱨ ᱜᱚᱢᱠᱮ ᱜᱮ ᱡᱚᱦᱟᱨ, ᱥᱟᱹᱜᱩᱱ ᱫᱟᱨᱟᱢᱮᱫ ᱵᱤᱱᱤᱧ ᱴᱨᱟᱭᱤᱵᱽ ᱴᱤᱵᱷᱤ ᱨᱮᱱᱟᱜ ᱫᱚᱨᱵᱟᱨ ᱨᱮ᱾ ᱡᱚᱦᱟᱨ ᱜᱮ᱾ ᱡᱚᱦᱟᱨ ᱡᱚᱛᱚ ᱠᱚᱜᱮ᱾ ᱯᱩᱭᱞᱩ ᱨᱮᱜᱮ ᱥᱩᱨᱡᱚ ᱜᱚᱢᱠᱮ ᱴᱷᱮᱱ ᱤᱧᱟᱹᱜ ᱠᱩᱠᱞᱤ, ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟᱭ ᱞᱟᱹᱭ ᱞᱮᱫ ᱛᱟᱦᱮᱱᱟ ᱫᱷᱟᱹᱨᱛᱤ ᱟᱵᱟ᱾ ᱱᱤᱛᱚᱜ ᱪᱮᱫ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱞᱟᱜ ᱠᱟᱱᱟ? ᱡᱷᱟᱲᱠᱷᱚᱸᱰ ᱯᱚᱱᱚᱛ ᱨᱮ ᱪᱮᱫ ᱟᱹᱫᱤᱵᱟᱹᱥᱤ ᱠᱚᱠᱚ ᱨᱟᱡᱽ ᱮᱫᱟ? ᱮᱠᱟᱞ ᱛᱮ ᱵᱟᱝᱟ, ᱮᱠᱟᱞ ᱛᱮ ᱵᱟᱝᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱨᱮᱭᱟᱝ ᱳᱭᱛᱤᱦᱟᱥᱤᱠ ᱡᱟᱦᱟᱸ ᱵᱮᱠᱜᱨᱟᱣᱩᱱᱰ ᱢᱮᱱᱟᱜ ᱟᱠᱟᱫᱟ, ᱟᱹᱵᱤᱱ ᱴᱨᱟᱭᱤᱵᱽ ᱴᱤᱵᱷᱤ ᱟᱹᱰᱤ ᱟᱹᱰᱤ ᱥᱟᱨᱦᱟᱣ ᱤᱧ ᱮᱢᱟᱦᱟᱭ ᱠᱟᱱᱟ ᱡᱮ ᱛᱮᱦᱮᱧᱟᱜ ᱩᱱᱠᱤᱱᱟᱜ ᱡᱟᱦᱟᱸ ᱜᱚᱡ ᱜᱩᱨ ᱢᱟᱦᱟ ᱨᱮ 9 ᱡᱩᱱ ᱨᱮ ᱥᱯᱮᱥᱟᱞ ᱱᱚᱣᱟ ᱫᱚᱨᱵᱟᱨ ᱨᱮ ᱟᱨ ᱱᱚᱣᱟ ᱴᱨᱟᱭᱤᱵᱽ ᱴᱤᱵᱷᱤ ᱦᱚᱛᱮ ᱛᱮ ᱫᱤᱥᱚᱢ ᱥᱟᱱᱟᱢ, ᱫᱷᱟᱹᱨᱛᱤ ᱥᱟᱱᱟᱢ ᱱᱚᱣᱟ ᱴᱤᱵᱷᱤ ᱪᱮᱱᱮᱞ, ᱴᱨᱟᱭᱤᱵᱽ ᱴᱤᱵᱷᱤ ᱪᱮᱱᱮᱞ ᱛᱮ ᱦᱚᱲ ᱠᱚ ᱧᱮᱞ ᱮᱫᱟ᱾ ᱟᱨ ᱪᱮᱫ ᱠᱟᱱᱟ ᱵᱟᱥᱛᱚᱵᱤᱠᱚᱛᱟ, ᱪᱮᱫ ᱠᱟᱱᱟ ᱮᱠᱪᱩᱭᱮᱞᱤ, ᱱᱚᱣᱟ ᱵᱟᱨ ᱠᱟᱛᱷᱟ ᱢᱮᱱ ᱥᱟᱱᱟᱧᱟ᱾ ᱟᱹᱰᱤᱜᱟᱱ ᱢᱟᱨᱟᱝ ᱵᱤᱨᱥᱟ ᱢᱩᱱᱰᱟ ᱩᱞᱜᱩᱞᱟᱱ ᱛᱮᱢᱟ ᱩᱱᱤ ᱢᱮᱱ ᱞᱮᱫ ᱛᱟᱭ ᱡᱮ ᱟᱵᱚᱣᱟᱜ ᱫᱤᱥᱚᱢ ᱟᱵᱚᱣᱟᱜ ᱨᱟᱡᱽ᱾ ᱟᱨ ᱥᱟᱹᱨᱤᱜᱮ ᱚᱱᱟ ᱫᱚ ᱛᱮᱦᱮᱧ ᱫᱷᱟᱹᱵᱤᱡ ᱵᱟᱝ ᱞᱟᱹᱜᱩ ᱞᱮᱱᱟ᱾ ᱡᱷᱟᱲᱠᱷᱚᱸᱰ ᱫᱤᱥᱚᱢ ᱨᱟᱡᱽ ᱵᱮᱱᱟᱣ ᱮᱱᱟ, ᱱᱚᱣᱟ ᱡᱟᱦᱟᱸᱭ ᱥᱟᱱᱛᱟᱞ ᱞᱟᱲᱠᱟ ᱢᱟᱦᱞᱮ ᱢᱩᱰᱟᱹ ᱠᱷᱮᱨᱣᱟᱞ ᱵᱚᱝᱥᱚ ᱠᱚᱣᱟᱜ ᱢᱤᱫᱴᱟᱝ ᱴᱨᱟᱭᱵᱮᱞ ᱥᱴᱮᱴ ᱵᱚ ᱢᱮᱱ ᱫᱟᱲᱮᱭᱟᱜᱼᱟ᱾ ᱴᱨᱟᱭᱵᱮᱞ ᱥᱴᱮᱴ ᱫᱚ ᱟᱨᱦᱚᱸ ᱢᱮᱱᱟᱜᱼᱟ ᱪᱷᱚᱛᱤᱥᱜᱚᱲ ᱨᱮ, ᱚᱱᱟ ᱫᱚ ᱥᱟᱱᱛᱟᱞ ᱞᱟᱲᱠᱟ ᱢᱟᱦᱞᱮ ᱢᱩᱰᱟᱹ ᱠᱚᱣᱟᱜ ᱚᱱᱟ ᱯᱚᱱᱚᱛ ᱫᱚ ᱵᱟᱝ ᱦᱩᱭ ᱫᱟᱲᱮᱭᱟᱜᱼᱟ, ᱡᱟᱱᱟᱢ ᱫᱤᱥᱚᱢ ᱫᱚ ᱵᱟᱝ ᱠᱟᱱᱟ᱾ ᱚᱱᱠᱟᱜᱮ ᱩᱲᱤᱥᱥᱟ ᱦᱚᱸ ᱵᱟᱝ ᱠᱟᱱᱟ, ᱵᱟᱝᱜᱟᱞ ᱦᱚᱸ ᱵᱟᱝ ᱠᱟᱱᱟ, ᱟᱥᱟᱢ ᱦᱚᱸ ᱵᱟᱝ ᱠᱟᱱᱟ᱾ ᱟᱨ ᱱᱚᱨᱛᱷ ᱤᱥᱴ ᱨᱮ ᱴᱨᱟᱭᱵᱮᱞ ᱥᱴᱮᱴ ᱢᱮᱱᱟᱜ ᱜᱮᱭᱟ, ᱱᱟᱜᱟᱞᱮᱱᱰ, ᱢᱚণᱤᱯᱩᱨ, ᱛᱨᱤᱯᱩᱨᱟ, ᱱᱚᱣᱟ ᱠᱚᱦᱚᱸ ᱠᱷᱮᱨᱣᱟᱞ ᱵᱚᱝᱥᱚᱣᱟᱜ ᱫᱚ ᱵᱟᱝ ᱠᱟᱱᱟ᱾ ᱛᱚ ᱵᱷᱟᱨᱚᱛ ᱫᱤᱥᱚᱢ ᱛᱟᱞᱟᱨᱮ ᱡᱟᱦᱟᱸ ᱵᱤᱨᱥᱟ ᱢᱩᱱᱰᱟᱭ ᱠᱚᱞᱯᱚᱱᱟ ᱞᱮᱫᱟ, ᱯᱚᱨᱤᱠᱚᱞᱯᱚᱱᱟ ᱞᱮᱫᱟᱭ, ᱠᱩᱠᱢᱩ ᱞᱮᱫᱟᱭ, ᱚᱱᱟ ᱠᱩᱠᱢᱩ ᱫᱚ ᱵᱚᱞᱮ ᱵᱟᱝ ᱥᱟᱹᱨᱤ ᱞᱮᱱᱟ᱾ ᱛᱮᱦᱮᱧ ᱡᱷᱟᱲᱠᱷᱚᱸᱰ ᱯᱚᱱᱚᱛ ᱫᱚ ᱟᱹᱫᱤᱵᱟᱹᱥᱤ ᱯᱚᱱᱚᱛ ᱞᱮᱠᱟᱛᱮ ᱵᱮᱱᱟᱣ ᱮᱱᱟ ᱟᱨ ᱱᱚᱣᱟ 15 ᱱᱚᱵᱷᱮᱢᱵᱚᱨ 2000 ᱨᱮ ᱵᱮᱱᱟᱣ ᱮᱱᱟ᱾ ᱢᱮᱱᱠᱷᱟᱱ ᱢᱟᱨᱟᱝ ᱠᱟᱛᱷᱟ ᱱᱚᱣᱟ ᱠᱟᱱᱟ, ᱢᱟᱱᱮ ᱟᱹᱰᱤ ᱫᱟᱹᱢᱤ ᱠᱟᱛᱷᱟ, ᱠᱟᱹᱢᱤ ᱠᱟᱛᱷᱟ ᱫᱚ ᱱᱚᱣᱟ ᱠᱟᱱᱟ ᱡᱮ 15 ᱱᱚᱵᱷᱮᱢᱵᱚᱨ ᱫᱚ ᱵᱤᱨᱥᱟ ᱢᱩᱱᱰᱟ ᱡᱟᱱᱟᱢ ᱢᱟᱹᱦᱤᱛ ᱠᱟᱱᱟ᱾ ᱛᱟᱦᱞᱮ ᱱᱚᱣᱟ ᱠᱩᱠᱞᱤ ᱫᱚ ᱱᱚᱣᱟ ᱦᱚᱸ ᱠᱟᱱᱟ ᱡᱮ ᱵᱷᱟᱨᱚᱛ ᱥᱚᱨᱠᱟᱨ, ᱩᱱ ᱡᱚᱠᱷᱚᱱ ᱠᱮᱱᱫᱨᱚ ᱥᱚᱨᱠᱟᱨ ᱵᱤᱡᱮᱯᱤ ᱥᱚᱨᱠᱟᱨ ᱛᱟᱦᱮᱸ ᱠᱟᱱᱟᱭ, ᱢᱟᱹᱱ ᱚᱴᱚᱞ ᱵᱤᱦᱟᱨᱤ ᱵᱟᱡᱽᱯᱮᱭᱤ ᱯᱨᱟᱭᱤᱢ ᱢᱤᱱᱤᱥᱴᱟᱨ, ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱩᱱ ᱡᱚᱠᱷᱟᱡ ᱱᱚᱣᱟ ᱠᱚ ᱵᱷᱟᱹᱵᱤᱛ ᱠᱮᱫᱟ ᱠᱚ ᱡᱮ ᱵᱟᱝᱟ, ᱵᱤᱨᱥᱟ ᱢᱩᱱᱰᱟ ᱫᱚ ᱯᱷᱨᱤᱰᱚᱢ ᱯᱷᱟᱭᱴᱟᱨ ᱠᱟᱱᱟᱭ, ᱵᱤᱨᱥᱟ ᱢᱩᱱᱰᱟ ᱫᱚ ᱟᱹᱫᱤᱵᱟᱹᱥᱤ ᱨᱮᱱ ᱵᱷᱚᱜᱚᱵᱟᱱ ᱠᱟᱱᱟᱭ, ᱥᱤᱧ ᱵᱚᱸᱜᱟ ᱠᱟᱱᱟᱭ, ᱫᱷᱟᱹᱨᱛᱤ ᱟᱵᱵᱟ ᱠᱟᱱᱟᱭ᱾ ᱪᱮᱫᱟᱜ ᱵᱟᱝᱢᱟ ᱫᱮᱞᱟᱝ ᱛᱟᱦᱞᱮ ᱩᱱᱤᱭᱟᱜ ᱡᱟᱱᱟᱢ ᱢᱟᱹᱦᱤᱛ ᱨᱮᱜᱮ ᱡᱷᱟᱲᱠᱷᱚᱸᱰ ᱨᱟᱡᱽ ᱫᱚ ᱵᱮᱱᱟᱣ ᱢᱟ᱾ ᱟᱨ ᱥᱟᱹᱨᱤᱜᱮ 15 ᱱᱚᱵᱷᱮᱢᱵᱚᱨ ᱨᱮ 2000 ᱨᱮ ᱡᱷᱟᱲᱠᱷᱚᱸᱰ ᱯᱚᱱᱚᱛ ᱫᱚ ᱵᱮᱱᱟᱣ ᱮᱱᱟ᱾ ᱢᱮᱱᱠᱷᱟᱱ ᱵᱮᱱᱟᱣ ᱛᱟᱭᱚᱢ ᱵᱤᱨᱥᱟ ᱢᱩᱱᱰᱟ ᱫᱚ ᱚᱠᱟᱨᱮ ᱟᱫᱚᱨᱥᱮ ᱵᱮᱱᱟᱣ ᱮᱱᱟ? ᱩᱱᱤᱭᱟᱜ ᱢᱟᱨᱟᱝ ᱢᱤᱫᱴᱟᱝ ᱞᱟᱹᱲᱦᱟᱹᱭ, ᱩᱱᱤᱭᱟᱜ ᱡᱟᱦᱟᱸ ᱦᱩᱞᱥᱟᱹᱭ, ᱚᱱᱟ ᱫᱚ ᱦᱩᱭᱩᱜ ᱠᱟᱱᱟ ᱩᱱᱤᱭᱟᱜ ᱩᱞᱜᱩᱞᱟᱱ, ᱟᱨ ᱩᱞᱜᱩᱞᱟᱱ ᱨᱮᱭᱟᱜ ᱡᱚᱞ ᱡᱚᱝᱜᱚᱞ ᱡᱟᱢᱤᱱ, ᱚᱛ ᱦᱟᱥᱟ, ᱵᱤᱨ ᱵᱩᱨᱩ, ᱵᱟᱹᱫ ᱵᱟᱹᱭᱦᱟᱹᱲ, ᱱᱚᱣᱟ ᱜᱮ ᱢᱟᱨᱟᱝ ᱟᱹᱭᱫᱟᱹᱨᱤ᱾ ᱪᱮᱫᱟᱜ ᱟᱹᱫᱤᱵᱟᱹᱥᱤ ᱠᱚᱣᱟᱜ ᱚᱥᱛᱤᱛᱛᱚ ᱢᱮᱱ ᱞᱮᱠᱷᱟᱡ ᱚᱸᱰᱮ ᱠᱷᱚᱡ ᱜᱮ ᱡᱤᱭᱚᱱ ᱠᱷᱟᱸᱰᱚᱱᱮᱫ ᱛᱟᱦᱮᱱᱟᱠᱚ᱾ ᱵᱤᱨ ᱵᱩᱨᱩ ᱨᱮ ᱫᱟᱨᱮ, ᱵᱤᱨ ᱵᱩᱨᱩ ᱢᱟᱜ ᱯᱷᱟᱨᱪᱟᱣ ᱠᱟᱛᱮ ᱵᱟᱹᱫ ᱵᱟᱹᱭᱦᱟᱹᱲ ᱠᱚ ᱵᱮᱱᱟᱣ ᱠᱮᱫᱟ, ᱵᱤᱨ ᱵᱩᱨᱩ ᱢᱟᱜ ᱯᱷᱟᱨᱪᱟᱣ ᱠᱟᱛᱮ ᱟᱹᱛᱩ ᱫᱤᱥᱚᱢ ᱠᱚ ᱵᱮᱱᱟᱣ ᱠᱮᱫᱟ᱾ ᱱᱚᱣᱟ ᱵᱤᱨ ᱵᱩᱨᱩ ᱥᱟᱞᱟᱜ ᱟᱹᱰᱤᱜᱟᱱ ᱟᱹᱫᱤᱵᱟᱹᱥᱤᱭᱟᱜ ᱡᱚᱯᱲᱟᱣ ᱢᱮᱱᱟᱜᱼᱟ᱾ ᱱᱤᱛ ᱫᱚ ᱯᱟᱹᱦᱤᱞ ᱥᱮᱫᱟᱭ ᱩᱨᱢᱤ ᱵᱤᱨ ᱛᱟᱦᱮᱸ ᱠᱟᱱᱟ᱾ ᱢᱮᱱᱠᱷᱟᱡ ᱚᱱᱮ ᱡᱮ 15 ᱱᱚᱵᱷᱮᱢᱵᱚᱨ ᱡᱷᱟᱲᱠᱷᱚᱸᱰ ᱨᱟᱡᱽ, ᱡᱷᱟᱲᱠᱷᱚᱸᱰ ᱯᱚᱱᱚᱛ ᱵᱮᱱᱟᱣ ᱮᱱᱟ, ᱢᱮᱱᱠᱷᱟᱱ ᱵᱤᱨᱥᱟ ᱢᱩᱱᱰᱟ ᱦᱟᱥᱟ ᱟᱨ ᱵᱤᱨᱥᱟ ᱢᱩᱱᱰᱟ ᱵᱷᱟᱥᱟ, ᱚᱱᱟ ᱫᱚ ᱵᱟᱝ ᱵᱟᱧᱪᱟᱣ ᱞᱮᱱᱟ, ᱚᱱᱟ ᱫᱚ ᱵᱟᱹᱱᱩᱜ ᱟᱹᱱᱤᱡ᱾ ᱵᱮᱱᱟᱣ ᱞᱮᱱᱟ 1908 ᱨᱮ ᱪᱷᱚᱴᱱᱟᱜᱽᱯᱩᱨ ᱴᱮᱱᱮᱱᱥᱤ ᱮᱠᱴ, ᱦᱤᱱᱫᱤ ᱛᱮᱠᱚ ᱞᱟᱹᱭ ᱟᱠᱟᱫᱟ ᱪᱷᱚᱴᱱᱟᱜᱽᱯᱩᱨ ᱠᱟᱥᱛᱠᱟᱨᱤ ᱚᱫᱷᱤᱱᱤᱭᱚᱢ 1908, ᱟᱨ ᱥᱚᱝᱠᱷᱤᱯᱛᱚ ᱵᱷᱟᱵ ᱛᱮᱫᱚ ᱢᱮᱱ ᱟᱠᱚ ᱫᱚ CNT act 1908᱾ CNT act ᱨᱮ ᱢᱮᱱᱟᱜᱼᱟ not only tribal, ST, SC, OBC, ᱚᱱᱟ ᱡᱚᱛᱚ ᱦᱚᱲᱟᱜ ᱜᱮ ᱱᱚᱣᱟ ᱪᱷᱚᱴᱱᱟᱜᱽᱯᱩᱨ ᱮᱞᱟᱠᱟ ᱨᱮ, ᱢᱟᱱᱮ ᱟᱹᱫᱤᱵᱟᱹᱥᱤ to Adivasi, SC to SC, OBC to OBC, ᱚᱛ ᱦᱟᱥᱟ ᱟᱹᱠᱷᱨᱤᱧ ᱠᱤᱨᱤᱧ ᱨᱮᱭᱟᱜ, ᱴᱨᱟᱱᱥᱯᱷᱟᱨ ᱨᱮᱭᱟᱜ ᱢᱤᱫᱴᱟᱝ ᱯᱨᱚᱵᱷᱤᱡᱚᱱ ᱢᱮᱱᱟᱜᱼᱟ᱾ ᱢᱮᱱᱠᱷᱟᱱ ᱚᱱᱟ CNT act ᱫᱚ ᱱᱩᱱᱟᱹᱜ ᱩᱞᱞᱚᱝᱜᱷᱚᱱ ᱟᱠᱟᱱᱟ, ᱱᱩᱱᱟᱹᱜ ᱢᱟᱱᱮ ᱱᱚᱣᱟ ᱠᱚ ᱮᱯᱮᱨ ᱦᱮᱲᱮ ᱪᱟᱵᱟ ᱠᱮᱜᱼᱟ, ᱢᱟᱱᱮ ᱪᱷᱤᱛᱤ ᱵᱤᱛᱤ ᱪᱟᱵᱟ ᱠᱮᱫᱟ ᱠᱚ ᱚᱛ ᱦᱟᱥᱟ, ᱟᱨ ᱛᱮᱦᱮᱧ ᱚᱱᱟ CNT act ᱨᱮᱭᱟᱜ ᱩᱞᱞᱚᱝᱜᱷᱚᱱ ᱦᱩᱭᱩᱜᱼᱟ᱾ ᱮᱠᱟᱞ ᱜᱮ ᱜᱚᱢᱠᱮ, ᱟᱹᱵᱤᱱ ᱴᱷᱮᱱ ᱱᱚᱣᱟ ᱠᱩᱠᱞᱤ ᱦᱟᱛᱤᱧ ᱦᱤᱡᱩᱜᱼᱟ CNT act ᱟᱛᱮ, ᱢᱮᱱᱠᱷᱟᱱ ᱚᱱᱟ ᱢᱟᱲᱟᱝ ᱨᱮ ᱤᱧ ᱥᱩᱨᱮᱱᱫᱨᱚ ᱜᱚᱢᱠᱮ ᱴᱷᱮᱱ ᱠᱷᱚᱱ ᱢᱤᱫᱴᱟᱝ ᱠᱩᱠᱞᱤᱧ ᱫᱚᱦᱚᱭᱮᱫᱟ᱾ CNT act ᱨᱮᱵᱚᱱ ᱦᱤᱡᱩᱜᱼᱟ ᱱᱟᱦᱟᱜ ᱟᱵᱚ ᱥᱟᱢᱮᱞᱟᱭ ᱛᱮ᱾ ᱟᱪᱪᱷᱟ, ᱵᱤᱨᱥᱟ ᱢᱩᱱᱰᱟ ᱦᱟᱜ ᱩᱞᱜᱩᱞᱟᱱ ᱛᱤᱱᱟᱹᱜ ᱜᱟᱱ ᱥᱚᱯᱷᱚᱞ ᱟᱠᱟᱱᱟ? ᱟᱨ ᱵᱤᱨᱥᱟ ᱢᱩᱱᱰᱟ ᱡᱟᱦᱟᱸ ᱠᱟᱨᱚᱱ ᱥᱮ ᱚᱡᱮ ᱠᱷᱟᱹᱛᱤᱨ ᱮ ᱩᱞᱜᱩᱞᱟᱱ ᱞᱮᱫᱟ, ᱚᱱᱟ ᱠᱤ ᱥᱟᱹᱨᱤᱭᱟᱹᱛ ᱟᱠᱟᱱᱟ? ᱥᱩᱨᱮᱱᱫᱨᱚ ᱴᱩᱰᱩ ᱜᱚᱢᱠᱮ ᱴᱷᱮᱱ ᱠᱩᱠᱞᱤᱧ ᱫᱚᱦᱚᱭᱮᱫᱟ᱾ ᱡᱚᱦᱟᱨ ᱜᱮ᱾ ᱱᱚᱣᱟ ᱫᱚ ᱡᱟᱦᱟᱸ ᱵᱮᱥᱨᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱫᱟ, ᱡᱮ ᱡᱟᱦᱟᱸ ᱱᱤᱛᱚᱜ ᱟᱵᱚᱣᱟᱜ ᱫᱤᱥᱚᱢ, ᱟᱵᱚᱣᱟᱜ ᱨᱟᱡᱽ, ᱟᱫᱚ ᱢᱮᱱᱠᱷᱟᱱ ᱚᱱᱟ ᱫᱚ ᱱᱤᱛᱚᱜ ᱦᱟᱹᱵᱤᱡ ᱫᱚ ᱱᱟᱦᱟᱜ ᱟᱵᱚ ᱫᱚ ᱵᱟᱝᱵᱚ ᱯᱩᱨᱩᱱ ᱟᱠᱟᱱᱟ᱾ ᱟᱨ ᱟᱹᱠᱤᱱ ᱡᱟᱦᱟᱸ ᱦᱩᱫᱤᱥ ᱠᱟᱛᱮ ᱠᱤᱱ ᱞᱟᱹᱲᱦᱟᱹᱭ ᱞᱮᱫ ᱛᱟᱦᱮᱸ ᱠᱟᱱᱟ, ᱩᱞᱜᱩᱞᱟᱱ ᱡᱟᱦᱟᱸ ᱠᱤᱱ ᱮᱦᱚᱵ ᱞᱮᱫ ᱛᱟᱦᱮᱸ ᱠᱟᱱᱟ, ᱚᱱᱮ ᱡᱮ ᱡᱟᱦᱟᱸ ᱤᱝᱨᱮᱡᱽ ᱠᱚ ᱡᱮ ᱟᱵᱚᱨᱤᱱ ᱦᱚᱲ ᱠᱚ ᱟᱠᱚᱣᱟᱜ ᱢᱤᱥᱚᱱᱟᱨᱤ ᱥᱠᱩᱞ ᱨᱮ ᱡᱚᱵᱚᱨ ᱛᱮᱠᱚ ᱚᱞ ᱯᱟᱲᱦᱟᱣ ᱦᱚᱪᱚᱭᱮᱫ ᱠᱚ ᱛᱟᱦᱮᱸ ᱠᱟᱱᱟ, ᱫᱷᱚᱨᱚᱢ ᱠᱚ ᱵᱚᱫᱚᱞ ᱦᱚᱪᱚᱭᱮᱫ ᱠᱚ ᱛᱟᱦᱮᱸ ᱠᱟᱱᱟ᱾ ᱢᱮᱱᱠᱷᱟᱱ ᱱᱩᱠᱤᱱ ᱟᱵᱚᱣᱟᱜ ᱫᱷᱚᱨᱚᱢ ᱟᱹᱨᱤᱪᱟᱹᱞᱤ ᱠᱚ ᱵᱟᱧᱪᱟᱣ ᱫᱚᱦᱚ ᱞᱟᱹᱜᱤᱫ ᱡᱟᱦᱟᱸ ᱠᱩᱠᱢᱩ ᱛᱟᱹᱠᱤᱱ ᱛᱟᱦᱮᱸ ᱠᱟᱱᱟ, ᱚᱱᱟ ᱤᱫᱤ ᱠᱟᱛᱮ ᱚᱱᱮ ᱠᱤᱱ ᱞᱟᱹᱭ ᱠᱮᱫ ᱞᱮᱠᱟ, ᱡᱟᱦᱟᱸ ᱢᱤᱥᱚᱱᱟᱨᱤ ᱥᱠᱩᱞ ᱠᱷᱚᱱᱟᱜ ᱦᱚᱸ ᱵᱟᱹᱜᱤ ᱠᱮᱜᱼᱟ ᱠᱤᱱ, ᱵᱟᱹᱜᱤ ᱠᱟᱛᱮ ᱟᱵᱚᱨᱤᱱ ᱟᱹᱛᱩ ᱫᱤᱥᱚᱢ ᱨᱮ ᱦᱚᱲ ᱠᱚ ᱡᱚᱲᱟᱣ ᱞᱟᱹᱜᱤᱫ ᱛᱮ, ᱟᱨ ᱟᱵᱚᱣᱟᱜ ᱡᱟᱦᱟᱸ ᱟᱹᱨᱤᱪᱟᱹᱞᱤ, ᱡᱟᱦᱟᱸ ᱞᱮᱠᱟ ᱥᱤᱢ ᱵᱚᱸᱜᱟ, ᱡᱟᱦᱟᱸ ᱠᱚ ᱢᱩᱱᱰᱟᱹ ᱛᱮᱠᱚ ᱢᱮᱱᱮᱫ ᱠᱟᱱᱟ, ᱟᱵᱚ ᱱᱩᱠᱩ ᱵᱚᱸᱜᱟ ᱵᱩᱨᱩ ᱠᱚ ᱟᱹᱛᱩ ᱨᱮ ᱫᱩᱲᱩᱵ ᱠᱟᱛᱮ ᱱᱚᱣᱟ ᱠᱤᱱ ᱵᱟᱲᱟᱭ ᱦᱚᱪᱚ ᱠᱮᱫ ᱠᱚᱣᱟ, ᱞᱟᱹᱭ ᱠᱮᱫᱟ ᱠᱤᱱ, ᱵᱟᱝᱜᱮ ᱟᱵᱚᱨᱮᱱ ᱫᱚ ᱱᱩᱠᱩ ᱜᱮ ᱵᱚᱸᱜᱟ ᱵᱩᱨᱩ, ᱱᱩᱠᱩ ᱴᱷᱮᱱ ᱜᱮ ᱟᱵᱚᱣᱟᱜ ᱫᱟᱲᱮ ᱢᱮᱱᱟᱜᱼᱟ᱾ ᱟᱨ ᱟᱵᱚ ᱡᱩᱫᱤ ᱱᱚᱣᱟ ᱫᱷᱟᱹᱨᱛᱤ ᱨᱮ ᱱᱚᱜᱼᱚᱭ ᱡᱮ ᱤᱝᱨᱮᱡᱽ ᱠᱚ ᱱᱚᱰᱮ ᱠᱷᱚᱱᱟᱜ ᱡᱩᱫᱤ ᱵᱚᱱ ᱞᱟᱜᱟᱭᱮᱫ ᱠᱚᱣᱟ, ᱤᱱᱟᱹᱠᱷᱟᱱ ᱫᱚ ᱟᱵᱚᱣᱟᱜ ᱦᱚᱠ ᱟᱹᱭᱫᱟᱹᱨᱤ ᱵᱚᱱ ᱧᱟᱢᱟ᱾ ᱟᱨ ᱟᱵᱚ ᱞᱮᱠᱟ ᱟᱵᱚ ᱵᱚᱱ ᱟᱹᱥᱩᱞᱚᱜᱼᱟ, ᱟᱵᱚ ᱞᱮᱠᱟ ᱟᱵᱚᱣᱟᱜ ᱨᱟᱡᱽᱟᱹᱨᱤ ᱵᱚᱱ ᱪᱟᱞᱟᱣᱟ᱾ ᱱᱚᱣᱟ ᱟᱹᱠᱤᱱᱟᱜ ᱠᱩᱠᱢᱩ ᱛᱟᱦᱮᱸ ᱠᱟᱱᱟ, ᱢᱮᱱᱠᱷᱟᱱ ᱫᱚ ᱚᱱᱟ ᱠᱩᱠᱢᱩ ᱫᱚ ᱱᱤᱛᱚᱜ ᱵᱟᱝ ᱯᱩᱨᱟᱹᱣ ᱟᱠᱟᱱᱟ᱾ ᱮᱠᱟᱞ ᱜᱮ᱾ ᱟᱵᱚ ᱧᱮᱞᱮᱫᱼᱟ ᱵᱚᱱ ᱵᱤᱨᱥᱟ ᱢᱩᱱᱰᱟ ᱡᱟᱦᱟᱸ ᱠᱟᱨᱚᱱ ᱠᱷᱟᱹᱛᱤᱨ ᱛᱮ, ᱡᱟᱦᱟᱸ ᱠᱩᱠᱢᱩᱭ ᱧᱮᱞ ᱞᱮᱫᱟ ᱟᱡ, ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱡᱟᱦᱟᱸ ᱨᱮ ᱵᱟᱝ ᱡᱟᱦᱟᱸ ᱨᱮ ᱟᱹᱰᱤ ᱦᱚᱲᱟᱜ ᱩᱭᱦᱟᱹᱨ ᱱᱚᱝᱠᱟ ᱡᱮ ᱵᱟᱝ ᱯᱩᱨᱟᱹᱣ ᱟᱠᱟᱱᱟ᱾ ᱪᱮᱫᱟᱜ ᱥᱮ ᱱᱤᱛᱚᱜ ᱦᱚᱸ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚ ᱠᱤᱱᱛᱩ ᱵᱟᱠᱚ ᱯᱷᱩᱨᱜᱟᱹᱞ ᱟᱠᱟᱱᱟ, ᱩᱱᱠᱩ ᱱᱤᱛ ᱦᱚᱸ ᱟᱹᱰᱤ ᱯᱟᱹᱪᱷᱞᱟᱹ ᱨᱮᱜᱮ ᱢᱮᱱᱟᱜ ᱠᱚᱣᱟ᱾ ᱟᱨ ᱱᱚᱣᱟ ᱤᱫᱤ ᱠᱟᱛᱮ ᱵᱟᱹᱲᱛᱤ ᱵᱚᱱ ᱜᱟᱯᱟᱞ ᱢᱟᱨᱟᱣᱟ, ᱢᱮᱱᱠᱷᱟᱱ ᱚᱱᱟ ᱢᱟᱲᱟᱝ ᱨᱮ ᱱᱤᱛᱚᱜ ᱚᱠᱛᱚ ᱦᱩᱭ ᱟᱠᱟᱱᱟ ᱦᱩᱰᱤᱧ ᱢᱟᱪᱷᱟ ᱢᱤᱫᱴᱟᱝ ᱡᱤᱨᱟᱹᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱵᱤᱨᱥᱟ ᱢᱩᱱᱰᱟᱣᱟᱜ ᱢᱩᱱᱰᱟ ᱵᱤᱫᱽᱨᱳᱦᱚ ᱥᱮ ᱩᱞᱜᱩᱞᱟᱱ ᱨᱮᱱᱟᱜ ᱚᱨᱡᱚ ᱞᱮᱠᱟᱛᱮ ᱟᱵᱚ ᱵᱚᱱ ᱧᱟᱢ ᱟᱠᱟᱫᱟ 1908 ᱨᱮ CNT act. ᱢᱮᱱᱠᱷᱟᱱ CNT act Jharkhand ᱯᱚᱱᱚᱛ ᱨᱮ ᱠᱤ ᱱᱚᱣᱟ ᱨᱮᱱᱟᱜ ᱠᱟᱨᱡᱚᱠᱟᱨᱤᱛᱟ ᱢᱮᱱᱟᱜᱼᱟ? ᱟᱹᱫᱤᱵᱟᱹᱥᱤ ᱠᱚ ᱱᱚᱣᱟ ᱨᱮᱱᱟᱜ ᱞᱟᱵᱷ ᱠᱚ ᱧᱟᱢ ᱮᱫᱟ? ᱱᱚᱣᱟ ᱠᱩᱠᱞᱤ ᱜᱤᱧ ᱫᱚᱦᱚᱭᱟ ᱥᱩᱨᱡᱚ ᱜᱚᱢᱠᱮ ᱴᱷᱮᱱ᱾ ᱜᱚᱢᱠᱮ, CNT act ᱨᱮᱱᱟᱜ ᱞᱟᱵᱷ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚ ᱧᱟᱢ ᱮᱫᱟ? ᱟᱨ ᱡᱩᱫᱤ ᱵᱟᱠᱚ ᱧᱟᱢ ᱮᱫᱟ, ᱪᱮᱫ ᱠᱷᱟᱹᱛᱤᱨ ᱛᱮ? CNT act ᱫᱚ ᱚᱱᱟᱛᱮ ᱵᱮᱱᱟᱣ ᱞᱮᱱᱟ, ᱱᱩᱭ ᱡᱟᱦᱟᱸᱭ ᱛᱟᱦᱮᱸ ᱠᱟᱱᱟᱭ ᱯᱷᱟᱫᱟᱨ ᱦᱚᱯᱢᱮᱱ, ᱡᱟᱦᱟᱸᱭ ᱵᱤᱨᱥᱟ ᱢᱩᱱᱰᱟ ᱩᱞᱜᱩᱞᱟᱱ ᱨᱮᱭᱟᱝ ᱠᱟᱹᱱᱩᱱ ᱠᱟᱭᱫᱟ ᱩᱱᱤᱭᱟᱜ ᱛᱤᱨᱮ ᱛᱟᱦᱮᱸ ᱠᱟᱱᱟ, ᱮᱵᱚᱝ ᱱᱚᱣᱟ ᱟᱱᱫᱳᱞᱚᱱ ᱠᱚᱪᱞᱚᱝ ᱞᱟᱹᱜᱤᱫ ᱟᱨ ᱟᱹᱫᱤᱵᱟᱹᱥᱤ ᱠᱚ ᱨᱚᱰᱚᱡ ᱠᱚ ᱞᱟᱹᱜᱤᱫ, ᱟᱨ ᱱᱚᱣᱟ ᱜᱮ ᱩᱱᱤ ᱤᱝᱨᱮᱡᱽ ᱥᱟᱦᱮᱵᱽ ᱜᱮ ᱯᱷᱟᱫᱟᱨ ᱦᱚᱯᱢᱮᱱ ᱠᱚ ᱢᱮᱛᱟᱭ, ᱱᱚᱣᱟ ᱡᱚᱞ ᱡᱚᱝᱜᱚᱞ ᱡᱟᱢᱤᱱ ᱨᱮᱭᱟᱝ ᱱᱚᱝᱠᱟᱭ ᱰᱨᱟᱯᱷᱴ ᱮ ᱵᱮᱱᱟᱣ ᱞᱮᱠᱟᱫᱟ, ᱱᱩᱱᱟᱹᱜ ᱢᱚᱡᱽ, ᱱᱩᱱᱟᱹᱜ ᱱᱟᱯᱟᱭ ᱜᱮ ᱵᱚᱞᱮ, ᱡᱮ ᱟᱹᱫᱤᱵᱟᱹᱥᱤᱭᱟᱜ ᱚᱥᱛᱤᱛᱛᱚ ᱫᱚ ᱡᱚᱞ ᱡᱚᱝᱜᱚᱞ ᱡᱟᱢᱤᱱ ᱥᱟᱞᱟᱜ ᱢᱮᱱᱟᱜᱼᱟ᱾ ᱟᱨ ᱟᱹᱫᱤᱵᱟᱹᱥᱤᱭᱟᱜ ᱡᱟᱜᱟ ᱡᱚᱢᱤᱱ ᱫᱚ ᱟᱹᱫᱤᱵᱟᱹᱥᱤ ᱜᱮ ᱚᱱᱟ ᱰᱮᱯᱩᱴᱤ ᱠᱚᱢᱤᱥᱚᱱᱟᱨᱟᱜ ᱯᱟᱨᱢᱤᱥᱚᱱ ᱛᱮ ᱠᱤᱨᱤᱧ ᱟᱹᱠᱷᱨᱤᱧ ᱦᱩᱭ ᱫᱟᱲᱮᱭᱟᱜᱼᱟ, ᱱᱚᱝᱠᱟᱱᱟᱜ ᱯᱨᱚᱵᱷᱤᱡᱚᱱ ᱢᱮᱱᱟᱜᱼᱟ᱾ ᱢᱮᱱᱠᱷᱟᱱ ᱱᱚᱣᱟ ᱪᱷᱚᱴᱱᱟᱜᱽᱯᱩᱨ ᱴᱮᱱᱮᱱᱥᱤ ᱮᱠᱴ ᱪᱷᱚᱴᱱᱟᱜᱽᱯᱩᱨ ᱮᱞᱟᱠᱟ ᱨᱮ ᱱᱚᱣᱟ ᱠᱟᱹᱱᱩᱱ ᱞᱟᱹᱜᱩ ᱨᱮᱭᱟᱜ ᱠᱟᱛᱷᱟ ᱠᱟᱱᱟ᱾ ᱟᱨ ᱡᱟᱦᱟᱸ ᱜᱮ ᱰᱮᱯᱩᱴᱤ ᱠᱟᱞᱮᱠᱴᱚᱨ ᱢᱟᱱᱮ ᱰᱤᱥᱤ, ᱰᱮᱯᱩᱴᱤ ᱠᱟᱞᱮᱠᱴᱚᱨ ᱢᱟᱱᱮ ᱯᱨᱚᱛᱮᱠ ᱡᱤᱞᱟᱹ ᱨᱮ ᱟᱭᱮᱮᱥ ᱚᱯᱷᱤᱥᱟᱨ ᱠᱚ ᱵᱮᱱᱟᱜ ᱠᱟᱱᱟ ᱰᱤᱥᱤ, ᱱᱩᱠᱩ ᱜᱮ ᱚᱱᱟ ᱨᱮᱭᱟᱜ ᱚᱫᱷᱤᱠᱟᱨ, ᱚᱱᱟ ᱠᱚ ᱠᱟᱹᱢᱤ ᱦᱚᱨᱟ ᱧᱮᱞ ᱥᱟᱢᱴᱟᱣ ᱨᱮᱭᱟᱜ ᱯᱟᱣᱟᱨ ᱠᱚ ᱮᱢ ᱟᱠᱟᱫ ᱠᱚᱣᱟ᱾ ᱢᱮᱱᱠᱷᱟᱱ ᱱᱚᱣᱟ ᱡᱷᱟᱲᱠᱷᱚᱸᱰ ᱨᱮᱭᱟᱜ 24ᱴᱤ ᱡᱤᱞᱟᱹ ᱨᱮ ᱥᱟᱱᱛᱷᱟᱞ ᱯᱚᱨᱜᱟᱱᱟ ᱨᱮᱢᱟ ᱟᱞᱟᱜᱽ ᱮᱠᱴ ᱢᱮᱱᱟᱜᱼᱟ, ᱮᱥᱵᱤᱴᱤ ᱮᱠᱴ᱾ ᱢᱮᱱᱠᱷᱟᱱ ᱥᱟᱱᱛᱷᱟᱞ ᱯᱚᱨᱜᱟᱱᱟ ᱪᱷᱟᱲᱟ ᱠᱟᱛᱮ ᱡᱟᱦᱟᱸ ᱩᱛᱛᱚᱨᱤ ᱪᱷᱚᱴᱱᱟᱜᱽᱯᱩᱨ ᱟᱨ ᱫᱚᱠᱠᱷᱤᱱᱤ ᱪᱷᱚᱴᱱᱟᱜᱽᱯᱩᱨ, ᱱᱚᱣᱟ ᱨᱮᱫᱚ ᱥᱤᱮᱱᱴᱤ ᱞᱟᱹᱜᱩ ᱫᱚ ᱫᱚᱨᱠᱟᱨ ᱠᱟᱱᱟ᱾ ᱱᱚᱣᱟ ᱮᱠᱴ ᱫᱚ ᱥᱚᱝᱵᱤᱫᱷᱟᱱ ᱨᱮᱭᱟᱜ 9 ᱥᱤᱰᱩᱞ ᱨᱮᱠᱚ ᱤᱱᱠᱞᱩᱰ ᱟᱠᱟᱫᱟ᱾ ᱟᱨ 9 ᱥᱤᱰᱩᱞ ᱨᱮᱭᱟᱜ ᱥᱚᱝᱵᱤᱫᱷᱟᱱ, ᱤᱱᱰᱤᱭᱟᱱ ᱠᱚᱱᱥᱴᱤᱴᱤᱭᱩᱥᱚᱱ 9 ᱥᱤᱰᱩᱞ ᱨᱮ ᱡᱟᱦᱟᱸ ᱮᱠᱴ ᱜᱮ ᱤᱱᱞᱤᱥᱴ ᱟᱠᱟᱱᱟ, ᱚᱱᱟ ᱥᱩᱪᱤᱵᱚᱫᱽᱫᱷᱚ ᱟᱠᱟᱱᱟ, ᱚᱱᱟ ᱠᱟᱹᱱᱩᱱ ᱫᱚ ᱨᱟᱡᱽᱡᱚ ᱥᱚᱨᱠᱟᱨ ᱫᱚ ᱥᱚᱝᱥᱳᱫᱷᱚᱱ ᱵᱟᱭ ᱫᱟᱲᱮᱭᱟᱜᱼᱟ, ᱤᱵᱷᱮᱱ ᱠᱮᱱᱫᱨᱚ ᱥᱚᱨᱠᱟᱨ ᱦᱚᱸ ᱥᱚᱝᱥᱳᱫᱷᱚᱱ ᱵᱟᱭ ᱫᱟᱲᱮᱭᱟᱜᱼᱟ᱾ ᱡᱩᱫᱤ ᱢᱟᱨᱟᱝ ᱜᱚᱢᱠᱮ ᱵᱷᱟᱨᱚᱛ ᱨᱤᱱᱤᱡ ᱨᱟᱥᱴᱨᱚᱯᱚᱛᱤ ᱡᱩᱫᱤ ᱟᱡᱟᱜ ᱵᱤᱵᱮᱠ ᱵᱩᱫᱽᱫᱷᱤ ᱚᱱᱟᱭ ᱩᱭᱦᱟᱹᱨ ᱧᱟᱢᱟ ᱡᱮ ᱱᱚᱣᱟ ᱠᱟᱹᱱᱩᱱ ᱨᱮ ᱯᱷᱮᱨ ᱵᱚᱫᱚᱞ ᱫᱚᱨᱠᱟᱨ, ᱮᱢᱮᱱᱰᱢᱮᱱᱴ ᱫᱚᱨᱠᱟᱨ, ᱥᱚᱝᱥᱳᱫᱷᱚᱱ ᱫᱚᱨᱠᱟᱨ, ᱚᱱᱟ ᱫᱚ ᱟᱨᱚ ᱥᱴᱮᱴ ᱜᱚᱵᱷᱚᱨᱱᱢᱮᱱᱴ ᱟᱜ ᱨᱟᱭ ᱦᱟᱛᱟᱣᱟ ᱵᱤᱫᱷᱟᱱ ᱥᱚᱵᱷᱟ ᱨᱮ, ᱟᱨᱚ ᱯᱟᱨᱞᱟᱢᱮᱱᱴ ᱨᱮ, ᱟᱨ ᱛᱚᱵᱮ ᱮᱱᱟᱝ ᱜᱮ ᱚᱱᱟ ᱠᱟᱹᱱᱩᱱ ᱨᱮᱭᱟᱜ ᱡᱟᱦᱟᱱᱟᱜ ᱥᱚᱝᱥᱳᱫᱷᱚᱱ ᱦᱩᱭ ᱫᱟᱲᱮᱭᱟᱜᱼᱟ᱾ ᱢᱮᱱᱠᱷᱟᱱ 9 ᱥᱤᱰᱩᱞ ᱨᱮᱭᱟᱜ ᱠᱟᱹᱱᱩᱱ ᱮ ᱞᱟᱹᱭ ᱮᱫᱟ ᱡᱮ ᱱᱚᱣᱟ ᱫᱚ ᱟᱹᱰᱤ ᱠᱟᱡᱟᱠ, ᱟᱹᱰᱤ ᱡᱳᱨ, ᱟᱹᱰᱤ ᱢᱟᱱᱮ ᱟᱹᱰᱤ ᱫᱚᱲᱦᱚ ᱠᱟᱹᱱᱩᱱ ᱢᱮᱱᱟᱜᱼᱟ᱾ ᱱᱚᱣᱟ ᱫᱚ 9 ᱥᱤᱰᱩᱞ ᱫᱚᱠᱚ ᱢᱮᱛᱟᱜ ᱠᱟᱱᱟ᱾ ᱢᱮᱱᱠᱷᱟᱱ ᱜᱚᱛᱚᱵᱟᱨ ᱨᱚᱜᱷᱩᱵᱚᱨ ᱫᱟᱥ ᱥᱚᱨᱠᱟᱨ, ᱵᱤᱡᱮᱯᱤ ᱥᱚᱨᱠᱟᱨ ᱡᱚᱠᱷᱟᱡ ᱱᱚᱣᱟ ᱥᱤᱮᱱᱴᱤ ᱮᱠᱴ ᱫᱚᱭ ᱥᱚᱝᱥᱳᱫᱷᱚᱱ ᱜᱚᱫ ᱠᱮᱫᱟ᱾ ᱵᱤᱨᱟᱴ ᱦᱟᱝᱜᱟᱢᱟ ᱦᱩᱭᱱᱟ ᱟᱹᱫᱤᱵᱟᱹᱥᱤᱭᱟᱜ, ᱮᱠᱫᱚᱢ ᱡᱩᱞᱩᱥ, ᱨᱮᱞᱤ, ᱫᱷᱚᱨᱱᱟ, ᱯᱨᱚᱫᱚᱨᱥᱚᱱ, ᱮᱠᱫᱚᱢ ᱩᱞᱜᱩᱞᱟᱱ, ᱫᱚᱥᱟᱨ ᱩᱞᱜᱩᱞᱟᱱ ᱮᱦᱚᱵ ᱮᱱᱟ᱾ ᱮᱠᱫᱚᱢ ᱫᱤᱞᱞᱤ ᱪᱚᱞᱚ ᱠᱟᱨᱡᱚᱠᱨᱚᱢ ᱦᱩᱭᱱᱟ᱾ ᱟᱨ ᱠᱮᱱᱫᱨᱚ ᱥᱚᱨᱠᱟᱨᱟᱜ ᱯᱨᱮᱥᱟᱨᱟᱭᱤᱡ ᱛᱮ ᱱᱚᱣᱟ ᱫᱚ ᱩᱱ ᱡᱚᱠᱷᱚᱱ ᱜᱚᱵᱷᱚᱨᱱᱚᱨ ᱮ ᱛᱟᱦᱮᱸ ᱠᱟᱱᱟ ᱫᱨᱳᱯᱚᱫᱤ ᱢᱩᱨᱢᱩ, ᱟᱫᱚ ᱮᱥᱮᱢᱵᱞᱤ ᱠᱷᱚᱡᱟᱜ ᱱᱚᱣᱟ ᱥᱤᱮᱱᱴᱤ ᱮᱠᱴ, ᱱᱚᱣᱟ ᱠᱟᱹᱱᱩᱱ ᱫᱚ ᱥᱚᱝᱥᱳᱫᱷᱚᱱ ᱛᱮ ᱯᱟᱨᱤᱛ ᱮᱱᱟ, ᱦᱟᱝᱜᱟᱢᱟ ᱮᱱᱟ᱾ ᱢᱮᱱᱠᱷᱟᱱ ᱱᱚᱣᱟ ᱫᱚ ᱱᱚᱣᱟ ᱫᱚ ᱩᱫᱽᱫᱮᱥ ᱛᱟᱦᱮᱸ ᱠᱟᱱᱟ ᱡᱮ ᱱᱚᱣᱟ ᱮᱢᱮᱱᱰᱢᱮᱱᱴ ᱞᱮᱱᱠᱷᱟᱡ ᱟᱹᱫᱤᱵᱟᱹᱥᱤᱭᱟᱜ ᱡᱟᱦᱟᱸ ᱵᱟᱣᱩᱱᱰᱟᱨᱤ ᱢᱮᱱᱟᱜᱼᱟ, ᱵᱮᱨᱤᱭᱟᱨ ᱢᱮᱱᱟᱜᱼᱟ, ᱚᱱᱟ ᱠᱟᱹᱱᱩᱱ ᱢᱮᱱᱟᱜᱼᱟ, ᱠᱟᱡᱟᱠ ᱵᱮᱵᱚᱥᱛᱷᱟ, ᱚᱱᱟ ᱫᱚ ᱰᱷᱤᱞᱟᱹ ᱛᱟᱦᱮᱱᱟ᱾ ᱟᱨ ᱟᱹᱫᱤᱵᱟᱹᱥᱤ ᱫᱚ ᱱᱚᱱ ᱴᱨᱟᱭᱵᱮᱞ ᱠᱚ ᱦᱟᱛᱟᱣ ᱫᱟᱲᱮᱭᱟᱜᱼᱟ, ᱤᱱᱰᱟᱥᱴᱨᱤᱭᱟᱞᱤᱥᱴ ᱠᱚ ᱦᱟᱛᱟᱣ ᱫᱟᱲᱮᱭᱟᱜᱼᱟ, ᱢᱟᱞᱴᱤᱱᱮᱥᱚᱱᱟᱞ ᱠᱳᱢᱯᱟᱱᱤ ᱠᱚ ᱦᱟᱛᱟᱣ ᱫᱟᱲᱮᱭᱟᱜᱼᱟ, ᱰᱮᱵᱷᱞᱚᱯᱢᱮᱱᱴ ᱧᱩᱛᱩᱢ ᱛᱮ ᱟᱹᱰᱤ ᱤᱡᱤᱞᱤ, ᱟᱥᱟᱱ ᱛᱮ ᱠᱚ ᱦᱟᱛᱟᱣ ᱫᱟᱲᱮᱭᱟᱜᱼᱟ᱾ ᱱᱚᱣᱟ ᱫᱚ ᱵᱟᱧᱪᱟᱣ ᱫᱚᱦᱚ ᱟᱠᱟᱱᱟ᱾ ᱢᱮᱱᱠᱷᱟᱱ ᱵᱚᱨᱛᱚᱢᱟᱱ ᱦᱮᱢᱚᱱᱛ ᱥᱚᱨᱮᱱ ᱥᱚᱨᱠᱟᱨ ᱫᱚ ᱫᱚᱨᱠᱟᱨ ᱛᱟᱦᱮᱸ ᱠᱟᱱᱟ ᱡᱮ CNT act ᱪᱮᱛᱟᱱ ᱨᱮ ᱢᱤᱫᱴᱟᱝ ᱤᱱᱠᱩᱣᱟᱨᱤ, ᱡᱟᱸᱪ ᱠᱚᱢᱤᱥᱚᱱ ᱫᱚᱨᱠᱟᱨ, ᱵᱟᱹᱭᱴᱷᱟᱹᱣ ᱫᱚᱨᱠᱟᱨ ᱠᱟᱱᱟ ᱡᱮ 100 ᱵᱚᱪᱷᱚᱨ ᱠᱷᱚᱱ ᱡᱟᱹᱥᱛᱤ ᱱᱚᱣᱟ CNT act ᱵᱮᱱᱟᱣ ᱮᱱᱟ ᱟᱨ ᱱᱚᱣᱟ ᱨᱮᱭᱟᱜ ᱡᱟᱸᱪ ᱠᱚᱢᱤᱴᱤ ᱫᱚ ᱵᱟᱭ ᱵᱮᱱᱟᱣ ᱫᱟᱲᱮᱭᱟᱜ ᱠᱟᱱᱟ ᱦᱮᱢᱚᱱᱛ ᱥᱚᱨᱮᱱ᱾ ᱫᱚᱥᱟᱨ ᱠᱟᱛᱷᱟ, ᱡᱮ ᱵᱤᱨᱥᱟ ᱢᱩᱱᱰᱟ ᱱᱤᱛ ᱦᱚᱸ ᱥᱴᱮᱪᱩ ᱡᱟᱦᱟᱸ ᱵᱮᱱᱟᱜ ᱠᱟᱱᱟ, ᱟᱡᱟᱜ ᱢᱩᱴᱷᱟᱹᱱ ᱟᱹᱰᱤ ᱡᱟᱭᱜᱟ ᱨᱮ ᱥᱚᱨᱠᱟᱨᱟᱜ ᱯᱨᱚᱛᱤᱥᱴᱷᱟᱱ ᱨᱮᱦᱚᱸ, ᱥᱚᱨᱠᱟᱨᱟᱜ ᱴᱷᱟᱶ ᱨᱮᱦᱚᱸ, ᱱᱚᱣᱟ ᱯᱟᱵᱽᱞᱤᱠ ᱥᱮᱠᱴᱟᱨ ᱨᱮ ᱟᱨ ᱜᱚᱨᱢᱮᱱᱴᱟᱜ ᱚᱱᱟ ᱮᱨᱤᱭᱟ ᱨᱮ, ᱠᱳᱢᱯᱟᱱᱤ ᱮᱨᱤᱭᱟ ᱨᱮᱦᱚᱸ ᱵᱤᱨᱥᱟ ᱢᱩᱱᱰᱟ ᱢᱤᱫ ᱨᱚᱠᱚᱢᱟᱜ ᱟᱡᱟᱜ ᱢᱚᱰᱮᱞ ᱢᱩᱴᱷᱟᱹᱱ, ᱚᱱᱟ ᱨᱮᱭᱟᱜ ᱪᱤᱛᱟᱹᱨ, ᱚᱱᱟ ᱨᱮᱭᱟᱜ ᱥᱴᱮᱪᱩ ᱵᱮᱱᱟᱣ ᱫᱚᱨᱠᱟᱨ ᱠᱟᱱᱟ᱾ ᱢᱮᱱᱠᱷᱟᱱ ᱱᱤᱛ ᱦᱚᱸ ᱵᱚᱨᱛᱚᱢᱟᱱ ᱡᱷᱟᱲᱠᱷᱚᱸᱰ ᱥᱚᱨᱠᱟᱨ ᱫᱚ ᱚᱱᱟ ᱨᱮᱭᱟᱜ ᱱᱤᱭᱚᱢ ᱠᱟᱹᱱᱩᱱ ᱵᱟᱭ ᱵᱮᱱᱟᱣ ᱟᱠᱟᱫ᱾ ᱡᱟᱦᱟᱸᱭ ᱜᱮ ᱡᱟᱦᱟᱸᱭ ᱟᱹᱛᱷᱟᱹᱲᱤ ᱚᱱᱠᱟᱭ ᱵᱮᱱᱟᱣ ᱟᱠᱟᱫᱮᱭᱟ, ᱫᱷᱤᱨᱤ ᱛᱮ ᱵᱮᱱᱟᱣ ᱟᱠᱟᱫᱮᱭᱟᱭ, ᱦᱟᱥᱟ ᱛᱮ ᱥᱤᱨᱢᱤᱴ ᱛᱮ ᱵᱮᱱᱟᱣ ᱟᱠᱟᱫᱮᱭᱟᱭ, ᱟᱨ ᱱᱤᱛᱚᱜ ᱚᱱᱟ ᱛᱤᱨᱮ ᱦᱟᱛᱠᱩᱲᱤ ᱱᱚᱝᱠᱟ ᱢᱮᱱᱟᱜᱼᱟ᱾ ᱟᱞᱮ ᱞᱮ ᱰᱤᱢᱟᱱᱰ ᱟᱠᱟᱫᱟ ᱡᱮ ᱱᱚᱣᱟ ᱫᱚ ᱵᱷᱟᱨᱚᱛ ᱫᱤᱥᱚᱢ ᱯᱷᱩᱨᱜᱟᱹᱞ ᱮᱱᱟ, ᱤᱝᱨᱮᱡᱽ ᱠᱚ ᱛᱚᱞ ᱞᱮᱫᱮᱭᱟ ᱦᱟᱛᱠᱚᱲᱤ, ᱛᱚᱵᱮ ᱱᱤᱛᱚᱝ ᱫᱚ ᱚᱱᱟ ᱦᱟᱛᱠᱚᱲᱤ ᱪᱮᱱ ᱡᱟᱦᱟᱸ ᱛᱚᱞ ᱟᱠᱟᱱᱟ, ᱛᱤᱨᱮ ᱥᱤᱠᱲᱤ ᱛᱚᱞ ᱟᱠᱟᱱᱟ, ᱚᱱᱟ ᱛᱤᱨᱮ ᱥᱤᱠᱲᱤ ᱛᱚᱞᱟᱜ ᱥᱴᱮᱪᱩ ᱫᱚ ᱵᱟᱝ ᱵᱮᱱᱟᱣ ᱫᱚᱨᱠᱟᱨ ᱠᱟᱱᱟ᱾ ᱛᱮᱦᱮᱧ ᱵᱤᱨᱥᱟ ᱢᱩᱱᱰᱟ ᱧᱩᱛᱩᱢ ᱛᱮ ᱨᱟᱸᱪᱤ ᱨᱮ ᱮᱭᱟᱨᱯᱳᱨᱴ ᱵᱮᱱᱟᱣ ᱟᱠᱟᱱᱟ᱾ ᱮᱠᱟᱞ᱾ ᱵᱤᱨᱥᱟ ᱢᱩᱱᱰᱟ ᱮᱭᱟᱨᱯᱳᱨᱴ, ᱱᱚᱣᱟ ᱢᱤᱫᱴᱟᱝ ᱟᱹᱰᱤ ᱢᱟᱨᱟᱝ ᱮᱱᱮᱢ, ᱟᱹᱰᱤ ᱢᱟᱨᱟᱝ ᱮᱪᱤᱵᱷᱢᱮᱱᱴ᱾ 1960 ᱥᱟᱞ ᱨᱮ ᱵᱤᱨᱥᱟ ᱢᱩᱱᱰᱟ, ᱵᱤᱨᱥᱟ ᱮᱜᱽᱨᱤᱠᱟᱞᱪᱟᱨ ᱤᱭᱩᱱᱤᱵᱷᱟᱨᱥᱤᱴᱤ ᱵᱮᱱᱟᱣ ᱟᱠᱟᱱᱟ᱾ ᱱᱤᱛᱚᱝ ᱦᱟᱞᱮ ᱨᱮ ᱠᱮᱱᱫᱨᱚ ᱥᱚᱨᱠᱟᱨ ᱱᱚᱨᱮᱱᱫᱨᱚ ᱢᱳᱫᱤ ᱰᱤᱠᱞᱮᱭᱟᱨ ᱠᱮᱫᱟᱭ, ᱵᱷᱟᱨᱚᱛ ᱥᱚᱨᱠᱟᱨ, ᱡᱮ ᱵᱤᱨᱥᱟ ᱢᱩᱱᱰᱟ ᱡᱟᱱᱟᱢ ᱢᱟᱦᱟ 15 ᱱᱚᱵᱷᱮᱢᱵᱚᱨ ᱨᱮ ᱵᱷᱟᱨᱚᱛ ᱨᱤᱱ ᱡᱚᱛᱚ ᱟᱹᱫᱤᱵᱟᱹᱥᱤ ᱢᱟᱹᱱ ᱥᱚᱢᱢᱟᱱ ᱫᱤᱵᱚᱥ ᱞᱮᱠᱟ ᱠᱚ ᱢᱟᱱᱟᱣᱟ᱾ ᱱᱚᱣᱟ ᱫᱚ ᱵᱮᱥ ᱠᱟᱛᱷᱟ ᱜᱮ, ᱥᱮᱱᱴᱨᱟᱞ ᱜᱚᱨᱢᱮᱱᱴ ᱟᱜ ᱰᱤᱠᱞᱟᱨᱮᱥᱚᱱ᱾ ᱢᱮᱱᱠᱷᱟᱱ ᱥᱴᱮᱴ ᱜᱚᱨᱢᱮᱱᱴ ᱢᱟ ᱪᱮᱫ ᱰᱤᱠᱞᱟᱨᱮᱥᱚᱱ ᱵᱟᱝ ᱫᱚ᱾ ᱛᱮᱦᱮᱧ ᱫᱚᱨᱠᱟᱨ ᱠᱟᱱᱟ ᱡᱮ ᱢᱩᱱᱰᱟᱨᱤ ᱵᱷᱟᱥᱟᱛᱮ ᱮᱢ.ᱮ. ᱨᱮᱭᱟᱜ ᱯᱚᱲᱦᱟᱣ ᱦᱩᱭᱩᱜ ᱠᱟᱱᱟ ᱨᱟᱸᱪᱤ ᱨᱮ᱾ ᱟᱨ ᱴᱨᱟᱭᱵᱮᱞ ᱮᱱᱰ ᱨᱤᱡᱤᱭᱚᱱᱟᱞ ᱞᱮᱝᱜᱩᱭᱮᱡᱽ ᱰᱤᱯᱟᱨᱴ ᱢᱮᱱᱟᱜ, ᱚᱸᱰᱮ ᱫᱚ ᱱᱚᱴᱤ ᱵᱷᱟᱥᱟ ᱢᱮᱱᱟᱜᱼᱟ, ᱯᱟᱸᱪᱴᱤ ᱫᱚ ᱡᱚᱱᱚᱡᱟᱛᱤ ᱴᱨᱟᱭᱵᱮᱞ ᱞᱮᱝᱜᱩᱭᱮᱡᱽ ᱟᱨ ᱯᱩᱱᱭᱟᱹ ᱫᱚ ᱨᱤᱡᱤᱭᱚᱱᱟᱞ ᱞᱮᱝᱜᱩᱭᱮᱡᱽ᱾ ᱚᱱᱟ ᱢᱩᱫᱽᱨᱮ ᱢᱩᱱᱰᱟᱨᱤ ᱵᱷᱟᱥᱟ ᱮᱢ.ᱮ. ᱛᱮ ᱯᱚᱲᱦᱟᱣ ᱨᱮᱭᱟᱜ ᱯᱨᱚᱵᱷᱤᱡᱚᱱ ᱢᱮᱱᱟᱜᱼᱟ᱾ ᱢᱮᱱᱠᱷᱟᱱ ᱮᱢ.ᱮ. ᱨᱮᱢᱟ ᱯᱚᱲᱦᱟᱣ ᱦᱩᱭᱩᱜ ᱠᱟᱱᱟ, ᱯᱤᱡᱤ ᱢᱟ ᱯᱤᱡᱤ ᱯᱚᱲᱦᱟᱣ ᱦᱩᱭᱩᱜ ᱠᱟᱱᱟ, ᱢᱮᱱᱠᱷᱟᱱ ᱠᱮᱡᱤ ᱨᱮᱫᱚ ᱚᱠᱚᱭ ᱯᱚᱲᱦᱟᱣᱟᱭ? ᱛᱮᱦᱮᱧ ᱫᱚ ᱱᱚᱣᱟ ᱫᱚᱨᱠᱟᱨ ᱛᱟᱦᱮᱸ ᱠᱟᱱᱟ that there is a provision in our Indian Constitution, Article 350A, the medium of instruction should be mother tongue in primary level compulsorily. Bharat ᱨᱮᱭᱟᱜ ᱥᱚᱝᱵᱤᱫᱷᱟᱱ ᱨᱮᱭᱟᱜ 350 ᱮ ᱨᱮ ᱯᱨᱚᱵᱷᱤᱡᱚᱱ ᱢᱮᱱᱟᱜᱼᱟ ᱡᱮ ᱢᱟᱛᱨᱤ ᱵᱷᱟᱥᱟ ᱛᱮ ᱚᱞᱚᱜ ᱯᱟᱲᱦᱟᱣ ᱨᱮᱭᱟᱜ ᱯᱨᱚᱵᱷᱤᱡᱚᱱ, ᱡᱟᱦᱟᱸ ᱨᱮ ᱵᱟᱝᱜᱟᱞ ᱨᱮᱫᱚ ᱵᱟᱝᱞᱟ ᱛᱮ ᱢᱮᱱᱟᱜᱼᱟ, ᱩᱲᱤᱥᱥᱟ ᱨᱮᱫᱚ ᱩᱲᱤᱭᱟ ᱛᱮ ᱢᱮᱱᱟᱜᱼᱟ, ᱟᱥᱟᱢ ᱨᱮᱫᱚ ᱚᱥᱚᱢᱤᱭᱟ ᱛᱮ ᱢᱮᱱᱟᱜᱼᱟ, ᱟᱨ ᱜᱩᱡᱽᱨᱟᱴ ᱨᱮᱫᱚ ᱜᱩᱡᱽᱨᱟᱴᱤ ᱢᱮᱱᱟᱜᱼᱟ᱾ ᱢᱮᱱᱠᱷᱟᱱ ᱟᱹᱰᱤ ᱵᱷᱟᱵᱽᱱᱟ ᱪᱤᱱᱛᱟᱹ ᱨᱮᱭᱟᱜ ᱠᱟᱛᱷᱟ ᱠᱟᱱᱟ, ᱛᱮᱦᱮᱧ ᱡᱷᱟᱲᱠᱷᱚᱸᱰ 22 ᱵᱚᱪᱷᱚᱨ ᱦᱩᱭᱱᱟ, ᱥᱚᱨᱠᱟᱨ ᱵᱚᱫᱚᱞ ᱮᱱᱟ, ᱢᱮᱱᱠᱷᱟᱱ ᱱᱚᱣᱟ ᱱᱤᱛᱤ ᱫᱚ ᱵᱟᱝ ᱵᱚᱫᱚᱞ ᱞᱮᱱᱟ᱾ ᱱᱤᱛ ᱦᱚᱸ ᱱᱚᱣᱟ ᱡᱷᱟᱲᱠᱷᱚᱸᱰ ᱨᱮᱫᱚ ᱚᱱᱟ ᱦᱤᱱᱫᱤ ᱠᱚ ᱯᱟᱲᱦᱟᱣᱮᱫ ᱠᱚᱣᱟ, ᱢᱩᱱᱰᱟᱹ ᱜᱤᱫᱽᱨᱟᱹ ᱠᱚ, ᱟᱹᱫᱤᱵᱟᱹᱥᱤ ᱜᱤᱫᱽᱨᱟᱹ ᱠᱚ᱾ ᱱᱚᱣᱟ ᱢᱟ ᱟᱹᱰᱤ ᱢᱟᱨᱟᱝ ᱚᱯᱚᱵᱟᱫ, ᱟᱹᱰᱤ ᱢᱟᱨᱟᱝ ᱫᱩᱨᱵᱷᱟᱜᱽᱜᱚ᱾ ᱮᱠᱟᱞ᱾ ᱵᱤᱨᱥᱟ ᱢᱩᱱᱰᱟ ᱧᱩᱛᱩᱢ ᱛᱮ ᱨᱟᱡᱽ ᱜᱚᱴᱷᱚᱱᱚᱜ ᱠᱟᱱᱟ, ᱯᱚᱱᱚᱛ ᱵᱮᱱᱟᱜ ᱠᱟᱱᱟ, ᱟᱨ ᱵᱤᱨᱥᱟ ᱢᱩᱱᱰᱟ ᱵᱷᱟᱥᱟ ᱟᱨ ᱵᱤᱨᱥᱟ ᱢᱩᱱᱰᱟ ᱦᱟᱥᱟ, ᱱᱚᱣᱟ ᱠᱟᱹᱱᱩᱱ ᱪᱮᱫᱟᱜ ᱵᱟᱝ ᱵᱮᱱᱟᱜ ᱠᱟᱱᱟ? ᱱᱚᱣᱟ ᱫᱚ ᱟᱹᱰᱤ ᱢᱟᱨᱟᱝ ᱪᱤᱱᱛᱟᱹ ᱨᱮᱭᱟᱜ ᱠᱟᱛᱷᱟ ᱠᱟᱱᱟ᱾ ᱡᱷᱟᱲᱠᱷᱚᱸᱰ ᱥᱚᱨᱠᱟᱨ, ᱵᱚᱨᱛᱚᱢᱟᱱ ᱦᱮᱢᱚᱱᱛ ᱥᱚᱨᱮᱱ ᱥᱚᱨᱠᱟᱨ ᱱᱚᱣᱟ ᱥᱮᱱ ᱫᱚ ᱵᱟᱭ ᱢᱮᱫ ᱞᱩᱛᱩᱨᱟᱜ ᱠᱟᱱᱟ᱾ ᱱᱚᱣᱟ ᱠᱮᱡᱤ ᱴᱩ ᱯᱤᱡᱤ ᱢᱩᱱᱰᱟᱨᱤ ᱵᱷᱟᱥᱟ ᱫᱚᱨᱠᱟᱨ ᱠᱟᱱᱟ, ᱟᱨ ᱚᱛ ᱦᱟᱥᱟ ᱨᱮᱭᱟᱜ ᱠᱟᱡᱟᱠ ᱵᱮᱵᱚᱥᱛᱷᱟ ᱫᱚᱨᱠᱟᱨ ᱛᱟᱦᱮᱸ ᱠᱟᱱᱟ, ᱟᱨ ᱵᱤᱨᱥᱟ ᱢᱩᱱᱰᱟ ᱧᱩᱛᱩᱢ ᱛᱮ ᱢᱤᱫᱴᱟᱝ ᱱᱟᱜᱟᱢ ᱦᱤᱥᱴᱨᱤ ᱚᱞ ᱫᱚᱨᱠᱟᱨ, ᱟᱨ ᱥᱤᱞᱮᱵᱟᱥ ᱨᱮ ᱱᱩᱭ ᱜᱤᱫᱽᱨᱟᱹ ᱯᱨᱟᱭᱢᱟᱨᱤ ᱞᱮᱵᱮᱞ ᱠᱷᱚᱱ ᱵᱤᱨᱥᱟ ᱢᱩᱱᱰᱟ ᱠᱚ ᱵᱟᱲᱟᱭ ᱫᱟᱲᱮᱭᱟᱢᱟ᱾ ᱠᱮᱡᱤ ᱨᱮ ᱪᱮᱫ ᱯᱚᱲᱦᱟᱣ ᱦᱩᱭᱩᱜᱼᱟ, ᱵᱤᱨᱥᱟ ᱢᱩᱱᱰᱟ ᱚᱠᱚᱭ ᱛᱟᱦᱮᱸ ᱠᱟᱱᱟᱭ? ᱦᱮᱸ, ᱢᱮᱴᱨᱤᱠᱩᱞᱮᱥᱚᱱ ᱥᱤᱞᱮᱵᱟᱥ ᱨᱮ ᱫᱚᱨᱠᱟᱨ ᱠᱟᱱᱟ ᱵᱤᱨᱥᱟ ᱢᱩᱱᱰᱟ ᱩᱞᱜᱩᱞᱟᱱ ᱪᱮᱫ ᱠᱟᱱᱟ᱾ ᱤᱱᱴᱟᱨᱢᱤᱰᱤᱭᱮᱴ ᱯᱚᱲᱦᱟᱣ ᱫᱚᱨᱠᱟᱨ, ᱦᱮᱸ, ᱵᱨᱤᱴᱤᱥ ᱵᱤᱨᱩᱫᱷ ᱛᱮ ᱪᱮᱫᱟᱜ ᱮ ᱞᱟᱹᱲᱦᱟᱹᱭ ᱞᱮᱜᱼᱟ? ᱛᱚ ᱱᱚᱣᱟ ᱵᱟᱹᱱᱩᱜ ᱟᱹᱱᱤᱡ᱾ ᱱᱚᱰᱮ ᱫᱚ ᱯᱟᱴᱷᱭᱚᱠᱨᱚᱢ ᱜᱮ ᱵᱟᱹᱱᱩᱜᱼᱟ, ᱥᱤᱞᱮᱵᱟᱥ ᱜᱮ ᱵᱟᱹᱱᱩᱜᱼᱟ᱾ ᱮᱠᱟᱞ ᱜᱮ ᱥᱚᱨᱠᱟᱨᱟᱜ ᱱᱚᱣᱟ ᱠᱚ ᱪᱮᱛᱟᱱ ᱨᱮ ᱮᱠᱟᱞ ᱢᱮᱫ ᱞᱩᱛᱩᱨ ᱞᱟᱹᱠᱛᱤ ᱠᱟᱱᱟ, ᱪᱮᱫᱟᱜ ᱥᱮ ᱱᱩᱱᱟᱹᱜ ᱢᱟᱨᱟᱝ ᱵᱤᱨ ᱵᱟᱱᱴᱟ, ᱡᱟᱦᱟᱸᱭᱟᱜ ᱧᱩᱛᱩᱢ ᱛᱮ ᱢᱤᱫᱴᱟᱝ ᱮᱭᱟᱨᱯᱳᱨᱴ ᱢᱮᱱᱟᱜᱼᱟ ᱟᱨ ᱥᱟᱶᱛᱮ ᱡᱷᱟᱲᱠᱷᱚᱸᱰ ᱯᱚᱱᱚᱛ ᱨᱮ ᱟᱹᱰᱤ ᱟᱭᱢᱟ ᱠᱤᱪᱷᱤ ᱜᱮ ᱵᱤᱨᱥᱟ ᱢᱩᱱᱰᱟ ᱦᱟᱜ ᱧᱩᱛᱩᱢ ᱛᱮ ᱛᱮᱭᱟᱨ ᱟᱠᱟᱱᱟ᱾ ᱢᱮᱱᱠᱷᱟᱱ ᱜᱚᱢᱠᱮ, ᱟᱹᱵᱤᱱ ᱡᱟᱦᱟᱸ ᱵᱤᱱ ᱞᱟᱹᱭ ᱠᱮᱫᱟ ᱡᱮ ᱵᱤᱨᱥᱟ ᱢᱩᱱᱰᱟ ᱤᱫᱤ ᱠᱟᱛᱮ ᱥᱤᱞᱮᱵᱟᱥ ᱨᱮ ᱚᱞ ᱞᱟᱹᱠᱛᱤ ᱠᱟᱱᱟ, ᱩᱱᱤᱭᱟᱜ ᱱᱟᱜᱟᱢ ᱤᱫᱤ ᱠᱟᱛᱮ ᱥᱟᱱᱟᱢ ᱯᱟᱹᱴᱷᱩᱣᱟᱹ ᱠᱚᱜᱮ ᱵᱟᱰᱟᱭ ᱞᱟᱹᱠᱛᱤ ᱠᱟᱱ ᱛᱟᱠᱚᱣᱟ᱾ ᱡᱷᱟᱲᱠᱷᱚᱸᱰ ᱯᱚᱱᱚᱛ ᱨᱮᱱᱟᱜ ᱯᱟᱴᱷᱚ ᱵᱳᱭ ᱠᱚᱨᱮ, ᱢᱮᱱᱫᱚ ᱡᱟᱦᱟᱸ ᱮᱠᱫᱚᱢ ᱞᱟᱛᱟᱨ ᱪᱟᱱᱟᱪ ᱠᱷᱚᱱ ᱥᱮᱬᱟ ᱪᱟᱱᱟᱪ ᱨᱮᱱᱟᱜ ᱥᱤᱞᱮᱵᱟᱥ ᱫᱷᱟᱹᱵᱤᱡ ᱜᱮ ᱛᱤᱱᱟᱹᱜ ᱜᱟᱱ ᱚᱞ ᱢᱮᱱᱟᱜᱼᱟ ᱵᱤᱨᱥᱟ ᱢᱩᱱᱰᱟ ᱤᱫᱤ ᱠᱟᱛᱮ, ᱡᱟᱦᱟᱸ ᱛᱮᱫᱚ ᱡᱮ ᱯᱟᱹᱴᱷᱩᱣᱟᱹ ᱠᱚᱠᱚ ᱵᱟᱰᱟᱭ ᱫᱟᱲᱮᱭᱟᱜᱼᱟ ᱵᱤᱨᱥᱟ ᱢᱩᱱᱰᱟ ᱦᱟᱜ ᱡᱤᱭᱚᱱ ᱠᱟᱹᱦᱱᱤ ᱥᱮ ᱩᱱᱤᱭᱟᱜ ᱱᱚᱣᱟ ᱵᱤᱫᱽᱫᱨᱳᱦᱚ ᱠᱚ ᱵᱟᱨᱮᱛᱮ, ᱩᱞᱜᱩᱞᱟᱱ ᱠᱚ ᱵᱟᱨᱮᱛᱮ? ᱟᱹᱰᱤ ᱟᱭᱢᱟ ᱦᱚᱲ ᱠᱚ ᱚᱞ ᱟᱠᱟᱫᱟ᱾ ᱤᱝᱞᱤᱥ ᱛᱮ ᱢᱮᱱᱟᱜᱼᱟ, ᱢᱩᱱᱰᱟ ᱥᱮᱱᱴ there country. ᱱᱚᱣᱟ ᱫᱚ ᱟᱹᱰᱤ ᱤᱝᱨᱮᱡᱽ ᱠᱷᱚᱱ ᱦᱚᱸᱠᱚ ᱚᱞ ᱟᱠᱟᱫᱼᱟ᱾ ᱟᱨ ᱰᱟᱠᱛᱟᱨ ᱠᱩᱢᱟᱨ ᱥᱩᱨᱮᱥ ᱥᱤᱝ ᱮ ᱚᱞ ᱟᱠᱟᱫᱟ, ᱱᱩᱭ ᱚᱱᱟ ᱤᱝᱞᱤᱥ ᱛᱮ ᱚᱞᱟ, ᱚᱱᱟ ᱦᱤᱱᱫᱤ ᱛᱮ ᱚᱞ ᱟᱠᱟᱫᱟᱭ, ᱢᱩᱱᱰᱟᱨᱤ ᱵᱷᱟᱥᱟ ᱛᱮᱦᱚᱸ ᱚᱞ ᱟᱠᱟᱱᱟ, ᱟᱨ ᱱᱤᱛᱚᱝ ᱦᱤᱱᱫᱤ ᱛᱮᱦᱚᱸ ᱚᱞ ᱟᱠᱟᱱᱟ᱾ ᱱᱟᱜᱟᱢ ᱫᱚ ᱚᱞ ᱟᱠᱟᱱᱟ, ᱢᱮᱱᱠᱷᱟᱱ ᱚᱱᱟ ᱱᱟᱜᱟᱢ ᱡᱩᱫᱤ ᱥᱤᱞᱮᱵᱟᱥ ᱨᱮ ᱵᱟᱝ ᱥᱟᱹᱢᱤᱞᱚᱜᱼᱟ, ᱥᱤᱞᱮᱵᱟᱥ ᱟᱹᱰᱤ ᱢᱟᱨᱟᱝ ᱡᱤᱱᱤᱥ ᱠᱟᱱᱟ᱾ ᱛᱮᱦᱮᱧ ᱱᱚᱰᱮ ᱠᱚ ᱯᱚᱲᱦᱟᱣᱮᱭᱟ ᱚᱠᱚᱭ, ᱦᱟᱱᱟ ᱥᱮᱨ ᱥᱟᱦ ᱚᱠᱚᱭ ᱛᱟᱦᱮᱸ ᱠᱟᱱᱟᱭ, ᱦᱟᱱᱟ ᱢᱩᱜᱚᱞ ᱨᱮᱭᱟᱜ ᱱᱟᱜᱟᱢ ᱠᱚ ᱯᱚᱲᱦᱟᱣᱮᱭᱟ, ᱦᱟᱱᱟ ᱤᱝᱨᱮᱡᱽ ᱨᱮᱭᱟᱜ ᱠᱚ ᱯᱚᱲᱦᱟᱣᱮᱫᱟ᱾ ᱢᱮᱱᱠᱷᱟᱱ ᱵᱤᱨᱥᱟ ᱢᱩᱱᱰᱟ ᱱᱟᱜᱟᱢ ᱵᱟᱝᱠᱷᱟᱱ ᱟᱜᱟᱢ ᱢᱟ ᱧᱩᱛᱟᱹᱛ ᱜᱤᱧ ᱵᱩᱡᱷᱟᱹᱣᱮᱫᱟ᱾ ᱟᱫᱚ ᱠᱤᱛᱟᱹᱵ ᱠᱚᱫᱚ ᱚᱞ ᱟᱠᱟᱱᱟ, ᱚᱱᱚᱬᱦᱮ ᱚᱞ ᱟᱠᱟᱱᱟ, ᱢᱮᱱᱠᱷᱟᱱ ᱚᱱᱟ ᱠᱟᱨᱡᱚᱨᱩᱯ ᱫᱚᱨᱠᱟᱨ ᱠᱟᱱᱟ, ᱡᱮ ᱟᱢ ᱚᱱᱟ ᱚᱞᱚᱜ ᱯᱟᱲᱦᱟᱣ ᱨᱮᱭᱟᱜ ᱢᱤᱰᱤᱭᱟᱢ ᱨᱮᱢ ᱟᱹᱜᱩᱭᱟ ᱛᱚᱵᱮ ᱛᱚ, ᱢᱤᱰᱤᱭᱟᱢ ᱚᱯᱷ ᱤᱱᱥᱴᱨᱟᱠᱥᱚᱱ ᱨᱮᱢ ᱟᱹᱜᱩᱭᱟ ᱛᱚᱵᱮ ᱛᱚ, ᱚᱞᱚᱜ ᱯᱟᱲᱦᱟᱣ ᱨᱮᱭᱟᱜ ᱥᱤᱞᱮᱵᱟᱥ ᱨᱮᱢ ᱟᱹᱜᱩᱭᱟ᱾ ᱛᱮᱦᱮᱧ ᱞᱟᱹᱠᱛᱤ ᱠᱟᱱᱟ ᱱᱚᱣᱟ, ᱛᱮᱦᱮᱧ ᱵᱤᱨᱥᱟ ᱢᱩᱱᱰᱟ ᱤᱫᱤ ᱠᱟᱛᱮ ᱱᱩᱭ ᱫᱚ ᱢᱟᱨᱟᱝ ᱫᱚ ᱚᱱᱮᱧ ᱢᱮᱱᱮᱫ, ᱟᱹᱫᱤᱵᱟᱹᱥᱤᱭᱟᱜ ᱚᱥᱛᱤᱛᱛᱚ ᱫᱚ ᱡᱚᱞ ᱡᱚᱝᱜᱚᱞ ᱡᱚᱢᱤᱱ, ᱚᱛ ᱦᱟᱥᱟ, ᱟᱠᱚᱣᱟᱜ ᱢᱟᱱᱮ ᱯᱨᱟᱠᱨᱤᱛᱤᱠ ᱥᱚᱢᱯᱚᱛᱛᱤ ᱡᱟᱦᱟᱸ ᱢᱮᱱᱟᱜᱼᱟ, ᱚᱱᱟ ᱱᱤᱛᱚᱝ ᱩᱡᱟᱹᱲᱚᱜ ᱠᱟᱱᱟ᱾ ᱡᱷᱟᱲᱠᱷᱚᱸᱰ ᱡᱟᱦᱟᱸ ᱵᱚ ᱧᱩᱛᱩᱢᱮᱭᱟ, ᱵᱤᱨ ᱵᱩᱨᱩ ᱩᱡᱟᱹᱲᱚᱜ ᱠᱟᱱᱟ᱾ ᱚᱱᱟ ᱚᱱᱠᱟ ᱢᱟ ᱵᱤᱨᱥᱟ ᱢᱩᱱᱰᱟ ᱧᱩᱛᱩᱢ ᱛᱮ ᱱᱚᱜᱼᱚᱭ ᱯᱩᱨᱩᱞᱤᱭᱟᱹ ᱨᱮ ᱵᱮᱱᱟᱣ ᱟᱠᱟᱱᱟ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ᱾ ᱟᱹᱰᱤ ᱢᱟᱨᱟᱝ ᱩᱯᱚᱞᱚᱵᱽᱫᱷᱤ ᱳᱭᱮᱥᱴ ᱵᱟᱝᱜᱟᱞ ᱨᱮᱦᱚᱸ ᱵᱮᱱᱟᱣ ᱟᱠᱟᱱᱟ᱾ ᱟᱨ ᱵᱤᱨᱥᱟ ᱢᱩᱱᱰᱟ ᱤᱫᱤ ᱠᱟᱛᱮ ᱟᱹᱰᱤ ᱟᱭᱢᱟ ᱟᱹᱰᱤ ᱡᱟᱭᱜᱟ ᱨᱮ ᱚᱱᱠᱟ ᱜᱮᱠᱚ ᱛᱷᱟᱯᱚᱱ ᱟᱠᱟᱫᱮᱭᱟ᱾ ᱢᱮᱱᱠᱷᱟᱱ ᱡᱚᱛᱚ ᱠᱷᱚᱱ ᱠᱟᱛᱷᱟ ᱠᱟᱱᱟ ᱡᱮ ᱢᱟᱛᱨᱤᱵᱷᱩᱢᱤ ᱡᱟᱦᱟᱸ ᱠᱚ ᱢᱮᱱᱟ, ᱢᱟᱛᱨᱤᱵᱷᱩᱢᱤ ᱨᱮ ᱢᱟᱛᱨᱤᱵᱷᱟᱥᱟ, ᱢᱟᱛᱨᱤᱵᱷᱩᱢᱤ ᱢᱟ ᱦᱩᱭᱩᱜ ᱠᱟᱱ ᱛᱟᱭᱟ ᱡᱷᱟᱲᱠᱷᱚᱸᱰ, ᱟᱨ ᱢᱟᱛᱨᱤᱵᱷᱟᱥᱟ ᱢᱟ ᱦᱩᱭᱩᱜ ᱠᱟᱱᱟ ᱢᱩᱱᱰᱟᱨᱤ᱾ ᱮᱠᱮᱱ ᱢᱟᱛᱨᱤᱵᱷᱩᱢᱤ ᱨᱮ ᱢᱟᱛᱨᱤᱵᱷᱟᱥᱟ ᱵᱟᱹᱱᱩᱜᱼᱟ, ᱢᱟᱥᱮ, ᱱᱚᱣᱟ ᱱᱩᱱ ᱢᱟᱨᱟᱝ ᱠᱩᱠᱞᱤ ᱱᱩᱭ ᱡᱷᱟᱲᱠᱷᱚᱸᱰ ᱥᱚᱨᱠᱟᱨ ᱴᱷᱮᱱᱤᱧ ᱫᱚᱦᱚᱭᱮᱫᱼᱟ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ, ᱠᱤ ᱢᱟᱛᱨᱤᱵᱷᱩᱢᱤ, ᱵᱤᱨᱥᱟ ᱢᱩᱱᱰᱟ ᱢᱟᱛᱨᱤᱵᱷᱩᱢᱤ, ᱟᱨ ᱵᱤᱨᱥᱟ ᱢᱩᱱᱰᱟ ᱢᱟᱛᱨᱤᱵᱷᱟᱥᱟ ᱚᱠᱟᱭᱮᱱᱟ? ᱱᱚᱣᱟ ᱫᱚ ᱪᱮᱫ ᱯᱚᱨᱤᱵᱷᱟᱥᱟ, ᱪᱮᱫ ᱚᱵᱷᱤᱞᱟᱥᱟ, ᱟᱨ ᱪᱮᱫ ᱫᱚ ᱢᱮᱱᱟᱜᱼᱟ ᱟᱥᱟ, ᱟᱨ ᱚᱠᱚᱭ ᱴᱷᱮᱱ ᱢᱮᱱᱟᱜᱼᱟ ᱵᱷᱚᱨᱥᱟ? ᱱᱚᱣᱟ ᱢᱤᱫᱴᱟᱝ ᱟᱹᱰᱤ ᱢᱟᱨᱟᱝ ᱫᱚᱨᱠᱟᱨ ᱠᱟᱱ᱾ ᱱᱩᱠᱩ ᱮᱢᱮᱞᱮ, ᱴᱨᱟᱭᱵᱮᱞ ᱮᱢᱮᱞᱮ, ᱱᱚᱰᱮ ᱡᱷᱟᱲᱠᱷᱚᱸᱰ ᱨᱮ 28 ᱴᱨᱟᱭᱵᱮᱞ ᱮᱢᱮᱞᱮ ᱢᱮᱱᱟᱜ ᱠᱚᱣᱟ, ᱟᱨ ᱱᱚᱰᱮ ᱴᱨᱟᱭᱵᱮᱞ ᱮᱰᱵᱟᱭᱡᱟᱨᱤ ᱠᱟᱣᱩᱱᱥᱤᱞ ᱢᱮᱱᱟᱜᱼᱟ᱾ ᱪᱮᱫᱟᱜ ᱢᱚᱪᱟ ᱵᱟᱠᱚ ᱠᱷᱩᱞᱟᱹᱣᱮᱫ ᱫᱚ, ᱨᱚᱲ ᱵᱟᱠᱚ ᱨᱚᱲᱮᱫ ᱫᱚ, ᱚᱞ ᱵᱟᱠᱚ ᱚᱞᱮᱫ ᱫᱚ? ᱪᱮᱫ ᱛᱟᱢ ᱴᱨᱟᱭᱵᱮᱞ, ᱪᱮᱫ ᱛᱟᱢ ᱟᱹᱫᱤᱵᱟᱹᱥᱤ? ᱮᱠᱟᱞ ᱜᱮ ᱟᱹᱰᱤ ᱜᱮ ᱫᱩᱠ ᱨᱮᱱᱟᱜ ᱠᱟᱛᱷᱟ᱾ ᱟᱵᱚᱨᱮᱱ ᱱᱩᱱᱟᱹᱜ ᱜᱟᱱ ᱮᱢᱮᱞᱮ ᱛᱟᱦᱮᱱ ᱛᱩᱞᱩᱡ, ᱢᱤᱫᱴᱟᱝ ᱢᱩᱠᱠᱷᱚᱢᱚᱱᱛᱨᱤ ᱢᱮᱱᱟᱭᱟ ᱯᱚᱱᱚᱛ ᱨᱤᱱᱤᱡ, ᱮᱱᱛᱮ ᱨᱮᱦᱚᱸ ᱟᱵᱚᱣᱟᱜ ᱱᱩᱱᱟᱹᱜ ᱠᱤᱪᱷᱩ ᱢᱮᱱᱟᱜ ᱟᱠᱟᱫᱟ ᱱᱟᱜᱟᱢ, ᱱᱩᱱᱟᱹᱜ ᱫᱟᱢᱤ ᱱᱟᱜᱟᱢ ᱠᱟᱱ ᱛᱟᱵᱚᱱᱟ, ᱡᱟᱦᱟᱸ ᱠᱚᱫᱚ ᱟᱵᱚᱨᱮᱱ ᱵᱤᱨ ᱵᱟᱱᱴᱟ ᱠᱚ ᱢᱮᱱᱟᱜ ᱠᱚᱣᱟ, ᱟᱨ ᱩᱱᱠᱩ ᱠᱚ ᱵᱟᱨᱮᱛᱮ ᱥᱠᱩᱞ ᱨᱮᱱᱟᱜ ᱥᱤᱞᱮᱵᱟᱥ ᱠᱷᱚᱱ ᱮᱛᱚᱦᱚᱵ ᱠᱟᱛᱮ ᱱᱩᱱᱟᱹᱜ ᱚᱱᱦᱮᱲᱟ, ᱥᱟᱹᱨᱤᱜᱮ ᱟᱹᱰᱤ ᱫᱩᱠ ᱵᱩᱡᱷᱟᱹᱜᱼᱟ᱾ ᱢᱮᱱᱠᱷᱟᱱ ᱜᱚᱢᱠᱮ, ᱟᱹᱵᱤᱱ ᱡᱟᱦᱟᱸ ᱵᱤᱱ ᱞᱟᱹᱭ ᱠᱮᱫᱟ ᱵᱤᱨᱥᱟ ᱢᱩᱱᱰᱟᱣᱟᱜ ᱢᱟᱛᱨᱤᱵᱷᱩᱢᱤ, ᱱᱚᱣᱟᱛᱮ ᱢᱤᱫᱴᱟᱝ ᱠᱩᱠᱞᱤ ᱨᱟᱠᱟᱵ ᱦᱤᱡᱩᱜ ᱠᱟᱱᱟ, ᱵᱤᱨᱥᱟ ᱢᱩᱱᱰᱟᱣᱟᱜ ᱡᱟᱦᱟᱸ ᱡᱟᱱᱟᱢ ᱟᱹᱛᱩ ᱠᱟᱱᱟ ᱩᱞᱤ ᱟᱹᱛᱩ, ᱚᱸᱰᱮ ᱨᱮᱱᱟᱜ ᱦᱟᱞᱚᱛ ᱱᱤᱛᱚᱜ ᱪᱮᱫ ᱞᱮᱠᱟ ᱢᱮᱱᱟᱜᱼᱟ? ᱚᱸᱰᱮ ᱨᱮᱱ ᱢᱩᱱᱰᱟ ᱠᱚ ᱪᱮᱫ ᱞᱮᱠᱟ ᱢᱮᱱᱟᱜ ᱠᱚᱣᱟ? ᱟᱨ ᱵᱤᱨᱥᱟ ᱢᱩᱱᱰᱟ ᱨᱮᱱ ᱜᱷᱟᱨᱚᱸᱡᱽ ᱦᱚᱲ ᱱᱤᱛᱚᱜ ᱡᱟᱦᱟᱸᱭ ᱯᱚᱯᱚᱝᱲᱟ ᱠᱚ ᱢᱮᱱᱟᱜ ᱠᱚᱣᱟ, ᱩᱱᱠᱩ ᱠᱚ ᱥᱚᱨᱠᱟᱨᱤ ᱪᱮᱫ ᱥᱩᱵᱤᱫᱷᱟ ᱠᱚ ᱧᱟᱢ ᱮᱫᱟ ᱥᱮ ᱵᱟᱝᱟ? ᱛᱮᱦᱮᱧ ᱵᱤᱨᱥᱟ ᱢᱩᱱᱰᱟᱭ ᱢᱮᱱ ᱞᱮᱫᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱚᱱᱟ ᱢᱟ, ᱚᱱᱟ ᱠᱩᱠᱢᱩ, ᱚᱱᱟ ᱥᱚᱯᱱᱚ, ᱚᱱᱟ ᱫᱚ ᱰᱨᱤᱢ ᱞᱮᱱᱰ ᱡᱟᱦᱟᱸ ᱛᱟᱦᱮᱸ ᱠᱟᱱᱟ, ᱵᱤᱨᱥᱟ ᱢᱩᱱᱰᱟ ᱰᱨᱤᱢ ᱞᱮᱱᱰ, ᱢᱟᱱᱮ ᱡᱷᱟᱲᱠᱷᱚᱸᱰ, ᱚᱱᱟ ᱫᱚ ᱵᱟᱝ ᱥᱟᱹᱛ ᱞᱮᱱᱟ, ᱵᱟᱝ ᱥᱟᱹᱠᱤᱭᱟᱹᱛ ᱞᱮᱱᱟ᱾ ᱢᱮᱱᱠᱷᱟᱱ ᱟᱵᱚ ᱟᱹᱛᱩ ᱨᱮ ᱟᱵᱚᱣᱟᱜ ᱨᱟᱡᱽ, ᱦᱟᱢᱟᱨᱮ ᱜᱟᱸᱣ ᱢᱮ ᱦᱟᱢᱟᱨᱟ ᱨᱟᱡᱽ, ᱜᱨᱟᱢ ᱥᱚᱵᱷᱟ ᱚᱫᱷᱤᱠᱟᱨ, ᱱᱚᱣᱟ ᱯᱮᱥᱟ ᱠᱟᱹᱱᱩᱱ ᱠᱟᱱᱟ᱾ ᱡᱷᱟᱲᱠᱷᱚᱸᱰ ᱨᱮ 24 ᱰᱤᱥᱴᱨᱤᱠᱴ ᱢᱮᱱᱟᱜᱼᱟ, 24 ᱴᱤ ᱡᱤᱞᱟᱹ ᱢᱮᱱᱟᱜᱼᱟ᱾ ᱚᱱᱟ ᱢᱚᱫᱽᱫᱷᱮ ᱨᱮ 14 ᱴᱤ ᱡᱤᱞᱟᱹ, ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱟᱨ ᱯᱷᱤᱯᱛᱷ ᱥᱤᱰᱩᱞ ᱮᱨᱤᱭᱟ ᱨᱮᱫᱚ ᱯᱚᱧᱪᱟᱭᱮᱛ ᱤᱞᱮᱠᱥᱚᱱ ᱫᱚ ᱵᱟᱨᱚᱱ ᱢᱮᱱᱟᱜᱼᱟ᱾ ᱪᱮᱫ ᱞᱮᱠᱟ ᱠᱟᱹᱱᱩᱱ ᱠᱚ ᱯᱷᱮᱨ ᱵᱚᱫᱚᱞ ᱟᱠᱟᱜᱼᱟ, ᱱᱚᱰᱮ ᱫᱚ ᱜᱨᱟᱢ ᱥᱚᱵᱷᱟ ᱚᱫᱷᱤᱠᱟᱨ ᱮᱢ ᱫᱚᱨᱠᱟᱨ ᱠᱟᱱᱟ᱾ ᱟᱵᱚ ᱟᱹᱛᱩ ᱨᱮ ᱟᱵᱚᱣᱟᱜ ᱨᱟᱡᱽ᱾ ᱟᱫᱚ ᱟᱹᱫᱤᱵᱟᱹᱥᱤ ᱫᱚ ᱴᱨᱟᱭᱵᱮᱞ ᱥᱮᱞᱯᱷ ᱨᱩᱞ ᱢᱮᱱᱟᱜ ᱛᱟᱠᱚᱣᱟ, ᱟᱹᱫᱤᱵᱟᱹᱥᱤ ᱥᱚᱥᱟᱥᱚᱱ ᱠᱚ ᱢᱮᱛᱟᱜ ᱠᱟᱱᱟ ᱦᱤᱱᱫᱤ ᱛᱮ, ᱟᱨ ᱤᱝᱞᱤᱥ ᱛᱮᱫᱚ ᱴᱨᱟᱭᱵᱮᱞ ᱥᱮᱞᱯᱷ ᱨᱩᱞ᱾ ᱚᱱᱟ ᱫᱚ ᱯᱮᱥᱟ ᱠᱟᱹᱱᱩᱱ 1996 ᱢᱮᱱᱟᱜᱼᱟ᱾ 1996 ᱨᱮ ᱯᱮᱥᱟ ᱠᱟᱹᱱᱩᱱ ᱵᱮᱱᱟᱣ ᱟᱠᱟᱱᱟ ᱯᱟᱨᱞᱟᱢᱮᱱᱴ ᱠᱷᱚᱡᱟᱜ᱾ ᱚᱱᱟ ᱞᱟᱹᱜᱤᱫ ᱥᱚᱝᱵᱤᱫᱷᱟᱱ ᱮᱢᱮᱱᱰᱢᱮᱱᱴ, 73 ᱮᱢᱮᱱᱰᱢᱮᱱᱴ ᱦᱩᱭ ᱟᱠᱟᱱᱟ᱾ ᱢᱮᱱᱠᱷᱟᱱ ᱱᱚᱣᱟ ᱛᱮᱦᱮᱧ 22 ᱵᱚᱪᱷᱚᱨ ᱵᱷᱤᱛᱨᱤ ᱨᱮ ᱯᱚᱧᱪᱟᱭᱮᱛ ᱪᱩᱱᱟᱣ ᱡᱷᱟᱲᱠᱷᱚᱸᱰ ᱨᱮ ᱱᱤᱭᱟᱹ ᱡᱟᱠᱟᱛ ᱡᱟᱦᱟᱸ ᱦᱩᱭᱱᱟ, ᱱᱤᱭᱟᱹ ᱡᱚᱠᱷᱟ ᱯᱮ ᱫᱷᱟᱣ ᱱᱚᱣᱟ ᱯᱚᱧᱪᱟᱭᱮᱛ ᱤᱞᱮᱠᱥᱚᱱ ᱦᱩᱭᱱᱟ᱾ ᱢᱮᱱᱠᱷᱟᱱ ᱚᱠᱚᱭ ᱥᱚᱨᱠᱟᱨ ᱦᱚᱸ ᱱᱚᱣᱟ ᱯᱮᱥᱟ ᱠᱟᱹᱱᱩᱱ ᱞᱟᱹᱜᱩ, ᱚᱱᱟ ᱜᱨᱟᱢ ᱥᱚᱵᱷᱟ ᱚᱫᱷᱤᱠᱟᱨ, ᱢᱟᱹᱡᱷᱤ ᱯᱟᱨᱜᱟᱱᱟ ᱢᱟᱱᱠᱤ ᱢᱩᱱᱰᱟᱹ, ᱱᱚᱣᱟ ᱯᱟᱲᱟ ᱨᱟᱡᱟ ᱥᱤᱥᱴᱮᱢ, ᱴᱨᱟᱭᱵᱮᱞ ᱥᱮᱞᱯᱷ ᱨᱩᱞ, ᱟᱵᱚ ᱟᱹᱛᱩ ᱨᱮ ᱟᱵᱚ ᱨᱟᱡᱽ, ᱱᱚᱣᱟ ᱡᱩᱫᱤ ᱵᱟᱝ ᱞᱟᱹᱜᱩᱜᱼᱟ, ᱛᱟᱦᱞᱮ ᱵᱤᱨᱥᱟ ᱢᱩᱱᱰᱟᱹ ᱥᱚᱯᱱᱚ, ᱟᱹᱫᱤᱵᱟᱹᱥᱤᱭᱟᱜ ᱥᱚᱢᱟᱡᱽ ᱵᱮᱵᱚᱥᱛᱷᱟ, ᱥᱳᱥᱟᱞ ᱥᱤᱥᱴᱮᱢ, ᱢᱟᱹᱡᱷᱤ ᱯᱟᱨᱜᱟᱱᱟ, ᱢᱟᱱᱠᱤ ᱢᱩᱱᱰᱟᱹ, ᱛᱟᱦᱞᱮ ᱪᱮᱫ ᱛᱟᱢ ᱨᱟᱡᱽ ᱫᱚ ᱟᱢ ᱫᱚ? ᱱᱚᱣᱟ ᱫᱚ ᱟᱢᱟᱜ ᱥᱮᱞᱯᱷ ᱨᱩᱞ ᱵᱟᱹᱱᱩᱜᱼᱟ, ᱥᱚᱥᱟᱥᱚᱱ ᱵᱟᱹᱱᱩᱜᱼᱟ, ᱦᱮᱸ, ᱯᱨᱚᱥᱟᱥᱚᱱ ᱵᱟᱹᱱᱩᱜ ᱠᱚᱣᱟ ᱟᱹᱫᱤᱵᱟᱹᱥᱤ᱾ ᱟᱹᱰᱤ ᱪᱤᱱᱛᱟᱹ, ᱟᱹᱰᱤ ᱞᱮ ᱪᱤᱱᱛᱟᱹᱭᱮᱫᱟ᱾ ᱟᱫᱚ ᱛᱮᱦᱮᱧ ᱫᱚ ᱥᱚᱯᱚᱛ ᱠᱚᱞᱮ ᱡᱚᱢ ᱵᱟᱲᱟ ᱟᱠᱟᱜᱼᱟ, ᱱᱮᱦᱚᱨ ᱵᱮᱵᱷᱟᱨ ᱟᱠᱟᱜᱼᱟ ᱞᱮ ᱡᱮ ᱦᱮ ᱵᱤᱨᱥᱟ ᱢᱩᱱᱰᱟ, ᱥᱮᱨᱮᱧ ᱞᱮᱫᱟᱭ ᱵᱤᱨᱥᱟ ᱢᱩᱱᱰᱟ, ᱦᱮᱸ, ᱡᱮ ᱩᱞᱤ ᱟᱹᱛᱩ ᱨᱮᱢ ᱡᱟᱱᱟᱢ ᱞᱮᱱᱟ ᱵᱤᱨᱥᱟᱹ, ᱦᱮᱸ, ᱪᱟᱞᱠᱟᱛ ᱟᱹᱛᱩ ᱨᱮᱢ ᱦᱟᱨᱟ ᱵᱩᱨᱩ ᱞᱮᱱᱟ ᱵᱤᱨᱥᱟᱹ, ᱪᱟᱭᱵᱟᱥᱟ ᱢᱤᱥᱚᱱ ᱥᱠᱩᱞ ᱨᱮᱢ ᱯᱟᱲᱦᱟᱣ ᱞᱮᱱᱟ ᱵᱤᱨᱥᱟᱹ, ᱦᱮᱸ, ᱰᱚᱢᱵᱟᱨᱤ ᱵᱩᱨᱩ ᱨᱮᱢ ᱞᱟᱹᱲᱦᱟᱹᱭ ᱞᱮᱱᱟ ᱵᱤᱨᱥᱟᱹ, ᱞᱟᱹᱲᱦᱟᱹᱭ ᱞᱮᱱᱟᱢ ᱫᱤᱥᱚᱢ ᱠᱷᱟᱹᱛᱤᱨ ᱛᱮ, ᱜᱚᱡ ᱮᱱᱟᱢ ᱨᱟᱸᱪᱤ ᱡᱮᱞ ᱨᱮ᱾ ᱱᱚᱣᱟ ᱥᱮᱨᱮᱧ ᱢᱮᱱᱟᱜᱼᱟ, ᱫᱩᱨᱟᱹᱝ ᱢᱮᱱᱟᱜᱼᱟ, ᱛᱷᱩᱛᱤ ᱢᱮᱱᱟᱜᱼᱟ, ᱵᱤᱱᱛᱤ ᱢᱮᱱᱟᱜᱼᱟ, ᱢᱮᱱᱠᱷᱟᱱ ᱫᱟᱭᱟ ᱜᱮ ᱵᱩᱡᱷᱟᱹᱜᱼᱟ᱾ ᱚᱱᱟ ᱩᱞᱤ ᱟᱹᱛᱩ ᱨᱮ ᱠᱷᱟᱹᱞᱤ ᱯᱨᱚᱥᱟᱥᱚᱱ ᱨᱮᱭᱟᱜ ᱚᱱᱟ ᱚᱲᱟᱜ ᱜᱮᱠᱚ ᱟᱹᱨᱩ ᱯᱷᱮᱨᱟᱣ ᱧᱚᱜ ᱟᱠᱟᱜᱼᱟ᱾ ᱢᱮᱱᱠᱷᱟᱱ ᱚᱱᱟ ᱩᱞᱤ ᱟᱹᱛᱩ ᱫᱚ ᱢᱤᱫᱴᱟᱝ ᱟᱫᱚᱨᱥᱚ ᱵᱷᱤᱞᱮᱡᱽ, ᱟᱫᱚᱨᱥᱚ ᱜᱨᱟᱢ, ᱟᱭᱰᱚᱞ ᱵᱷᱤᱞᱮᱡᱽ ᱫᱚᱨᱠᱟᱨ᱾ MLA fund, MP fund, ᱢᱩᱠᱠᱷᱚᱢᱚᱱᱛᱨᱤ fund, central government ᱟᱜ ᱱᱚᱰᱮ ᱫᱚ ᱢᱟᱨᱟᱝ ᱩᱛᱟᱹᱨ ᱢᱤᱭᱩᱡᱤᱭᱟᱢ ᱫᱚᱨᱠᱟᱨ ᱠᱟᱱᱟ᱾ ᱮᱠᱟᱞ᱾ ᱢᱤᱭᱩᱡᱤᱭᱟᱢ, ᱱᱚᱣᱟ ᱯᱚᱨᱡᱚᱴᱚᱱ, ᱯᱩᱨᱟᱹ ᱫᱮᱥ ᱫᱤᱥᱚᱢ ᱫᱷᱟᱹᱨᱛᱤ ᱨᱮᱱ ᱦᱚᱲ ᱠᱚ ᱚᱱᱟ ᱠᱚ ᱵᱟᱲᱟᱭ ᱢᱟ᱾ ᱩᱱᱤ ᱚᱱᱟ ᱩᱭᱦᱟᱹᱨ ᱛᱟᱭ, ᱡᱮᱢᱚᱱ ᱠᱟᱨᱞ ᱢᱟᱨᱠᱥ ᱢᱤᱫᱴᱟᱝ ᱵᱤᱪᱟᱹᱨ ᱫᱷᱟᱨᱟ, ᱢᱚᱦᱟᱛᱢᱟ ᱜᱟᱱᱫᱷᱤ ᱵᱤᱪᱟᱹᱨ ᱫᱷᱟᱨᱟ, ᱚᱱᱠᱟᱜᱮ ᱵᱤᱨᱥᱟ ᱢᱩᱱᱰᱟ ᱫᱚ, ᱩᱱᱤ ᱫᱚ ᱵᱤᱨᱥᱟ ᱫᱚ ᱵᱮᱠᱛᱤᱛᱛᱚ ᱠᱟᱱᱟᱭ, ᱱᱮᱛᱨᱤᱛᱛᱚ ᱠᱟᱱᱟᱭ, ᱩᱱᱤᱭᱟᱜ ᱵᱤᱪᱟᱹᱨ ᱫᱷᱟᱨᱟ, ᱩᱱᱤᱭᱟᱜ ᱟᱭᱰᱤᱭᱳᱞᱚᱡᱤ, ᱚᱱᱟ ᱡᱤᱱᱤᱥ ᱫᱚ ᱚᱱᱮ ᱚᱱᱟ ᱡᱟᱭᱜᱟ ᱨᱮ ᱢᱤᱫᱴᱟᱝ ᱢᱤᱭᱩᱡᱤᱭᱟᱢ ᱚᱱᱠᱟ ᱵᱮᱱᱟᱣ ᱫᱚᱨᱠᱟᱨ ᱠᱟᱱᱟ᱾ ᱚᱱᱟ ᱡᱤᱱᱤᱥ ᱵᱟᱝ ᱧᱮᱞ ᱧᱟᱢᱚᱜ ᱠᱟᱱᱟ ᱩᱞᱤ ᱟᱹᱛᱩ ᱨᱮ᱾ ᱚᱱᱟ ᱟᱹᱛᱩ ᱨᱮᱭᱟᱜ ᱫᱷᱟᱨᱯᱟᱥ ᱨᱮ ᱱᱚᱣᱟ ᱨᱮᱸᱜᱮᱡ ᱚᱨᱮᱡ ᱡᱟᱦᱟᱸ ᱢᱮᱱᱟᱜᱼᱟ, ᱨᱳᱰ, ᱨᱟᱥᱛᱟ, ᱵᱤᱡᱽᱞᱤ, ᱤᱞᱮᱠᱴᱨᱤᱯᱷᱤᱠᱮᱥᱚᱱ, ᱮᱡᱩᱠᱮᱥᱚᱱ, ᱦᱮᱞᱛᱷ, ᱦᱚᱥᱯᱤᱴᱟᱞ, ᱱᱚᱣᱟ ᱥᱤᱥᱴᱮᱢ ᱚᱸᱰᱮ ᱰᱮᱵᱷᱞᱚᱯᱢᱮᱱᱴ ᱵᱟᱝ ᱧᱮᱞ ᱧᱟᱢᱚᱜ ᱠᱟᱱᱟ᱾ ᱡᱷᱟᱲᱠᱷᱚᱸᱰ ᱨᱮᱭᱟᱝ 22 ᱵᱚᱪᱷᱚᱨ ᱨᱮᱦᱚᱸ ᱚᱱᱟ ᱮᱞᱟᱠᱟ ᱫᱚ ᱵᱟᱝ ᱵᱚᱫᱚᱞ ᱟᱠᱟᱱᱟ᱾ ᱡᱷᱟᱲᱠᱷᱚᱸᱰ ᱨᱮᱱᱟᱜ ᱦᱟᱞᱚᱛ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱟᱹᱵᱤᱱ ᱵᱤᱱ ᱞᱟᱹᱭ ᱠᱮᱫᱟ 22 ᱵᱚᱪᱷᱚᱨ ᱛᱮ ᱠᱟᱹᱴᱤᱡ ᱦᱚᱸ ᱵᱟᱝ ᱵᱚᱫᱚᱞ ᱟᱠᱟᱱᱟ᱾ ᱱᱤᱛᱚᱜ ᱡᱷᱟᱲᱠᱷᱚᱸᱰ ᱯᱚᱱᱚᱛ ᱵᱮᱱᱟᱣ ᱠᱟᱛᱮ 22 ᱵᱚᱪᱷᱚᱨ ᱦᱩᱭ ᱟᱠᱟᱱᱟ, ᱟᱨ ᱵᱤᱨᱥᱟ ᱢᱩᱱᱰᱟ ᱡᱟᱦᱟᱸ ᱠᱩᱠᱢᱩᱭ ᱧᱮᱞ ᱞᱮᱫᱟ, ᱟᱵᱚᱣᱟᱜ ᱫᱤᱥᱚᱢ ᱟᱵᱚᱣᱟᱜ ᱨᱟᱡᱽ, ᱚᱱᱟ ᱦᱚᱸ ᱵᱟᱝ ᱯᱩᱨᱟᱹᱣ ᱟᱠᱟᱱᱟ᱾ ᱱᱤᱛ ᱫᱷᱟᱹᱵᱤᱡ ᱛᱮ ᱟᱹᱫᱤᱵᱟᱹᱥᱤ ᱠᱚ ᱡᱷᱟᱲᱠᱷᱚᱸᱰ ᱯᱚᱱᱚᱛ ᱨᱮᱜᱮ ᱟᱹᱰᱤ ᱜᱮ ᱱᱟᱪᱟᱨ ᱨᱮ ᱢᱮᱱᱟᱜ ᱠᱚᱣᱟ ᱥᱮ ᱟᱹᱰᱤ ᱜᱮ ᱵᱟᱹᱲᱤᱡ ᱦᱟᱞᱚᱛ ᱨᱮ ᱢᱮᱱᱟᱜ ᱠᱚᱣᱟ᱾ ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ? ᱟᱹᱫᱤᱵᱟᱹᱥᱤ ᱠᱚᱣᱟᱜ ᱜᱮ ᱟᱠᱚᱣᱟᱜ ᱥᱤᱠᱷᱱᱟᱹᱛ ᱨᱮᱱᱟᱜ ᱠᱚᱢᱛᱤ ᱥᱮ ᱟᱨᱦᱚᱸ ᱮᱴᱟᱜ ᱠᱤᱪᱷᱩ? ᱱᱚᱣᱟ ᱨᱮᱭᱟᱜ ᱠᱟᱨᱚᱱ ᱫᱚ ᱢᱤᱫᱴᱟᱝ ᱦᱩᱭᱩᱜ ᱠᱟᱱᱟ ᱡᱮ ᱟᱹᱫᱤᱵᱟᱹᱥᱤ ᱯᱚᱞᱤᱴᱤᱠᱮᱞᱤ ᱠᱚ ᱱᱚᱰᱮ ᱠᱚ ᱟᱹᱰᱤᱜᱟᱱ, ᱱᱚᱣᱟ ᱨᱮᱜᱮ ᱟᱹᱰᱤᱜᱟᱱ ᱠᱚᱢᱡᱳᱨ ᱡᱟᱦᱟᱸ ᱢᱮᱱᱟ, ᱡᱟᱦᱟᱸ ᱜᱮᱠᱚ ᱞᱤᱪᱟᱹᱲ ᱮᱱᱟ ᱵᱚ, ᱞᱟᱣᱟᱲ ᱮᱱᱟ ᱵᱚ᱾ ᱦᱚᱲ ᱠᱚ ᱢᱮᱱᱟ ᱨᱟᱡᱽᱱᱤᱛᱤ ᱛᱮ ᱦᱚᱲ ᱢᱟᱲᱟᱝ ᱥᱮᱱ ᱠᱚ ᱞᱟᱦᱟᱜᱼᱟ, ᱢᱮᱱᱠᱷᱟᱱ ᱤᱧ ᱫᱚ ᱟᱹᱫᱤᱵᱟᱹᱥᱤᱭᱟᱜ ᱨᱟᱡᱽᱱᱤᱛᱤᱧ ᱧᱮᱞ ᱟᱠᱟᱫᱼᱟ ᱡᱮ ᱟᱹᱫᱤᱵᱟᱹᱥᱤ ᱡᱟᱦᱟᱸ ᱟᱹᱭᱩᱨ ᱠᱚ, ᱡᱟᱦᱟᱸ ᱜᱚᱢᱠᱮ ᱠᱚ, MLA, MP ᱠᱚ ᱵᱮᱱᱟᱣᱮᱫ ᱵᱚᱱᱟ, ᱛᱮᱦᱮᱧ ᱱᱚᱣᱟ ᱟᱹᱭᱩᱨ ᱠᱚᱜᱮ ᱵᱟᱝ᱾ ᱛᱮᱦᱮᱧ ᱡᱷᱟᱲᱠᱷᱚᱸᱰ ᱨᱮ ᱵᱤᱫᱷᱟᱱ ᱥᱚᱵᱷᱟ ᱨᱮ 81 ᱴᱳᱴᱮᱞ ᱢᱮᱱᱟᱜᱼᱟ᱾ ᱢᱤᱫ ᱚᱠᱛᱚ ᱱᱚᱝᱠᱟ ᱵᱩᱡᱷᱟᱹᱣ ᱞᱮᱱᱟ ᱡᱮ ᱵᱟᱝᱢᱟ ᱡᱷᱟᱲᱠᱷᱚᱸᱰ ᱨᱤᱱ ᱜᱚᱵᱷᱚᱨᱱᱚᱨ ᱥᱟᱱᱛᱟᱲ ᱵᱤᱨᱟᱹᱫ ᱨᱤᱱ ᱫᱨᱳᱯᱚᱫᱤ ᱢᱩᱨᱢᱩ ᱨᱟᱡᱽᱡᱚᱯᱟᱞ, ᱟᱨᱦᱚᱸ ᱦᱮᱢᱚᱱᱛ ᱥᱚᱨᱮᱱ ᱢᱩᱠᱠᱷᱚᱢᱚᱱᱛᱨᱤ ᱥᱟᱱᱛᱟᱲ ᱵᱤᱨᱟᱹᱫ ᱨᱮ, ᱚᱸᱰᱮ ᱡᱚᱠᱷᱚᱡ ᱚᱱᱟ 8 ᱥᱤᱰᱩᱞ, ᱚᱱᱟ ᱥᱟᱱᱛᱟᱲᱤ ᱞᱮᱝᱜᱩᱭᱮᱡᱽ ᱫᱚ, ᱦᱮᱸ, 22 ᱰᱤᱥᱮᱢᱵᱚᱨ 2003 ᱨᱮ ᱱᱚᱣᱟ ᱫᱚ ᱯᱟᱨᱞᱟᱢᱮᱱᱴ ᱨᱮ ᱯᱟᱨᱤᱛ ᱮᱱᱟ, ᱞᱳᱠᱥᱚᱵᱷᱟ ᱨᱮ ᱯᱟᱨᱤᱛ ᱮᱱᱟ᱾ ᱱᱚᱣᱟ ᱧᱮᱞ ᱢᱟ ᱡᱮ ᱵᱟᱝᱜᱟᱞ ᱨᱮ, ᱳᱭᱮᱥᱴ ᱵᱮᱝᱜᱟᱞ ᱨᱮᱫᱚ 2003 ᱨᱮᱜᱮ ᱥᱟᱦᱤᱛᱛᱚ ᱮᱠᱟᱰᱮᱢᱤ ᱵᱮᱱᱟᱣ ᱮᱱᱟ, ᱥᱟᱱᱛᱟᱞᱤ ᱥᱟᱦᱤᱛᱛᱚ ᱮᱠᱟᱰᱮᱢᱤ᱾ ᱟᱨ ᱵᱤᱫᱷᱟᱱ ᱥᱚᱵᱷᱟ ᱨᱮ ᱡᱟᱦᱟᱸᱭ ᱜᱮ ᱯᱨᱚᱥᱱᱚ, ᱡᱟᱦᱟᱸᱭ ᱜᱮ ᱠᱚᱥᱪᱟᱱ ᱮ ᱢᱮᱱ ᱫᱟᱲᱮᱭᱟᱜᱼᱟ, ᱚᱱᱟ ᱨᱮᱭᱟᱜ ᱩᱛᱛᱚᱨ ᱮ ᱧᱟᱢᱟ᱾ ᱱᱚᱣᱟ ᱳᱭᱮᱥᱴ ᱵᱮᱝᱜᱟᱞ ᱥᱚᱨᱠᱟᱨ, ᱱᱩᱭ ᱢᱚᱢᱚᱛᱟ ᱵᱮᱱᱟᱨᱡᱤ ᱥᱚᱨᱠᱟᱨ ᱞᱟᱦᱟ ᱨᱮᱜᱮ ᱠᱚᱢᱭᱩᱱᱤᱥᱴ ᱥᱚᱨᱠᱟᱨ ᱱᱚᱣᱟᱭ ᱯᱨᱚᱵᱷᱤᱡᱚᱱ ᱞᱮᱫᱟ 2003 ᱨᱮ᱾ ᱪᱩᱱᱤᱵᱟᱞᱟ ᱦᱟᱸᱥᱫᱟ MLA ᱛᱟᱦᱮᱸ ᱠᱟᱱᱟᱭ, ᱩᱱᱤ ᱥᱟᱱᱛᱟᱲ ᱛᱮ ᱵᱤᱫᱷᱟᱱ ᱥᱚᱵᱷᱟ ᱨᱮ ᱠᱟᱛᱷᱟᱭ ᱫᱚᱦᱚ ᱞᱟᱜᱼᱟ᱾ ᱚᱱᱟ ᱨᱮᱭᱟᱜ ᱚᱱᱩᱵᱟᱫ ᱵᱟᱝᱞᱟ ᱠᱷᱚᱡᱟᱜ ᱚᱱᱩᱵᱟᱫ ᱥᱟᱱᱛᱟᱲ ᱛᱮ ᱞᱟᱹᱜᱤᱫ ᱦᱚᱲ ᱠᱚ ᱵᱟᱦᱟᱞ ᱞᱮᱫᱮᱭᱟ ᱳᱭᱮᱥᱴ ᱵᱮᱝᱜᱟᱞ ᱵᱤᱫᱷᱟᱱ ᱥᱚᱵᱷᱟ ᱨᱮ᱾ ᱢᱮᱱᱠᱷᱟᱡ ᱱᱚᱰᱮ ᱡᱷᱟᱲᱠᱷᱚᱸᱰ ᱨᱮ ᱫᱨᱳᱯᱚᱫᱤ ᱢᱩᱨᱢᱩ ᱨᱟᱡᱽᱡᱚᱯᱟᱞ ᱥᱟᱱᱛᱟᱲ, ᱟᱨ ᱱᱚᱣᱟ ᱯᱚᱱᱚᱛ ᱨᱤᱱ ᱢᱩᱠᱠᱷᱚᱢᱚᱱᱛᱨᱤ ᱦᱮᱢᱚᱱᱛ ᱥᱚᱨᱮᱱ ᱥᱟᱱᱛᱟᱲ᱾ ᱢᱮᱱᱠᱷᱟᱱ ᱮᱱᱦᱚᱸ ᱥᱟᱱᱛᱟᱲ 8 ᱥᱤᱰᱩᱞ 2022 ᱨᱮ ᱦᱩᱭ ᱟᱠᱟᱱᱟ, ᱛᱮᱦᱮᱧ 19-20 ᱵᱚᱪᱷᱚᱨ ᱦᱩᱭᱩᱜ ᱠᱟᱱᱟ, ᱛᱮᱦᱮᱧ ᱡᱷᱟᱲᱠᱷᱚᱸᱰ ᱨᱮ ᱥᱟᱱᱛᱟᱲ ᱵᱷᱟᱥᱟ, ᱥᱟᱱᱛᱟᱲ ᱯᱟᱹᱨᱥᱤ ᱚᱞ ᱪᱤᱠᱤ ᱵᱟᱝ ᱞᱟᱹᱜᱩ ᱟᱠᱟᱱᱟ᱾ ᱟᱫᱚ ᱟᱞᱮ ᱫᱚ ᱪᱮᱫ ᱞᱮ ᱢᱮᱢᱮᱱᱟ? ᱤᱧ ᱞᱮᱠᱟᱱ ᱦᱚᱲ ᱫᱚ ᱟᱞᱟᱜᱽ ᱨᱟᱡᱽ ᱵᱮᱱᱟᱣ ᱨᱮ ᱤᱧᱟᱹᱜ ᱡᱳᱜᱽᱫᱟᱱ, ᱚᱵᱚᱫᱟᱱ ᱢᱮᱱᱟᱜᱼᱟ, ᱥᱮᱠᱨᱤᱯᱷᱟᱭᱤᱥ ᱢᱮᱱᱟᱜᱼᱟ, ᱞᱟᱹᱲᱦᱟᱹᱭ ᱢᱮᱱᱟᱜᱼᱟ᱾ ᱵᱤᱨᱥᱟ ᱢᱩᱱᱰᱟ ᱞᱮᱠᱟᱜᱮ ᱵᱮᱥᱨᱟᱭ ᱟᱹᱭᱩᱨ ᱞᱮᱫ ᱠᱚᱣᱟ᱾ ᱟᱫᱚ ᱤᱧ ᱫᱚ ᱪᱮᱫ ᱤᱧ ᱢᱮᱱᱟ ᱱᱚᱣᱟ ᱴᱨᱟᱭᱤᱵᱽ ᱴᱤᱵᱷᱤ ᱨᱮᱫᱚ? ᱤᱧ ᱢᱟ ᱨᱚᱲᱮᱫ ᱠᱷᱟᱡ ᱜᱤᱧ ᱥᱮᱸᱜᱮᱞ ᱡᱩᱞᱩᱜ ᱠᱟᱱᱟ, ᱩᱞᱜᱩᱞᱟᱱ ᱱᱤᱛᱚᱝ ᱱᱚᱣᱟ ᱵᱚᱭᱚᱥ ᱨᱮᱦᱚᱸ ᱢᱟᱱᱮ ᱛᱟᱹᱨᱩᱵ ᱞᱮᱠᱟᱧ ᱜᱟᱨᱡᱟᱜ ᱠᱟᱱᱟ, ᱮᱱᱦᱚᱸ ᱦᱚᱲ ᱵᱩᱡᱷᱟᱹᱣ ᱤᱧ ᱤᱭᱟᱹᱜ ᱠᱟᱱᱟ᱾ ᱱᱚᱰᱮ 28ᱴᱤ ᱴᱨᱟᱭᱵᱮᱞ ᱮᱢᱮᱞᱮ ᱢᱮᱱᱟᱜ ᱠᱚᱣᱟ, ᱱᱩᱠᱩ ᱫᱚ ᱯᱟᱨᱴᱤ ᱨᱮᱠᱚ ᱦᱟᱹᱴᱤᱧ ᱟᱠᱟᱱᱟ᱾ ᱱᱩᱠᱩ ᱫᱚ ᱡᱟᱹᱛᱤ ᱨᱮᱭᱟᱜ ᱫᱚ ᱵᱟᱠᱚ ᱨᱚᱲᱮᱜᱼᱟ, ᱱᱩᱠᱩ ᱫᱚ ᱯᱟᱨᱴᱤ ᱨᱮᱭᱟᱜ ᱠᱚ ᱨᱚᱲᱮᱜᱼᱟ᱾ ᱱᱚᱜᱼᱚ ᱱᱟ ᱜᱮ ᱟᱹᱫᱤᱵᱟᱹᱥᱤᱭᱟᱜ ᱚᱵᱚᱱᱚᱛᱤ, ᱩᱱᱱᱚᱛᱤ ᱡᱟᱭᱜᱟ ᱨᱮ ᱚᱵᱚᱱᱚᱛᱤ ᱦᱩᱭ ᱟᱠᱟᱱᱟ, ᱰᱮᱵᱷᱞᱚᱯᱢᱮᱱᱴ ᱡᱟᱭᱜᱟ ᱨᱮ ᱰᱤᱥᱯᱞᱮᱥᱢᱮᱱᱴ ᱦᱩᱭ ᱟᱠᱟᱱᱟ, ᱟᱨ ᱵᱤᱠᱟᱥ ᱡᱟᱭᱜᱟ ᱨᱮ ᱟᱹᱫᱤᱵᱟᱹᱥᱤᱭᱟᱜ ᱵᱤᱱᱟᱥ ᱦᱩᱭ ᱟᱠᱟᱱᱟ᱾ ᱡᱮ 28ᱴᱤ ᱮᱢᱮᱞᱮ ᱟᱹᱫᱤᱵᱟᱹᱥᱤ ᱞᱟᱹᱜᱤᱫ ᱢᱤᱫ ᱡᱩᱴᱛᱟ, ᱳᱭᱠᱚᱵᱚᱫᱽᱫᱷᱚ, ᱮᱠᱚᱛᱟ, ᱤᱭᱩᱱᱤᱴᱤ ᱵᱟᱝ ᱧᱮᱞ ᱧᱟᱢᱚᱜ ᱠᱟᱱᱟ᱾ ᱟᱫᱚᱢ ᱫᱚ ᱵᱤᱡᱮᱯᱤ ᱨᱮᱭᱟᱜ ᱡᱷᱟᱱᱰᱟ ᱠᱚ ᱥᱟᱵ ᱟᱠᱟᱫᱟ, ᱟᱫᱷᱮᱠ ᱫᱚ ᱡᱮᱮᱢᱮᱢ ᱨᱮᱭᱟᱜ, ᱟᱫᱷᱮᱠ ᱫᱚ ᱠᱚᱝᱜᱨᱮᱥ ᱨᱮᱭᱟᱜ᱾ ᱛᱚ ᱱᱚᱜᱼᱚ ᱱᱚᱝᱠᱟ ᱟᱫᱚ ᱪᱷᱤᱛᱤ ᱵᱤᱛᱤ, ᱱᱚᱣᱟ ᱠᱷᱮᱨᱣᱟᱞ ᱡᱟᱹᱛᱤ ᱪᱷᱤᱛᱤ ᱵᱤᱛᱤ, ᱟᱹᱫᱤᱵᱟᱹᱥᱤ ᱫᱚ ᱵᱟᱹᱧ ᱫᱳᱥ ᱫᱟᱲᱮᱭᱟᱠᱚᱣᱟ᱾ ᱱᱩᱠᱩ ᱡᱟᱦᱟᱸᱭ ᱨᱤᱯᱨᱮᱡᱮᱱᱴᱮᱴᱤᱵᱷ ᱢᱮᱱᱟᱜ ᱠᱚᱣᱟ ᱨᱤᱡᱟᱨᱵᱷ ᱥᱤᱴ ᱨᱮ, ᱵᱤᱵᱷᱤᱱᱱᱚ ᱯᱟᱨᱴᱤ ᱫᱚᱞᱟᱫᱚᱞᱤ ᱨᱮ ᱦᱟᱹᱴᱤᱧ ᱦᱟᱯᱟᱴᱤᱧ ᱠᱟᱛᱮ ᱱᱚᱣᱟ ᱟᱵᱚᱣᱟᱜ ᱡᱟᱹᱛᱤ ᱥᱟᱶᱛᱟ ᱡᱩᱢᱤᱫ ᱫᱟᱲᱮ ᱠᱚᱫᱚ ᱠᱚ ᱠᱟᱪᱟ ᱵᱟᱪᱟ ᱪᱷᱤᱛᱤ ᱵᱤᱛᱤ ᱟᱠᱟᱫ ᱠᱚ᱾ ᱱᱚᱣᱟ ᱜᱮ ᱟᱵᱚ ᱠᱷᱮᱨᱣᱟᱞ ᱡᱟᱹᱛᱤ ᱨᱮᱭᱟᱜ ᱫᱩᱨᱫᱚᱥᱟ ᱨᱮᱭᱟᱜ ᱠᱟᱨᱚᱱ ᱫᱚ ᱠᱟᱱᱟ, ᱡᱮ ᱜᱚᱢᱠᱮ ᱠᱚᱠᱚ ᱪᱷᱤᱛᱤ ᱵᱤᱛᱤ ᱠᱮᱫ ᱵᱚᱱᱟ, ᱱᱚᱛᱮ ᱪᱟᱞᱟᱜ ᱯᱮ, ᱚᱱᱛᱮ ᱪᱟᱞᱟᱜ ᱯᱮ, ᱱᱚᱣᱟ ᱯᱟᱨᱴᱤ, ᱚᱱᱟ ᱯᱟᱨᱴᱤ᱾ ᱢᱮᱱᱠᱷᱟᱱ ᱡᱟᱹᱛᱤ ᱨᱚᱠᱷᱟ ᱞᱟᱹᱜᱤᱫ, ᱥᱟᱶᱛᱟ ᱥᱩᱥᱟᱹᱨ ᱞᱟᱹᱜᱤᱫ, ᱟᱨ ᱱᱚᱣᱟ ᱞᱟᱹᱜᱤᱫ ᱫᱚ, ᱡᱟᱹᱛᱤ ᱞᱟᱹᱜᱤᱫ, ᱥᱟᱶᱛᱟ ᱞᱟᱹᱜᱤᱫ ᱫᱚ, ᱟᱵᱚᱣᱟᱜ ᱞᱟᱦᱟᱱᱛᱤ ᱞᱟᱹᱜᱤᱫ ᱫᱚ ᱱᱩᱠᱩ ᱮᱢᱮᱞᱮ ᱮᱢᱯᱤ ᱫᱚ ᱵᱟᱝᱟ, ᱱᱩᱠᱩ ᱫᱚ ᱯᱟᱨᱴᱤ ᱞᱟᱹᱜᱤᱫ ᱟᱨ ᱯᱨᱚᱯᱟᱨᱴᱤ ᱞᱟᱹᱜᱤᱫ ᱱᱚᱣᱟ ᱠᱚ ᱠᱩᱨᱩᱢᱩᱴᱩ ᱟᱠᱟᱫ᱾ ᱱᱚᱣᱟ ᱜᱮ ᱟᱹᱫᱤᱵᱟᱹᱥᱤᱭᱟᱜ ᱫᱩᱨᱫᱚᱥᱟ ᱫᱚ᱾ ᱠᱮᱵᱚᱞ ᱵᱤᱨᱥᱟ ᱢᱩᱱᱰᱟ 9 ᱡᱩᱱ ᱢᱟᱱᱟᱣ ᱵᱟᱛᱟᱣ ᱥᱩᱢᱩᱝ ᱫᱚ ᱵᱟᱝᱟ, ᱵᱤᱨᱥᱟ ᱢᱩᱱᱰᱟ 15 ᱱᱚᱵᱷᱮᱢᱵᱚᱨ ᱨᱮ ᱥᱨᱚᱫᱷᱟᱧᱡᱚᱞᱤ ᱥᱩᱢᱩᱝ ᱮᱢ ᱫᱚ ᱵᱟᱝᱟ᱾ ᱛᱮᱦᱮᱧ ᱵᱤᱨᱥᱟ ᱢᱩᱱᱰᱟ ᱟᱫᱚᱨᱥᱚ ᱡᱩᱫᱤ ᱞᱟᱹᱜᱩᱜᱼᱟ, ᱛᱟᱦᱞᱮ ᱦᱟᱥᱟ, ᱵᱷᱟᱥᱟ, ᱯᱮᱥᱟ, ᱱᱚᱣᱟ ᱠᱚ ᱡᱚᱛᱚ ᱞᱟᱹᱜᱩ ᱦᱩᱭᱩᱜᱼᱟ᱾ ᱟᱨ ᱛᱚᱵᱮ ᱮᱱᱟᱝ ᱜᱮ ᱵᱤᱨᱥᱟ ᱢᱩᱱᱰᱟ ᱠᱩᱠᱢᱩ ᱟᱵᱚ ᱫᱤᱥᱚᱢ ᱨᱮ ᱟᱵᱚᱣᱟᱜ ᱨᱟᱡᱽ, ᱦᱟᱢᱟᱨᱮ ᱜᱟᱸᱣ ᱢᱮ ᱦᱟᱢᱟᱨᱟ ᱨᱟᱡᱽ, ᱟᱵᱚ ᱟᱹᱛᱩ ᱨᱮ ᱟᱵᱚ ᱨᱟᱡᱽ, ᱢᱟᱹᱡᱷᱤ ᱯᱟᱨᱜᱟᱱᱟ ᱢᱟᱱᱠᱤ ᱢᱩᱱᱰᱟ ᱨᱟᱡᱽ, ᱱᱚᱣᱟ ᱡᱚᱛᱚᱠᱷᱚᱱ ᱯᱚᱨᱡᱚᱱᱛᱚ ᱵᱟᱝ ᱞᱟᱹᱜᱩᱜᱼᱟ, ᱩᱱ ᱫᱷᱟᱹᱵᱤᱡ ᱫᱚ ᱵᱤᱨᱥᱟ ᱢᱩᱱᱰᱟ ᱠᱩᱠᱢᱩ ᱫᱚ ᱛᱤᱥ ᱦᱚᱸ ᱵᱟᱝ ᱥᱟᱹᱛ ᱠᱚᱜᱼᱟ, ᱛᱤᱥ ᱦᱚᱸ ᱵᱟᱝ, ᱢᱟᱱᱮ, ᱥᱚᱯᱷᱚᱞ ᱵᱟᱝ ᱥᱚᱯᱷᱚᱞ ᱠᱚᱜᱼᱟ᱾ ᱮᱠᱟᱞ ᱜᱮ, ᱥᱟᱹᱨᱤ ᱜᱮ ᱟᱹᱰᱤ ᱫᱩᱠ ᱨᱮᱱᱟᱜ ᱠᱟᱛᱷᱟ᱾ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱢᱩᱠᱷᱭᱚᱢᱚᱱᱛᱨᱤ ᱦᱩᱭ ᱠᱟᱛᱮ, 28 ᱜᱚᱴᱟᱝ ᱮᱢᱮᱞᱮ ᱟᱹᱫᱤᱵᱟᱹᱥᱤ ᱦᱩᱭ ᱠᱟᱛᱮ, ᱱᱤᱛ ᱫᱷᱟᱹᱵᱤᱡ ᱛᱮ ᱚᱸᱰᱮ ᱨᱮᱱ ᱟᱹᱫᱤᱵᱟᱹᱥᱤ ᱠᱚ ᱨᱚᱰᱚᱡ ᱠᱚᱪᱞᱚᱱ ᱦᱚᱪᱚᱜ ᱠᱟᱱᱟ ᱥᱮ ᱟᱹᱰᱤ ᱵᱟᱹᱲᱤᱡ ᱦᱟᱞᱚᱛ ᱨᱮ ᱢᱮᱱᱟᱜ ᱠᱚᱣᱟ᱾ ᱟᱹᱛᱩ ᱟᱹᱛᱩ ᱨᱮ ᱰᱟᱦᱟᱨ ᱨᱮᱱᱟᱜ ᱯᱨᱚᱵᱞᱮᱢ, ᱨᱳᱰ ᱨᱮᱱᱟᱜ ᱯᱨᱚᱵᱞᱮᱢ, ᱧᱩ ᱫᱟᱜ ᱨᱮᱱᱟᱜ ᱯᱨᱚᱵᱞᱮᱢ, ᱠᱟᱨᱮᱱᱴ ᱨᱮᱱᱟᱜ ᱮᱴᱠᱮᱴᱚᱬᱮ, ᱥᱤᱠᱷᱱᱟᱹᱛ ᱵᱟᱠᱚ ᱧᱟᱢ ᱮᱫᱟ, ᱱᱚᱝᱠᱟᱱᱟᱜ ᱥᱚᱢᱚᱥᱥᱟ, ᱱᱚᱝᱠᱟᱱᱟᱜ ᱮᱴᱠᱮᱴᱚᱬᱮ ᱯᱮᱨᱮᱡ ᱜᱤᱰᱤ ᱟᱠᱟᱱᱟ᱾ ᱟᱨ ᱩᱭᱦᱟᱹᱨ ᱛᱮᱦᱚᱸ ᱟᱹᱰᱤ ᱫᱩᱠ ᱵᱩᱡᱷᱟᱹᱜᱼᱟ ᱡᱮ ᱱᱚᱣᱟ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱠᱟᱱᱟ᱾ ᱟᱨ ᱱᱚᱣᱟ ᱡᱷᱟᱲᱠᱷᱚᱸᱰ ᱯᱚᱱᱚᱛ ᱨᱮᱜᱮ ᱢᱟᱨᱟᱝ ᱢᱟᱨᱟᱝ ᱵᱤᱨ ᱵᱟᱱᱴᱟ ᱠᱚᱦᱚᱸ ᱠᱚ ᱡᱟᱱᱟᱢ ᱞᱮᱱᱟ᱾ ᱟᱨ ᱚᱸᱰᱮ ᱜᱮ ᱱᱤᱛᱚᱜ ᱟᱵᱚᱣᱟᱜ ᱦᱟᱞᱚᱛ ᱥᱮ ᱟᱹᱫᱤᱵᱟᱹᱥᱤ ᱠᱚᱣᱟᱜ ᱦᱟᱞᱚᱛ ᱟᱹᱰᱤ ᱜᱮ ᱵᱟᱹᱲᱤᱡ ᱨᱮ᱾ ᱚᱠᱛᱚ ᱦᱩᱭ ᱟᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱵᱟᱹᱲᱛᱤ ᱜᱟᱯᱟᱞᱢᱟᱨᱟᱣ ᱠᱚ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱟᱵᱚ ᱛᱮᱦᱮᱧᱟᱜ ᱫᱚᱨᱵᱟᱨ ᱨᱮ ᱜᱟᱯᱟᱞᱢᱟᱨᱟᱣ ᱮᱫᱟ ᱵᱚᱱ ᱵᱤᱨᱥᱟ ᱢᱩᱱᱰᱟᱦᱟᱜ ᱡᱟᱦᱟᱸ ᱩᱞᱜᱩᱞᱟᱱ ᱛᱟᱦᱮᱸ ᱠᱟᱱᱟ, ᱵᱤᱫᱽᱫᱨᱳᱦᱚ ᱛᱟᱦᱮᱸ ᱠᱟᱱᱟ, ᱚᱱᱟ ᱛᱤᱱᱟᱹᱜ ᱜᱟᱱ ᱥᱚᱯᱷᱚᱞ ᱟᱠᱟᱱᱟ ᱟᱨ ᱱᱤᱛᱚᱜ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚ ᱛᱤᱱᱟᱹᱜ ᱱᱟᱯᱟᱭ ᱢᱮᱱᱟᱜ ᱠᱚᱣᱟ ᱟᱨ ᱥᱮ ᱛᱤᱱᱟᱹᱜ ᱜᱟᱱ ᱠᱚ ᱞᱟᱦᱟ ᱟᱠᱟᱱᱟ᱾ ᱟᱵᱚ ᱧᱮᱞ ᱠᱮᱜᱼᱟ ᱵᱚᱱ, ᱵᱤᱨᱥᱟ ᱢᱩᱱᱰᱟ ᱡᱟᱦᱟᱸ ᱠᱩᱠᱢᱩᱭ ᱧᱮᱞ ᱞᱮᱫ ᱛᱟᱦᱮᱱᱟ, ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱫᱚ ᱱᱤᱛ ᱫᱷᱟᱹᱵᱤᱡ ᱛᱮ ᱠᱟᱛᱷᱟ ᱜᱮ ᱢᱮᱱᱟᱜ ᱟᱠᱟᱫᱟ᱾ ᱪᱮᱫᱟᱜ ᱥᱮ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫ ᱠᱚᱣᱟ ᱱᱤᱛ ᱦᱚᱸ᱾ ᱡᱷᱟᱲᱠᱷᱚᱸᱰ ᱯᱚᱱᱚᱛ 22 ᱵᱚᱪᱷᱚᱨ ᱵᱮᱱᱟᱣ ᱮᱱᱟ, ᱢᱮᱱᱠᱷᱟᱱ ᱱᱤᱛ ᱦᱚᱸ ᱟᱹᱫᱤᱵᱟᱹᱥᱤ ᱠᱚᱣᱟᱜ ᱱᱟᱥᱮᱱᱟᱜ ᱦᱚᱸ ᱩᱛᱱᱟᱹᱣ ᱵᱟᱝ ᱦᱩᱭ ᱟᱠᱟᱱᱟ᱾ ᱵᱤᱨᱥᱟ ᱢᱩᱱᱰᱟᱦᱟᱜ ᱡᱟᱦᱟᱸ ᱟᱹᱛᱩ ᱢᱮᱱᱟᱜᱼᱟ, ᱩᱞᱤᱦᱟᱹᱛᱩ, ᱚᱱᱟ ᱦᱚᱸ ᱧᱩᱛᱩᱢ ᱨᱮᱱᱟᱜ ᱜᱮ ᱠᱷᱟᱹᱞᱤ ᱥᱩᱫᱷᱩ ᱵᱤᱨᱥᱟ ᱢᱩᱱᱰᱟᱦᱟᱜ ᱚᱲᱟᱜ ᱛᱮᱫ ᱠᱤᱪᱷᱤ ᱜᱟᱱ ᱠᱚ ᱟᱹᱨᱩ ᱯᱷᱮᱨᱟᱣ ᱟᱠᱟᱫᱟ ᱥᱚᱨᱠᱟᱨ ᱯᱟᱦᱴᱟ ᱠᱷᱚᱱ᱾ ᱢᱮᱱᱠᱷᱟᱱ ᱚᱱᱟ ᱟᱹᱛᱩ ᱨᱮᱱᱟᱜ ᱦᱟᱞᱚᱛ ᱫᱚ ᱱᱤᱛ ᱦᱚᱸ ᱵᱟᱹᱲᱤᱡ ᱜᱮᱭᱟ᱾ ᱚᱸᱰᱮ ᱰᱟᱦᱟᱨ ᱨᱮᱱᱟᱜ ᱮᱴᱠᱮᱴᱚᱬᱮ ᱢᱮᱱᱟᱜ ᱟᱠᱟᱫᱟ, ᱚᱸᱰᱮ ᱧᱩ ᱫᱟᱜ ᱨᱮᱱᱟᱜ ᱮᱴᱠᱮᱴᱚᱬᱮ ᱢᱮᱱᱟᱜ ᱟᱠᱟᱫᱟ, ᱥᱚᱨᱠᱟᱨ ᱚᱱᱛᱮ ᱵᱟᱭ ᱢᱮᱫ ᱞᱩᱛᱩᱨᱟᱜ ᱠᱟᱱᱟ᱾ ᱟᱨ ᱱᱚᱣᱟ ᱥᱟᱶ ᱥᱟᱶᱛᱮ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱥᱤᱞᱮᱵᱟᱥ ᱢᱮᱱᱟᱜ ᱟᱠᱟᱫᱟ, ᱦᱩᱰᱤᱧ ᱪᱟᱱᱟᱪ ᱠᱷᱚᱱ ᱪᱮᱛᱟᱱ ᱪᱟᱱᱟᱪ ᱫᱷᱟᱹᱵᱤᱡ ᱛᱮ, ᱚᱱᱟ ᱨᱮᱦᱚᱸ ᱟᱹᱰᱤ ᱠᱚᱢ ᱜᱮ ᱢᱮᱱᱟᱜ ᱟᱠᱟᱫᱟ ᱵᱤᱨᱥᱟ ᱢᱩᱱᱰᱟ ᱵᱟᱨᱮᱛᱮ᱾ ᱞᱟᱹᱠᱛᱤ ᱛᱟᱦᱮᱸ ᱠᱟᱱᱟ ᱡᱷᱟᱲᱠᱷᱚᱸᱰ ᱥᱚᱨᱠᱟᱨᱟᱜ ᱟᱵᱚᱨᱮᱱ ᱵᱤᱨ ᱵᱟᱱᱴᱟ ᱠᱚᱣᱟᱜ ᱵᱟᱨᱮᱛᱮ ᱟᱨᱦᱚᱸ ᱡᱟᱹᱥᱛᱤ ᱠᱟᱭᱛᱮ ᱡᱟᱛᱮ ᱡᱷᱟᱲᱠᱷᱚᱸᱰ ᱯᱚᱱᱚᱛ ᱨᱮᱱ ᱯᱟᱹᱴᱷᱩᱣᱟᱹ ᱠᱚᱠᱚ ᱵᱟᱰᱟᱭ ᱧᱟᱢ ᱫᱟᱲᱮᱭᱟᱜ ᱢᱟ, ᱚᱱᱟ ᱵᱟᱵᱚᱛ ᱛᱮ ᱯᱟᱹᱣᱲᱤ ᱞᱟᱦᱟ ᱨᱮᱱᱟᱜ᱾ ᱡᱷᱟᱲᱠᱷᱚᱸᱰ ᱨᱮᱱ ᱢᱩᱠᱠᱷᱚᱢᱚᱱᱛᱨᱤ ᱥᱟᱱᱛᱟᱲ ᱠᱟᱱᱟᱭ ᱟᱨ ᱥᱟᱶᱛᱮ ᱟᱹᱫᱤᱵᱟᱹᱥᱤ ᱮᱢᱮᱞᱮ ᱢᱮᱱᱟᱜ ᱠᱚᱣᱟ 28 ᱜᱚᱴᱟᱝ᱾ ᱢᱮᱱᱠᱷᱟᱱ ᱮᱱᱛᱮ ᱨᱮᱦᱚᱸ ᱥᱟᱱᱟᱢ ᱮᱢᱮᱞᱮ ᱠᱚᱜᱮ ᱦᱟᱱᱟ ᱯᱟᱨᱴᱤ ᱱᱚᱣᱟ ᱯᱟᱨᱴᱤ ᱨᱮᱱᱟᱜ ᱡᱷᱟᱱᱰᱟ ᱠᱚ ᱥᱟᱵ ᱟᱠᱟᱫᱟ᱾ ᱢᱮᱱᱠᱷᱟᱱ ᱟᱹᱫᱤᱵᱟᱹᱥᱤ ᱠᱚᱣᱟᱜ ᱩᱛᱱᱟᱹᱣ ᱪᱮᱫ ᱞᱮᱠᱟᱨᱮ ᱦᱩᱭᱩᱜᱼᱟ, ᱚᱱᱟ ᱤᱫᱤ ᱠᱟᱛᱮ ᱫᱚ ᱠᱚᱢ ᱜᱮᱠᱚ ᱪᱤᱱᱛᱟᱹ ᱵᱷᱟᱵᱽᱱᱟᱭᱮᱫᱟ᱾ ᱟᱨ ᱥᱟᱹᱨᱤᱜᱮ ᱡᱩᱫᱤ ᱠᱚ ᱪᱤᱱᱛᱟᱹ ᱵᱷᱟᱵᱽᱱᱟ ᱠᱮᱭᱟ, ᱛᱚᱵᱮ ᱠᱷᱟᱱ ᱟᱵᱚᱣᱟᱜ ᱫᱤᱱ ᱜᱮ ᱟᱵᱚ ᱱᱚᱣᱟ ᱵᱟᱵᱚᱱ ᱧᱮᱞ ᱠᱮᱭᱟ ᱡᱮ ᱟᱹᱫᱤᱵᱟᱹᱥᱤ ᱠᱚᱣᱟᱜ ᱟᱹᱛᱩ ᱠᱚᱨᱮ ᱧᱩ ᱫᱟᱜ ᱨᱮᱱᱟᱜ ᱮᱴᱠᱮᱴᱚᱬᱮ, ᱰᱟᱦᱟᱨ ᱨᱮᱱᱟᱜ ᱮᱴᱠᱮᱴᱚᱬᱮ, ᱥᱟᱶᱛᱮ ᱥᱤᱠᱷᱱᱟᱹᱛ ᱨᱮᱱᱟᱜ ᱦᱚᱸ ᱮᱴᱠᱮᱴᱚᱬᱮ᱾ ᱟᱨ ᱱᱚᱣᱟᱛᱮ ᱵᱩᱡᱷᱟᱹᱜ ᱠᱟᱱᱟ ᱡᱮ ᱵᱤᱨᱥᱟ ᱢᱩᱱᱰᱟ ᱡᱟᱦᱟᱸ ᱠᱩᱠᱢᱩᱭ ᱧᱮᱞ ᱞᱮᱫᱟ, ᱟᱵᱚᱣᱟᱜ ᱫᱤᱥᱚᱢ, ᱟᱵᱚᱣᱟᱜ ᱨᱟᱡᱽ, ᱚᱱᱟ ᱫᱚ ᱥᱟᱹᱨᱤᱜᱮ ᱵᱟᱝ ᱯᱩᱨᱟᱹᱣ ᱟᱠᱟᱱᱟ᱾ ᱟᱵᱚ ᱥᱟᱞᱟᱜ ᱯᱮᱲᱟᱭ ᱡᱚᱯᱲᱟᱣ ᱟᱠᱟᱱᱟ ᱥᱩᱨᱡᱚ ᱥᱤᱝ ᱵᱮᱥᱨᱟ ᱜᱚᱢᱠᱮ᱾ ᱱᱤᱛᱚᱜ ᱟᱨᱦᱚᱸ ᱢᱤᱫᱴᱟᱝ ᱠᱩᱠᱞᱤᱧ ᱫᱚᱦᱚᱭᱟ ᱥᱩᱨᱡᱚ ᱜᱚᱢᱠᱮ ᱴᱷᱮᱱ, ᱡᱮ ᱱᱟᱦᱟᱜ ᱨᱮᱱ ᱡᱩᱣᱟᱹᱱ ᱠᱚ ᱴᱷᱮᱱ ᱟᱹᱵᱤᱱᱟᱜ ᱪᱮᱫ ᱥᱟᱸᱫᱮᱥ, ᱡᱮ ᱱᱤᱛ ᱦᱚᱸ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚ ᱱᱩᱱᱟᱹᱜ ᱯᱟᱹᱪᱷᱞᱟᱹ ᱨᱮ ᱢᱮᱱᱟᱜ ᱠᱚᱣᱟ, ᱪᱮᱫ ᱚᱵᱷᱟᱵᱽ ᱢᱮᱱᱟᱜᱼᱟ ᱩᱱᱠᱩ ᱴᱷᱮᱱ, ᱪᱮᱫ ᱠᱚ ᱪᱤᱠᱟᱹ ᱞᱮᱠᱷᱟᱱ ᱩᱱᱠᱩ ᱫᱟᱨᱟᱭ ᱠᱟᱱ ᱫᱤᱱ ᱨᱮ ᱞᱟᱦᱟ ᱥᱮᱱ ᱠᱚ ᱢᱟᱲᱟᱝ ᱤᱫᱤ ᱫᱟᱲᱮᱭᱟᱜᱼᱟ? ᱤᱧ ᱡᱩᱣᱟᱹᱱ ᱠᱚ ᱛᱮᱦᱮᱧ ᱵᱤᱨᱥᱟ ᱢᱩᱱᱰᱟ ᱥᱮᱛᱟᱜ ᱨᱮ ᱵᱮᱨᱮᱫ ᱠᱟᱛᱮ ᱤᱧᱟᱹᱜ ᱚᱱᱚᱬᱦᱮ ᱞᱮᱠᱟᱛᱮ, ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ, ᱥᱤᱫᱩ ᱠᱟᱹᱱᱩ, ᱛᱤᱞᱠᱟᱹ, ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ, ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱦᱮᱸ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮᱣ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱚᱱᱟ ᱥᱟᱶ ᱥᱟᱶᱛᱮ ᱥᱮᱛᱟᱜ ᱨᱮ ᱱᱚᱣᱟ ᱜᱤᱧ ᱱᱮᱦᱚᱨ ᱵᱤᱱᱛᱤ ᱟᱠᱟᱫ ᱠᱚᱣᱟ ᱡᱩᱣᱟᱹᱱ ᱠᱚ, ᱦᱮᱸ, ᱚᱱᱟ ᱡᱩᱣᱟᱹᱱ ᱠᱚ, मांग रही है झारखंड की धरती वीरों की बलिदान, जागो जागो रे मजदूरों, जागो जागो रे नौजवान। ᱱᱚᱣᱟ ᱜᱤᱧ ᱟᱹᱯᱤᱞ ᱟᱠᱟᱫ ᱠᱚᱣᱟ ᱡᱮ ᱱᱚᱣᱟ ᱫᱷᱟᱹᱨᱛᱤ, ᱡᱷᱟᱲᱠᱷᱚᱸᱰ ᱫᱷᱟᱹᱨᱛᱤ, ᱱᱚᱣᱟ ᱵᱤᱨᱥᱟ ᱢᱩᱱᱰᱟ ᱫᱷᱟᱹᱨᱛᱤ, ᱫᱷᱟᱹᱨᱛᱤ ᱟᱵᱵᱟ ᱫᱷᱟᱹᱨᱛᱤ ᱡᱷᱟᱲᱠᱷᱚᱸᱰ, ᱱᱚᱣᱟ ᱢᱟᱛᱨᱤᱵᱷᱩᱢᱤ ᱨᱮ ᱠᱷᱚᱡᱚᱜ ᱠᱟᱱᱟᱭ ᱟᱨᱚ ᱵᱤᱨ ᱵᱟᱱᱴᱟ ᱠᱚᱣᱟᱜ ᱟᱨᱦᱚᱸ ᱚᱱᱠᱟᱜᱮ ᱩᱞᱜᱩᱞᱟᱱ, ᱟᱨ ᱢᱟ ᱛᱟᱦᱞᱮ ᱡᱩᱣᱟᱹᱱ ᱠᱚ, ᱛᱮᱦᱮᱧ ᱢᱟ ᱵᱮᱨᱮᱫ ᱯᱮ, ᱟᱨ ᱟᱹᱠᱤᱞ ᱵᱟᱹᱛᱤ ᱡᱮᱨᱮᱫ ᱯᱮ, ᱟᱨ ᱟᱜ ᱟᱹᱯᱟᱹᱲᱤ ᱥᱟᱡᱟᱣ ᱯᱮ, ᱟᱨ ᱢᱟᱲᱟᱝ ᱥᱮᱫ ᱞᱟᱦᱟᱜ ᱯᱮ᱾ ᱢᱩᱪᱟᱹᱫ ᱨᱮ ᱡᱩᱣᱟᱹᱱ ᱠᱚ ᱱᱚᱣᱟᱧ ᱢᱮᱛᱟ ᱠᱚᱣᱟ, ᱞᱩᱜᱩ ᱵᱩᱨᱩ ᱯᱩᱦᱩ ᱞᱮᱠᱟ ᱨᱮᱞᱟᱜ ᱯᱮ, ᱛᱮᱨᱟᱝ ᱥᱟᱨ ᱞᱮᱠᱟ ᱦᱮᱞᱟᱜ ᱯᱮ, ᱫᱚᱨᱭᱟ ᱫᱟᱜ ᱞᱮᱠᱟ ᱦᱮᱞᱠᱟᱜ ᱯᱮ, ᱵᱤᱡᱽᱞᱤ ᱤᱲᱤᱫ ᱦᱩᱰᱩᱨ ᱵᱤᱡᱽᱞᱤ ᱞᱮᱠᱟ ᱢᱟᱱᱮ ᱡᱷᱟᱞᱠᱟᱜ ᱯᱮ᱾ ᱢᱟ ᱚᱱᱠᱟᱜᱮ ᱵᱤᱨᱥᱟ ᱢᱩᱱᱰᱟᱹ ᱞᱮᱠᱟ ᱟᱨᱦᱚᱸ ᱩᱯᱮᱞᱚᱜ ᱯᱮ, ᱟᱨᱦᱚᱸ ᱚᱵᱚᱛᱟᱨᱤᱛᱚᱜ ᱯᱮ, ᱟᱨᱦᱚᱸ ᱚᱱᱠᱟᱜᱮ ᱩᱞᱜᱩᱞᱟᱱ ᱯᱮ᱾ ᱱᱚᱣᱟ ᱜᱮ ᱟᱹᱞᱤᱧ ᱥᱟᱱᱟᱢ ᱠᱚ ᱱᱟᱦᱟᱜ ᱡᱩᱣᱟᱹᱱ ᱠᱚᱲᱟ ᱠᱩᱲᱤ ᱴᱷᱮᱱ ᱱᱚᱣᱟ ᱜᱮ ᱱᱮᱦᱚᱨ ᱟᱨ ᱟᱨᱫᱟᱥ ᱵᱤᱱᱛᱤ ᱞᱤᱧ ᱫᱚᱦᱚᱭᱟ᱾ ᱜᱚᱢᱠᱮ, ᱟᱨ ᱢᱤᱫᱴᱟᱝ ᱢᱩᱪᱟᱹᱫ ᱠᱩᱠᱞᱤ, ᱱᱟᱦᱟᱜ ᱚᱠᱛᱮ ᱨᱮ ᱟᱹᱫᱤᱵᱟᱹᱥᱤ ᱠᱚ ᱟᱠᱚᱣᱟᱜ ᱫᱤᱥᱚᱢ, ᱢᱟᱱᱮ ᱡᱷᱟᱲᱠᱷᱚᱸᱰ ᱨᱮᱜᱮ ᱡᱟᱦᱟᱸ ᱠᱚ ᱨᱚᱰᱚᱡ ᱠᱚᱪᱞᱚᱱ ᱦᱚᱪᱚᱜ ᱠᱟᱱᱟ, ᱥᱚᱨᱠᱟᱨ ᱚᱱᱛᱮ ᱵᱟᱭ ᱢᱮᱫ ᱞᱩᱛᱩᱨᱟᱜ ᱠᱟᱱᱟ, ᱱᱚᱣᱟ ᱠᱷᱟᱹᱛᱤᱨ ᱛᱮ ᱪᱮᱫ ᱞᱟᱹᱠᱛᱤ ᱠᱟᱱᱟ? ᱱᱤᱛᱚᱜ ᱠᱤ ᱟᱨᱦᱚᱸ ᱩᱞᱜᱩᱞᱟᱱ ᱞᱟᱹᱠᱛᱤ ᱠᱟᱱᱟ, ᱥᱮ ᱵᱤᱨᱥᱟ ᱢᱩᱱᱰᱟ ᱞᱮᱠᱟᱱ ᱟᱨᱦᱚᱸ ᱢᱤᱫᱴᱟᱝ ᱢᱟᱨᱟᱝ ᱱᱮᱛᱟ ᱞᱟᱹᱠᱛᱤ ᱠᱟᱱᱟ, ᱡᱟᱦᱟᱸᱭ ᱠᱚ ᱠᱩᱠᱢᱩᱭ ᱧᱮᱞ ᱦᱚᱪᱚ ᱠᱚᱣᱟ ᱥᱟᱱᱟᱢ ᱟᱹᱫᱤᱵᱟᱹᱥᱤ ᱠᱚ ᱱᱟᱯᱟᱭ ᱡᱷᱟᱲᱠᱷᱚᱸᱰ ᱨᱮᱱᱟᱜ? ᱱᱤᱛᱚᱝ ᱫᱚ ᱱᱚᱣᱟ ᱜᱮ ᱫᱚᱨᱠᱟᱨ ᱠᱟᱱᱟ᱾ ᱵᱤᱨᱥᱟ ᱢᱩᱱᱰᱟ ᱡᱚᱠᱷᱚᱱ ᱟᱡᱟᱜ ᱩᱢᱮᱨ ᱛᱟᱦᱮᱸ ᱠᱟᱱᱟ 24 ᱵᱚᱪᱷᱚᱨ, ᱛᱮᱦᱮᱧ 24 ᱵᱚᱪᱷᱚᱨ ᱨᱮᱱ ᱟᱹᱫᱤᱵᱟᱹᱥᱤ ᱠᱚᱲᱟ ᱠᱩᱲᱤ ᱠᱚ ᱪᱮᱫ ᱠᱚ ᱦᱟᱹᱵᱤᱫᱮᱜᱼᱟ? ᱛᱮᱦᱮᱧ ᱟᱠᱚᱣᱟᱜ ᱛᱤᱨᱮ ᱢᱳᱵᱟᱭᱤᱞ ᱢᱮᱱᱟᱜᱼᱟ᱾ ᱟᱨ ᱢᱳᱵᱟᱭᱤᱞ ᱛᱮᱦᱮᱧ ᱯᱟᱹᱦᱤᱞ ᱥᱮᱫᱟᱭ ᱛᱟᱦᱮᱸ ᱠᱟᱱᱟ, ᱱᱚᱣᱟ ᱫᱚ ᱵᱷᱩᱜᱳᱞ ᱯᱟᱲᱦᱟᱣ ᱠᱟᱱᱟ, ᱚᱱᱟ ᱵᱷᱩᱜᱳᱞ ᱡᱟᱭᱜᱟ ᱨᱮ ᱱᱮᱛᱟᱨ ᱫᱚ ᱜᱩᱜᱳᱞ ᱠᱚ ᱯᱟᱲᱦᱟᱣᱮᱫᱼᱟ᱾ ᱯᱟᱹᱦᱤᱞ ᱠᱚ ᱯᱟᱲᱦᱟᱣ ᱞᱮᱱᱟ ᱟᱞᱮ ᱟᱭᱳ ᱵᱟᱵᱟ, ᱦᱟᱲᱟᱢ ᱜᱚᱲᱚᱢ ᱦᱟᱲᱟᱢ ᱤᱭᱟᱹᱨᱮ ᱯᱤᱲᱦᱤ ᱨᱮ, ᱩᱱᱞᱮ ᱯᱟᱲᱦᱟᱣ ᱞᱮᱫᱟ ᱴᱮᱠᱥᱴ ᱵᱩᱠ, ᱟᱨ ᱱᱤᱛ ᱫᱚᱠᱚ ᱯᱟᱲᱦᱟᱣ ᱠᱟᱱᱟ ᱮᱠᱫᱚᱢ ᱯᱷᱮᱥᱵᱩᱠ᱾ ᱛᱚ ᱡᱟᱦᱟᱸᱭ ᱠᱚ ᱯᱷᱮᱥᱵᱩᱠ ᱯᱮ ᱧᱮᱞ ᱮᱫᱟ, ᱵᱟᱹᱲᱤᱡᱟᱜ ᱟᱞᱚ ᱯᱮ ᱧᱮᱞᱟ, ᱚᱱᱟ ᱵᱩᱜᱤᱭᱟᱜ ᱧᱮᱞ ᱯᱮ᱾ ᱟᱨ ᱡᱟᱦᱟᱸᱭ ᱵᱷᱩᱜᱳᱞ ᱵᱟᱯᱮ ᱯᱟᱲᱦᱟᱣ ᱮᱫᱟ, ᱚᱱᱟ ᱜᱩᱜᱳᱞ ᱯᱮ ᱜᱷᱟᱱᱴᱟᱭᱮᱫᱟ, ᱚᱱᱟ ᱜᱩᱜᱳᱞ ᱨᱮ, ᱤᱭᱩᱴᱤᱭᱩᱵᱽ ᱨᱮ, ᱱᱮᱴ ᱨᱮ, ᱤᱱᱴᱟᱨᱱᱮᱴ ᱨᱮ, ᱱᱚᱣᱟ ᱨᱮᱦᱚᱸ ᱠᱨᱟᱱᱛᱤ ᱦᱮᱡ ᱫᱟᱲᱮᱭᱟᱜᱼᱟ᱾ ᱵᱤᱨᱥᱟ ᱢᱩᱱᱰᱟᱹ ᱞᱮᱠᱟ ᱫᱚᱨᱠᱟᱨ ᱠᱟᱱᱟ᱾ ᱛᱮᱦᱮᱧ ᱟᱹᱫᱤᱵᱟᱹᱥᱤ ᱥᱚᱢᱟᱡᱽ ᱨᱮ ᱞᱟᱹᱭ ᱞᱮᱫᱟᱭ ᱵᱤᱨᱥᱟ ᱢᱩᱱᱰᱟᱹ ᱡᱮ ᱵᱟᱝᱢᱟ ᱱᱤᱥᱟᱹ ᱫᱚ ᱟᱞᱚᱯᱮ ᱧᱩᱭᱟ, ᱟᱨᱠᱤ ᱫᱚ ᱟᱞᱚᱯᱮ ᱧᱩᱭᱟ᱾ ᱢᱮᱱ ᱞᱮᱫᱟᱭ, ᱟᱨᱠᱤ ᱵᱷᱟᱴᱤ ᱠᱟᱵᱩᱣᱟᱜ, ᱰᱤᱭᱟᱝ ᱪᱟᱴᱩ ᱟᱵᱩᱣᱟᱜ᱾ ᱰᱤᱭᱟᱝ ᱪᱟᱴᱩ ᱟᱵᱩᱣᱟᱜ ᱢᱟᱱᱮ ᱦᱟᱺᱰᱤ ᱫᱚ ᱞᱮᱜᱽ ᱨᱮᱭᱟᱜ, ᱯᱚᱨᱚᱵᱽ ᱨᱮ, ᱯᱩᱱᱟᱹᱭ ᱨᱮ, ᱵᱚᱸᱜᱟᱜ ᱨᱮ, ᱵᱩᱨᱩ ᱨᱮ, ᱞᱟᱹᱠᱛᱤ ᱨᱮᱜᱮ ᱦᱟᱺᱰᱤ ᱫᱚ ᱵᱚᱸᱜᱟᱭ ᱯᱮ, ᱦᱟᱺᱰᱤ ᱫᱚ ᱟᱞᱚᱯᱮ ᱵᱮᱯᱟᱨᱟ, ᱦᱟᱺᱰᱤ ᱫᱚ ᱟᱞᱚᱯᱮ ᱵᱮᱯᱟᱨᱟ᱾ ᱱᱚᱣᱟ ᱜᱮ ᱥᱟᱸᱫᱮᱥ ᱤᱧ ᱦᱚᱧ ᱢᱮᱢᱮᱱ ᱠᱟᱱᱟ ᱡᱮ ᱵᱤᱨᱥᱟ ᱢᱩᱱᱰᱟ ᱚᱱᱟ ᱤᱞᱤ, ᱤᱞᱤ ᱢᱟᱱᱮ ᱯᱟᱹᱨᱣᱟᱹ, ᱢᱟᱱᱮ ᱟᱨᱠᱤ, ᱱᱚᱣᱟ ᱫᱚ ᱟᱞᱚᱯᱮ ᱧᱩᱭᱟ᱾ ᱛᱮᱦᱮᱧ ᱨᱮᱱ ᱡᱩᱣᱟᱹᱱ ᱠᱚᱲᱟ ᱠᱚ ᱥᱟᱨᱟᱵ ᱵᱚᱱᱫᱤ ᱫᱚᱨᱠᱟᱨ ᱠᱟᱱᱟ, ᱱᱤᱥᱟᱹ ᱠᱷᱚᱡᱟᱜ ᱫᱚ ᱥᱟᱦᱟᱜ ᱦᱩᱭᱩᱜᱼᱟ, ᱛᱚᱵᱮ ᱱᱟᱝ ᱜᱮ ᱢᱟᱲᱟᱝ ᱥᱮᱱ ᱞᱟᱦᱟᱜ ᱦᱩᱭᱩᱜᱼᱟ᱾ ᱥᱮᱪᱮᱫ ᱛᱮᱜᱮ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ᱾ ᱟᱨ ᱚᱱᱟᱜᱮ ᱱᱟᱦᱟᱜ ᱡᱩᱣᱟᱹᱱ ᱠᱚᱲᱟ ᱠᱩᱲᱤ ᱫᱚ ᱱᱚᱣᱟ ᱞᱟᱹᱠᱛᱤ ᱠᱟᱱᱟ᱾ ᱞᱮᱠ ᱚᱯᱷ ᱞᱤᱰᱟᱨᱥᱤᱯ ᱢᱮᱱᱟᱜᱼᱟ, ᱡᱮ ᱡᱟᱦᱟᱸ ᱠᱟᱨᱟᱯᱥᱚᱱ ᱧᱮᱞ ᱧᱟᱢᱚᱜᱚᱜ ᱠᱟᱱᱟ ᱛᱮᱦᱮᱧᱟᱜ ᱫᱤᱱ ᱨᱮ, ᱵᱤᱨᱥᱟᱹ ᱞᱮᱠᱟᱱ ᱠᱚ ᱛᱮᱦᱮᱧᱟᱜ ᱫᱤᱱ ᱨᱮ, ᱪᱟᱸᱫᱽ ᱵᱷᱳᱭᱨᱚᱵ, ᱥᱤᱫᱩ ᱠᱟᱹᱱᱩ ᱞᱮᱠᱟᱱ ᱠᱚ ᱛᱮᱦᱮᱧᱟᱜ ᱫᱤᱱ ᱨᱮ, ᱛᱤᱨᱞᱟᱹ ᱠᱚ ᱛᱟᱞᱟᱨᱮ ᱯᱷᱩᱞᱳ ᱡᱷᱟᱱᱚ ᱞᱮᱠᱟ ᱛᱮᱦᱮᱧᱟᱜ ᱫᱤᱱ ᱨᱮ, ᱛᱮᱦᱮᱧ ᱡᱩᱣᱟᱹᱱ ᱠᱚᱲᱟ ᱠᱚᱣᱟᱜ ᱵᱟᱵᱟ ᱛᱤᱞᱠᱟᱹ ᱢᱟᱹᱡᱷᱤ ᱞᱮᱠᱟ᱾ ᱮᱠᱟᱞ ᱜᱮ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱚᱠᱛᱚ ᱦᱚᱸ ᱟᱹᱰᱤ ᱠᱷᱟᱴᱚ ᱜᱮᱭᱟ ᱟᱨ ᱟᱹᱵᱤᱱᱟᱜ ᱫᱟᱢᱟᱱ ᱚᱠᱛᱚ ᱮᱢ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱟᱵᱚ ᱧᱮᱞ ᱠᱮᱜᱼᱟ ᱵᱚᱱ ᱵᱤᱨᱥᱟ ᱢᱩᱱᱰᱟ ᱦᱟᱜ ᱜᱩᱨ ᱢᱟᱦᱟ ᱨᱮ ᱵᱤᱨᱥᱟ ᱢᱩᱱᱰᱟ ᱡᱟᱦᱟᱸ ᱠᱩᱠᱢᱩᱭ ᱧᱮᱞ ᱞᱮᱫᱟ, ᱚᱱᱟ ᱤᱫᱤ ᱠᱟᱛᱮ ᱟᱵᱚ ᱵᱚᱱ ᱜᱟᱯᱟᱞ ᱢᱟᱨᱟᱣ ᱠᱮᱫᱟ᱾ ᱢᱮᱱᱠᱷᱟᱱ ᱱᱤᱛ ᱫᱷᱟᱹᱵᱤᱡ ᱛᱮ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚᱣᱟᱜ ᱨᱟᱡᱽ ᱵᱟᱹᱱᱩᱜᱼᱟ᱾ ᱚᱸᱰᱮ ᱱᱤᱛ ᱦᱚᱸ ᱟᱹᱫᱤᱵᱟᱹᱥᱤ ᱠᱚ ᱨᱚᱰᱚᱡ ᱠᱚᱪᱞᱚᱱ ᱦᱚᱪᱚᱜ ᱠᱟᱱᱟ ᱟᱨ ᱥᱟᱱᱟᱢᱟᱜ ᱥᱩᱡᱳᱜᱽ ᱥᱩᱵᱤᱫᱷᱟ ᱠᱷᱚᱱ ᱱᱤᱛ ᱦᱚᱸ ᱟᱹᱰᱤ ᱥᱟᱺᱜᱤᱧ ᱨᱮ ᱟᱹᱫᱤᱵᱟᱹᱥᱤ ᱠᱚ᱾ ᱵᱤᱨᱥᱟ ᱢᱩᱱᱰᱟ ᱦᱟᱜ ᱜᱩᱨ ᱢᱟᱦᱟ ᱨᱮ ᱢᱩᱪᱟᱹᱫ ᱨᱮ ᱢᱤᱫᱴᱟᱝ ᱜᱮ ᱠᱟᱛᱷᱟᱧ ᱞᱟᱹᱭᱟ, ᱵᱤᱨᱥᱟ ᱢᱩᱱᱰᱟ ᱤᱫᱤ ᱠᱟᱛᱮ ᱱᱤᱛ ᱦᱚᱸ ᱟᱹᱰᱤ ᱟᱭᱢᱟ ᱦᱚᱲ ᱜᱮ ᱯᱟᱞᱮᱱ ᱵᱟᱵᱚᱱ ᱵᱟᱰᱟᱭᱟ᱾ ᱟᱨ ᱥᱟᱱᱟᱢ ᱥᱚᱢᱟᱡᱽ ᱥᱩᱥᱟᱹᱨᱤᱭᱟᱹ ᱜᱟᱶᱛᱟ ᱠᱚᱣᱟᱜ ᱦᱚᱸ ᱞᱟᱹᱠᱛᱤ ᱠᱟᱱᱟ, ᱥᱟᱱᱟᱢ ᱟᱹᱛᱩ ᱴᱚᱞᱟ ᱠᱚᱨᱮ ᱟᱵᱚᱨᱮᱱ ᱵᱤᱨ ᱵᱟᱱᱴᱟ ᱠᱚ ᱵᱟᱵᱚᱫ ᱛᱮ ᱡᱟᱛᱮ ᱠᱚ ᱵᱟᱰᱟᱭ ᱧᱟᱢ ᱢᱟ, ᱱᱚᱣᱟ ᱵᱟᱵᱚᱫ ᱛᱮ ᱟᱵᱚ ᱯᱟᱹᱣᱲᱤ ᱵᱚᱱ ᱞᱟᱦᱟᱭ ᱢᱟ᱾ ᱱᱚᱣᱟ ᱠᱚ ᱞᱟᱹᱭ ᱠᱟᱛᱮ ᱜᱮ ᱛᱮᱦᱮᱧᱟᱜ ᱱᱚᱣᱟ ᱫᱚᱨᱵᱟᱨ ᱛᱷᱩᱠᱩᱢᱤᱫᱤᱧ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾